ᱥᱟᱱᱟᱢ ᱠᱚ ᱥᱟᱵᱟᱫ ᱡᱚᱦᱟᱨ᱾ ᱛᱤᱦᱤᱧ ᱥᱟᱵᱟᱫ ᱥᱠᱩᱞ ᱯᱨᱳᱜᱨᱟᱢ ᱨᱮ ᱥᱟᱱᱟᱢ ᱠᱚᱧ ᱟᱛᱟᱝ ᱟᱫᱮᱨᱮᱫ ᱵᱚᱱᱟ᱾ ᱫᱮᱞᱟ ᱱᱤᱭᱟᱹ ᱥᱟᱵᱷᱟ ᱮᱦᱚᱵᱚᱜ ᱞᱟᱹᱜᱤᱫ ᱢᱤᱫᱴᱮᱡ ᱵᱚᱱ ᱥᱮᱨᱮᱧᱟ᱾ ᱱᱤᱭᱟᱹ ᱥᱟᱵᱟᱫ ᱥᱠᱩᱞ ᱮᱦᱚᱵᱚᱜ ᱞᱟᱹᱜᱤᱫ ᱫᱮᱞᱟ ᱵᱚᱱ ᱠᱚᱭ ᱡᱚᱝᱟ᱾ ᱮ ᱟᱞᱮᱨᱮᱱ ᱥᱟᱱᱟᱢ ᱫᱟᱲᱮᱭᱟᱱ ᱡᱤᱥᱩ ᱵᱟᱵᱟ, ᱱᱤᱭᱟᱹ ᱥᱚᱢᱚᱭ ᱟᱹᱰᱤ ᱟᱹᱰᱤ ᱥᱟᱨᱦᱟᱣ ᱤᱧ ᱮᱢᱟᱢ ᱠᱟᱱᱟ, ᱪᱮᱫᱟᱜ ᱡᱮ ᱜᱚᱴᱟ ᱦᱟᱯᱛᱟ ᱟᱹᱰᱤ ᱱᱟᱭ ᱱᱟᱯᱟᱭᱮᱢ ᱫᱚᱦᱚ ᱟᱹᱜᱩ ᱠᱮᱫ ᱞᱮᱭᱟ ᱟᱨ ᱱᱤᱭᱟᱹ ᱥᱟᱵᱟᱫ ᱫᱤᱱᱮᱢ ᱧᱮᱞ ᱛᱮ ᱦᱚᱪᱚ ᱠᱮᱫ ᱞᱮᱛᱮ ᱵᱟᱵᱟ, ᱟᱹᱰᱤ ᱟᱹᱰᱤ ᱥᱟᱨᱦᱟᱣ᱾ ᱱᱤᱭᱟᱹ ᱥᱚᱢᱚᱭ ᱚᱠᱚᱭ ᱠᱚᱫᱚ ᱠᱚ ᱞᱟᱹᱭᱟ ᱥᱟᱵᱟᱫ ᱞᱮᱥᱚᱱ ᱵᱟᱵᱟ, ᱩᱱᱠᱩ ᱡᱚᱛᱚ ᱦᱚᱲ ᱥᱟᱶ ᱥᱚᱸᱜᱮ ᱛᱮ ᱛᱟᱦᱮᱱ ᱢᱮ ᱟᱨ ᱟᱞᱮ ᱠᱚ ᱛᱤᱱᱟᱹᱜ ᱫᱚᱞᱮ ᱟᱸᱡᱚᱢᱟ, ᱟᱞᱮ ᱢᱚᱡᱽ ᱨᱮᱦᱚᱸ ᱦᱩᱭᱩᱜ ᱢᱮ, ᱡᱟᱛᱮ ᱢᱚᱡᱽ ᱛᱮᱞᱮ ᱪᱮᱫ ᱫᱟᱲᱮᱭᱟᱜ ᱟᱨ ᱚᱱᱠᱟ ᱞᱮᱠᱟᱛᱮ ᱟᱞᱮ ᱟᱞᱮᱭᱟᱜ ᱡᱤᱵᱚᱱ ᱨᱮᱞᱮ ᱞᱟᱹᱜᱩ ᱫᱟᱲᱮᱭᱟᱜ ᱛᱮ ᱟᱢᱟᱜ ᱜᱮ ᱢᱟᱱ ᱟᱨ ᱢᱮᱦᱢᱟ ᱦᱩᱭ ᱫᱟᱲᱮᱭᱟᱜᱼᱟ᱾ ᱱᱤᱭᱟᱹ ᱥᱟᱵᱟᱫ ᱥᱠᱩᱞ ᱯᱨᱳᱜᱨᱟᱢ ᱨᱮ ᱮᱦᱚᱵ ᱠᱷᱚᱱ ᱞᱟᱹᱭ ᱠᱟᱛᱮ ᱢᱩᱪᱟᱹᱫ ᱫᱷᱟᱹᱵᱤᱡ ᱟᱞᱮ ᱡᱚᱛᱚ ᱦᱚᱲ ᱥᱟᱶ ᱥᱚᱸᱜᱮ ᱛᱮ ᱛᱟᱦᱮᱱ ᱢᱮ᱾ ᱱᱤᱭᱟᱹ ᱦᱚᱯᱚᱱ ᱱᱮᱦᱚᱨ ᱠᱚᱭ ᱡᱚᱝ ᱤᱧ ᱠᱚᱭ ᱠᱮᱫᱟ ᱫᱩᱞᱟᱹᱲᱤᱭᱟᱹ ᱡᱤᱥᱩ ᱢᱟᱹᱥᱤ ᱧᱩᱛᱩᱢ ᱛᱮ, ᱟᱢᱤᱱ᱾ ᱱᱤᱭᱟᱹ ᱚᱠᱛᱮ ᱨᱮ ᱢᱤᱥᱚᱱ ᱠᱟᱹᱦᱱᱤ ᱵᱚᱱ ᱟᱸᱡᱚᱢᱟ ᱢᱤᱥ ᱡᱳᱛᱤ ᱴᱷᱮᱱ ᱠᱷᱚᱱ᱾ ᱥᱟᱱᱟᱢ ᱠᱚ ᱡᱚᱦᱟᱨ᱾ ᱛᱮᱦᱮᱧᱟᱜ ᱢᱤᱥᱚᱱ ᱠᱟᱹᱦᱱᱤ ᱨᱮᱱᱟᱜ ᱵᱚᱦᱚᱜ ᱠᱟᱛᱷᱟ ᱫᱚ ᱠᱟᱱᱟ ᱴᱮᱵᱚᱞ ᱞᱟᱹᱜᱤᱫ ᱛᱮ ᱤᱥᱥᱚᱨ ᱜᱩᱱ ᱢᱟᱱᱟᱣ ᱡᱚᱦᱟᱨᱟᱭ᱾ ᱟᱨ ᱱᱤᱭᱟᱹ ᱫᱚ ᱩᱠᱩ ᱟᱠᱟᱱ ᱫᱤᱥᱚᱢ ᱠᱷᱚᱱ ᱦᱮᱡ ᱠᱟᱱᱟ᱾ ᱟᱨ ᱛᱮᱦᱮᱧ ᱫᱚ ᱢᱤᱫᱴᱮᱱ ᱠᱩᱲᱤ ᱜᱤᱫᱽᱨᱟᱹ ᱵᱤᱥᱚᱭ ᱛᱮᱵᱚᱱ ᱪᱮᱫᱟ᱾ ᱟᱨ ᱩᱱᱤᱭᱟᱜ ᱧᱩᱛᱩᱢ ᱫᱚ ᱠᱟᱱᱟ ᱫᱤᱱᱟᱨᱟ᱾ ᱟᱨ ᱩᱱᱤ ᱫᱚ 7 ᱥᱮᱨᱢᱟ ᱩᱢᱮᱨ ᱨᱮᱱᱮ ᱛᱟᱦᱮᱸ ᱠᱟᱱᱟ᱾ ᱟᱨ ᱛᱤᱨᱮ ᱩᱱᱠᱩ ᱟᱡ ᱜᱚᱜᱚ ᱥᱟᱶᱛᱮ ᱫᱟᱠᱟ ᱡᱚᱢᱮ ᱫᱩᱲᱩᱵ ᱠᱟᱱ ᱛᱟᱦᱮᱱᱟ᱾ ᱟᱨ ᱩᱱ ᱡᱚᱠᱷᱮᱡ ᱩᱱᱤ ᱫᱚ ᱚᱱᱟ ᱟᱭᱟᱜ ᱛᱷᱟᱹᱨᱤ ᱨᱮ ᱢᱮᱠᱨᱚᱱᱤ ᱟᱨ ᱛᱷᱚᱲᱟ ᱜᱟᱱ ᱯᱮᱸᱭᱟᱡᱽ ᱵᱷᱟᱡᱟᱭ ᱧᱮᱞ ᱠᱮᱫᱟ᱾ ᱟᱨ ᱚᱱᱟ ᱛᱟᱭᱚᱢ ᱩᱱᱤ ᱫᱚ ᱚᱱᱟ ᱞᱟᱛᱟᱨ ᱥᱮᱫ ᱚᱱᱟ ᱴᱮᱵᱚᱞᱮ ᱩᱭᱩᱝ ᱠᱮᱫᱟ᱾ ᱟᱨ ᱚᱱᱟ ᱧᱮᱞ ᱠᱟᱛᱮ ᱟᱡ ᱜᱚᱜᱚᱭ ᱢᱮᱛᱟ ᱫᱮᱭᱟ ᱡᱮ ᱱᱤᱭᱟᱹ ᱫᱚ ᱤᱥᱥᱚᱨ ᱵᱟᱵᱟᱭ ᱮᱢ ᱟᱠᱟᱫ ᱵᱚᱱᱟ᱾ ᱟᱨ ᱚᱱᱟ ᱛᱟᱭᱚᱢ ᱩᱱᱤ ᱟᱡ ᱜᱚᱜᱚ ᱫᱚ ᱚᱱᱟ ᱠᱟᱛᱷᱟ ᱟᱸᱡᱚᱢ ᱠᱟᱛᱮ ᱮ ᱤᱫᱨᱤᱭᱮᱱᱟ᱾ ᱟᱨ ᱮ ᱢᱮᱛᱟ ᱫᱮᱭᱟ ᱡᱮ ᱱᱤᱭᱟᱹ ᱫᱚ ᱟᱢ ᱵᱟᱵᱟ ᱠᱟᱹᱢᱤ ᱠᱟᱛᱮ ᱱᱤᱭᱟᱹᱭ ᱠᱤᱨᱤᱧ ᱠᱟᱫᱟ, ᱟᱢ ᱫᱚ ᱚᱠᱚᱭ ᱞᱟᱹᱭᱟᱫ ᱢᱮᱭᱟ ᱱᱤᱭᱟᱹ ᱫᱚ ᱤᱥᱥᱚᱨᱮ ᱮᱢ ᱟᱠᱟᱫ ᱵᱚᱱᱟ? ᱟᱨ ᱚᱱᱟ ᱠᱟᱛᱮ ᱩᱱᱤ ᱜᱤᱫᱽᱨᱟᱹᱭ ᱮᱜᱮᱨ ᱠᱮᱫᱮᱭᱟ, ᱢᱮᱱᱠᱷᱟᱱ ᱩᱱᱤ ᱫᱚ ᱮᱱᱦᱚᱸ ᱚᱱᱟ ᱤᱥᱥᱚᱨ ᱵᱟᱵᱟᱭ ᱮᱢ ᱠᱟᱱᱟᱭ ᱢᱮᱱᱛᱮ ᱞᱟᱹᱭ ᱠᱟᱛᱮ ᱟᱨᱦᱚᱸ ᱨᱚᱨᱚᱲ ᱚᱱᱟ ᱵᱤᱥᱚᱭ ᱛᱮᱜᱮ ᱮᱦᱚᱵ ᱮᱱᱟ᱾ ᱟᱨ ᱤᱱᱟᱹ ᱠᱟᱛᱮ ᱟᱡ ᱜᱚᱜᱚ ᱫᱚᱭ ᱩᱱᱤ ᱜᱤᱫᱽᱨᱟᱹᱭ ᱠᱩᱞᱤ ᱠᱮᱫᱮᱭᱟ, ᱫᱤᱱᱟᱨᱟ, ᱟᱢ ᱫᱚ ᱱᱤᱭᱟᱹ ᱠᱟᱛᱷᱟ ᱫᱚ ᱚᱠᱚᱭ ᱞᱟᱹᱭᱟᱫ ᱢᱮᱭᱟ ᱡᱮ ᱱᱤᱭᱟᱹ ᱴᱮᱵᱚᱞ ᱫᱚ ᱤᱥᱥᱚᱨ ᱵᱟᱵᱟᱭ ᱮᱢ ᱟᱠᱟᱫ ᱵᱚᱱᱟ? ᱟᱨ ᱚᱱᱟ ᱛᱟᱭᱚᱢ ᱩᱱᱤ ᱫᱚᱭ ᱞᱟᱹᱭ ᱟᱫᱮᱭᱟ ᱡᱮ ᱟᱞᱮ ᱨᱮᱱ ᱥᱠᱩᱞ ᱨᱮᱱ ᱢᱤᱫᱴᱮᱱ ᱯᱟᱹᱴᱷᱩᱣᱟᱹ, ᱩᱱᱤ ᱛᱤᱦᱤᱧ ᱟᱞᱮ ᱫᱟᱭᱟ ᱵᱤᱥᱚᱭ ᱛᱮ ᱪᱮᱫ ᱟᱫ ᱞᱮᱭᱟ᱾ ᱟᱨ ᱠᱤᱛᱟᱹᱵ ᱯᱟᱲᱦᱟᱜ ᱯᱟᱲᱦᱟᱜ ᱩᱱᱤ ᱫᱚ ᱤᱥᱥᱚᱨ ᱵᱟᱵᱟ ᱵᱤᱥᱚᱭ ᱛᱮᱦᱚᱸᱭ ᱜᱟᱞᱢᱟᱨᱟᱣ ᱟᱫ ᱞᱮᱭᱟ᱾ ᱟᱨ ᱚᱱᱟ ᱛᱟᱭᱚᱢ ᱩᱱᱤ ᱫᱤᱱᱟᱨᱟ ᱟᱡ ᱜᱚᱜᱚ ᱚᱠᱚᱭᱴᱟᱜ ᱮ ᱛᱟᱦᱮᱸ ᱠᱟᱱᱟ, ᱩᱱᱠᱩ ᱫᱚ ᱤᱥᱟᱹᱭ ᱫᱚ ᱵᱟᱠᱚ ᱛᱟᱦᱮᱸ ᱠᱟᱱᱟ᱾ ᱟᱨ ᱚᱱᱟ ᱞᱟᱹᱜᱤᱫ ᱛᱮ ᱩᱱᱤ ᱫᱚᱭ ᱮᱫᱽᱨᱮᱭᱮᱱᱟ ᱟᱨ ᱩᱱᱤᱭ ᱢᱮᱱ ᱠᱮᱫᱟ ᱡᱮ, "ᱤᱧ ᱜᱟᱯᱟ ᱥᱠᱩᱞ ᱤᱧ ᱪᱟᱞᱟᱜᱼᱟ ᱟᱨᱤᱧ ᱠᱩᱞᱤ ᱠᱚᱣᱟ ᱡᱮ ᱚᱠᱚᱭᱴᱟᱜ ᱤᱥᱥᱚᱨ ᱵᱤᱥᱚᱭ ᱛᱮ ᱥᱠᱩᱞ ᱨᱮᱭ ᱪᱮᱫ ᱟᱠᱚ ᱠᱟᱱᱟ᱾" ᱟᱨ ᱫᱚᱥᱟᱨ ᱦᱤᱞᱳᱜ ᱚᱱᱠᱟ ᱜᱮ ᱩᱱᱤ ᱫᱤᱱᱟᱨᱟᱛ ᱟᱡ ᱜᱚᱜᱚ ᱫᱚ ᱥᱠᱩᱞ ᱛᱮᱭ ᱪᱟᱞᱟᱣ ᱮᱱᱟ ᱟᱨ ᱚᱸᱰᱮ ᱮᱴᱟᱜ ᱠᱚ ᱜᱚᱜᱚ ᱵᱟᱵᱟ, ᱜᱤᱫᱽᱨᱟᱹ ᱨᱮᱱ ᱜᱚᱜᱚ ᱵᱟᱵᱟ ᱦᱚᱸᱭ ᱥᱚᱸᱜᱮ ᱛᱮ ᱤᱫᱤ ᱛᱚᱨᱟ ᱠᱮᱫ ᱠᱚᱣᱟ᱾ ᱟᱨ ᱚᱱᱟ ᱡᱟᱭᱜᱟ ᱨᱮ ᱩᱱᱤ ᱫᱚ ᱟᱹᱰᱤ ᱡᱷᱟᱢᱮᱞᱟ ᱠᱮᱫᱟᱭ ᱟᱨᱮ ᱢᱮᱱ ᱠᱮᱫᱟ, "ᱚᱠᱚᱭ ᱜᱤᱫᱽᱨᱟᱹ ᱤᱥᱥᱚᱨ ᱵᱤᱥᱚᱭ ᱛᱮ ᱪᱮᱫ ᱟᱠᱚ ᱠᱟᱱᱟ?" ᱟᱨ ᱚᱱᱟ ᱞᱟᱹᱜᱤᱫ ᱚᱸᱰᱮᱱᱤᱡ ᱯᱨᱤᱱᱥᱤᱯᱟᱞ ᱥᱟᱞᱟᱜ ᱠᱚ ᱜᱟᱞᱢᱟᱨᱟᱣ ᱮᱱᱟ᱾ ᱟᱨ ᱩᱱᱤ ᱯᱨᱤᱱᱥᱤᱯᱟᱞ ᱫᱚ ᱩᱱᱠᱩ ᱜᱚ ᱟᱜ ᱠᱟᱛᱷᱟᱭ ᱮᱢᱟᱜ ᱠᱚᱣᱟ ᱡᱮ, "ᱦᱤᱡᱩᱜ ᱵᱟᱨ ᱠᱷᱚᱡ ᱫᱚ ᱱᱚᱝᱠᱟ ᱫᱚ ᱛᱤᱥ ᱨᱮᱦᱚᱸ ᱵᱟᱝ ᱦᱩᱭᱩᱜᱼᱟ, ᱟᱨ ᱱᱤᱭᱟᱹ ᱥᱠᱩᱞ ᱨᱮᱫᱚ ᱤᱥᱥᱚᱨ ᱵᱤᱥᱚᱭ ᱛᱮ ᱚᱠᱚᱭ ᱦᱚᱸ ᱱᱤᱛ ᱫᱚ ᱵᱟᱠᱚ ᱪᱮᱫ ᱠᱚᱣᱟ᱾" ᱟᱨ ᱥᱟᱹᱨᱤ ᱜᱮ ᱚᱱᱟ ᱛᱟᱭᱚᱢ ᱫᱚ ᱚᱱᱟ ᱥᱠᱩᱞ ᱨᱮ ᱚᱠᱚᱭ ᱦᱚᱸ ᱤᱥᱥᱚᱨ ᱵᱤᱥᱚᱭ ᱛᱮ ᱵᱟᱠᱚ ᱪᱮᱫ ᱟᱫ ᱠᱚᱣᱟ᱾ ᱢᱮᱱᱠᱷᱟᱱ ᱩᱱᱤ ᱫᱤᱱᱟᱨᱟ ᱚᱠᱚᱭᱴᱟᱜ ᱮ ᱛᱟᱦᱮᱸ ᱠᱟᱱᱟ, ᱩᱱᱤᱭᱟᱜ ᱢᱚᱱᱮ ᱨᱮᱫᱚ ᱚᱱᱟ ᱤᱥᱥᱚᱨ ᱵᱤᱥᱚᱭ ᱛᱮ ᱠᱟᱛᱷᱟ ᱦᱩᱫᱤᱥ ᱪᱤᱱᱛᱟᱹᱭ ᱮᱦᱚᱵ ᱮᱱᱟ᱾ ᱟᱨ ᱚᱱᱠᱟ ᱜᱮ 9 ᱥᱮᱨᱢᱟ ᱛᱟᱭᱚᱢ ᱛᱤᱨᱮ ᱩᱱᱤᱭᱟᱜ 16 ᱥᱮᱨᱢᱟ ᱩᱢᱮᱨ ᱦᱩᱭᱮᱱ ᱛᱟᱭᱟ, ᱚᱱᱟ ᱛᱟᱭᱚᱢ ᱩᱱᱠᱩ ᱫᱚ ᱮᱴᱟᱜ ᱚᱲᱟᱜ ᱛᱮᱠᱚ ᱩᱪᱟᱹᱲ ᱮᱱᱟ ᱟᱨ ᱚᱸᱰᱮ ᱛᱟᱦᱮᱱ ᱠᱚ ᱮᱦᱚᱵ ᱮᱱᱟ᱾ ᱟᱨ ᱚᱱᱟ ᱡᱟᱭᱜᱟ ᱨᱮ ᱩᱱᱤ ᱫᱚ ᱚᱱᱟ ᱱᱟᱣᱟ ᱚᱲᱟᱜ ᱨᱮ ᱢᱤᱫᱴᱮᱱ ᱠᱟᱹᱴᱤᱡ ᱜᱤᱫᱽᱨᱟᱹ ᱠᱚᱣᱟᱜ ᱵᱟᱭᱵᱮᱞ ᱯᱩᱛᱷᱤᱭ ᱧᱮᱞ ᱧᱟᱢ ᱠᱮᱫᱟ᱾ ᱟᱨ ᱚᱱᱟ ᱫᱚ ᱢᱤᱫᱴᱮᱱ ᱞᱤᱞ ᱠᱟᱞᱟᱨ ᱨᱮ ᱨᱚᱝ ᱨᱮᱱᱟᱜ ᱛᱟᱦᱮᱸ ᱠᱟᱱᱟ᱾ ᱟᱨ ᱚᱱᱟᱭ ᱯᱟᱲᱦᱟᱣ ᱧᱟᱢ ᱠᱮᱫᱟ᱾ ᱟᱨ ᱚᱸᱰᱮ ᱫᱚ ᱟᱹᱰᱤ ᱰᱷᱮᱨ ᱠᱟᱜᱚᱡᱽ ᱠᱚᱫᱚ ᱪᱤᱨᱟᱹ ᱜᱮ ᱛᱟᱦᱮᱸ ᱠᱟᱱᱟ, ᱵᱟᱭ ᱧᱟᱢ ᱞᱮᱫᱟ᱾ ᱢᱮᱱᱠᱷᱟᱱ ᱛᱤᱱᱟᱹᱜ ᱮ ᱯᱟᱲᱦᱟᱣ ᱠᱮᱫᱟ, ᱯᱮᱡᱽ ᱛᱟᱦᱮᱸ ᱠᱟᱱ, ᱚᱱᱟ ᱠᱚ ᱯᱟᱲᱦᱟᱣ ᱠᱟᱛᱮ ᱩᱱᱤ ᱡᱟᱭ ᱵᱩᱡᱷᱟᱹᱣ ᱠᱮᱫᱟ, ᱩᱱᱤ ᱵᱩᱡᱷᱟᱹᱣ ᱠᱮᱫᱟ ᱡᱮ ᱱᱚᱣᱟ ᱫᱚ ᱤᱥᱥᱚᱨ ᱵᱤᱥᱚᱭ ᱛᱮᱜᱮ ᱚᱞ ᱟᱠᱟᱱᱟ᱾ ᱟᱨ ᱚᱱᱟ ᱛᱟᱭᱚᱢ ᱩᱱᱤ ᱫᱚ ᱚᱱᱟ ᱚᱠᱟᱴᱟᱜ ᱪᱤᱨᱟᱹ ᱜᱮ ᱠᱟᱜᱚᱡᱽ ᱠᱚ ᱛᱟᱦᱮᱸ ᱠᱟᱱᱟ, ᱚᱱᱟ ᱠᱚ ᱯᱟᱲᱦᱟᱣ ᱞᱟᱹᱜᱤᱫ ᱩᱱᱤ ᱫᱚ ᱟᱨᱦᱚᱸ ᱥᱟᱱᱟ ᱠᱮᱫᱮᱭᱟ᱾ ᱟᱨ 3 ᱥᱮᱨᱢᱟ ᱛᱟᱭᱚᱢ ᱩᱱᱤ ᱫᱚ ᱢᱤᱫᱴᱮᱱ ᱤᱝᱞᱤᱥ ᱥᱠᱩᱞ ᱨᱮ ᱯᱟᱲᱦᱟᱜ ᱮ ᱮᱦᱚᱵ ᱠᱮᱫᱟ᱾ ᱟᱨ ᱚᱱᱟ ᱥᱠᱩᱞ ᱨᱮᱱ ᱚᱠᱚᱭᱴᱟᱜ ᱯᱟᱹᱴᱷᱩᱣᱟᱹ ᱛᱟᱦᱮᱸ ᱠᱟᱱ, ᱩᱱᱤ ᱫᱚ ᱥᱮᱵᱷᱮᱱᱛᱷ ᱰᱮ ᱮᱰᱵᱷᱮᱱᱴᱤᱥᱴ ᱪᱟᱨᱪ ᱨᱮᱱ ᱢᱮᱢᱵᱟᱨ ᱮ ᱛᱟᱦᱮᱸ ᱠᱟᱱᱟ᱾ ᱟᱨ ᱩᱱᱤ ᱫᱚ ᱚᱱᱟ ᱥᱠᱩᱞ ᱨᱮ ᱯᱟᱲᱦᱟᱜ ᱡᱚᱠᱷᱮᱡ ᱩᱱᱤ ᱟᱠᱚᱣᱟᱜ ᱢᱟᱹᱱᱰᱤᱨ ᱨᱮ ᱩᱱᱠᱩ ᱛᱤᱱᱟᱹᱜ ᱜᱤᱫᱽᱨᱟᱹ ᱯᱟᱲᱦᱟᱜ ᱠᱚ ᱦᱤᱡᱩᱜ ᱠᱟᱱ ᱛᱟᱦᱮᱱᱟ, ᱩᱱᱠᱩᱭ ᱱᱮᱣᱛᱟ ᱠᱮᱫ ᱠᱚᱣᱟ᱾ ᱟᱨᱮ ᱢᱮᱛᱟᱜ ᱠᱚᱣᱟ ᱡᱮ, "ᱱᱤᱭᱟᱹ ᱥᱚᱱᱤᱵᱟᱨ ᱫᱚ ᱟᱞᱮᱭᱟᱜ ᱜᱤᱨᱡᱟᱹ ᱨᱮ ᱦᱤᱡᱩᱜ ᱯᱮ᱾" ᱟᱨ ᱩᱱᱤ ᱫᱤᱱᱟᱨᱟ ᱫᱚ ᱚᱱᱟ ᱜᱤᱨᱡᱟᱹ ᱨᱮᱭ ᱪᱟᱞᱟᱣ ᱮᱱᱟ᱾ ᱟᱨ ᱚᱸᱰᱮ ᱫᱚ ᱟᱹᱰᱤ ᱢᱚᱡᱽ ᱠᱚ ᱥᱮᱨᱮᱧ ᱠᱮᱫᱟ, ᱠᱚᱭ ᱡᱚᱝ ᱠᱮᱫᱟ, ᱟᱨ ᱵᱟᱭᱵᱮᱞ ᱠᱚᱠᱚ ᱯᱟᱲᱦᱟᱣ ᱠᱮᱫ ᱛᱮ ᱟᱸᱡᱚᱢ ᱠᱮᱫ ᱠᱷᱟᱱ ᱩᱱᱤ ᱫᱚ ᱟᱹᱰᱤ ᱢᱚᱡᱽ ᱮ ᱵᱩᱡᱷᱟᱹᱣ ᱠᱮᱫᱟ᱾ ᱟᱨ 2-3 ᱦᱟᱯᱛᱟ ᱩᱱᱤ ᱫᱚ ᱚᱱᱟ ᱜᱤᱨᱡᱟᱹ ᱨᱮ ᱞᱟᱜᱟᱛᱟᱨ ᱪᱟᱞᱟᱜ ᱛᱮᱜᱮ ᱮᱦᱚᱵ ᱮᱱᱟ ᱟᱨ ᱟᱹᱰᱤ ᱰᱷᱮᱨ ᱠᱟᱛᱷᱟ ᱠᱚᱭ ᱪᱮᱫ ᱠᱮᱫᱟ᱾ ᱢᱮᱱᱠᱷᱟᱱ ᱚᱱᱟ ᱛᱟᱭᱚᱢ ᱟᱨ ᱫᱤᱱᱟᱨᱟ ᱫᱚ ᱚᱱᱟ ᱥᱮᱵᱷᱮᱱ ᱰᱮ ᱮᱰᱵᱷᱮᱱᱴᱤᱥ ᱜᱤᱨᱡᱟᱹ ᱨᱮ ᱪᱟᱞᱟᱜ ᱠᱟᱱ ᱡᱚᱠᱷᱮᱡ ᱨᱮ ᱩᱱᱤ ᱚᱱᱟ ᱜᱤᱨᱡᱟᱹ ᱨᱮᱱ ᱜᱮ ᱢᱤᱫᱴᱮᱱ ᱠᱚᱲᱟ ᱦᱚᱲ ᱥᱟᱶᱛᱮ ᱧᱟᱯᱟᱢ ᱱᱟ ᱟᱨ ᱩᱱᱤ ᱥᱟᱶᱛᱮ ᱜᱟᱛᱮᱭᱮᱱᱟᱭ ᱟᱨ ᱚᱱᱟ ᱛᱟᱭᱚᱢ ᱫᱚ ᱩᱱᱤ ᱥᱟᱶᱛᱮ ᱩᱱᱤ ᱵᱟᱯᱞᱟᱭᱮᱱᱟ᱾ ᱟᱨ ᱛᱟᱭᱚᱢ ᱛᱮ ᱩᱱᱠᱤᱱ ᱫᱚ ᱛᱤᱨᱮ ᱫᱤᱱᱟᱨᱟ ᱠᱟᱹᱢᱤ ᱵᱟᱭ ᱪᱟᱞᱟᱜ ᱠᱟᱱ ᱛᱟᱦᱮᱱᱟ, ᱩᱱ ᱡᱚᱠᱷᱮᱡ ᱩᱱᱤ ᱫᱚ ᱟᱡ ᱡᱟᱶᱟᱭ ᱥᱟᱶᱛᱮ ᱚᱱᱟ ᱜᱤᱨᱡᱟᱹ ᱛᱮᱭ ᱪᱟᱞᱟᱜ ᱠᱟᱱ ᱛᱟᱦᱮᱱᱟ ᱟᱨ ᱟᱹᱰᱤ ᱢᱚᱡᱽ ᱮ ᱟᱹᱭᱠᱟᱹᱣᱮᱫ ᱠᱟᱱ ᱛᱟᱦᱮᱱᱟ᱾ ᱢᱮᱱᱠᱷᱟᱱ ᱵᱟᱨ ᱯᱮ ᱦᱟᱯᱛᱟ ᱛᱟᱭᱚᱢ ᱩᱱᱤ ᱫᱚ ᱢᱤᱫ ᱫᱤᱱ ᱜᱤᱨᱡᱟᱹ ᱚᱲᱟᱜ ᱨᱮᱭ ᱫᱩᱲᱩᱵ ᱠᱟᱱ ᱛᱟᱦᱮᱱᱟ ᱟᱨ ᱩᱱᱤ ᱦᱩᱫᱤᱥ ᱦᱮᱡ ᱟᱫᱮᱭᱟ ᱟᱨ ᱪᱤᱱᱛᱟᱹᱭᱮᱱᱟᱭ ᱡᱮ ᱩᱱᱤ ᱫᱚ ᱪᱮᱫ ᱩᱱᱤ ᱢᱚᱡᱽ ᱜᱮᱭ ᱠᱟᱹᱢᱤᱭᱮᱫᱟ ᱜᱤᱨᱡᱟᱹ ᱨᱮ ᱦᱮᱡ ᱠᱟᱛᱮ, ᱥᱮ ᱚᱱᱟ ᱫᱚ ᱩᱱᱤ ᱞᱟᱹᱜᱤᱫ ᱵᱟᱝ ᱢᱚᱡᱟ᱾ ᱟᱨ ᱚᱱᱟ ᱪᱤᱱᱛᱟᱹ ᱠᱟᱨᱚᱱ ᱛᱮ ᱩᱱᱤ ᱫᱚ ᱚᱸᱰᱮ ᱠᱷᱚᱡ ᱛᱤᱨᱮ ᱚᱲᱟᱜ ᱮ ᱪᱟᱞᱟᱣᱱᱟ, ᱚᱱᱟ ᱞᱟᱹᱜᱤᱫ ᱟᱹᱰᱤ ᱟᱸᱴ ᱪᱤᱱᱛᱟᱹ ᱦᱮᱡ ᱟᱫᱮᱭᱟ᱾ ᱟᱨ ᱫᱚᱥᱟᱨ ᱦᱟᱯᱛᱟ ᱠᱷᱚᱡ ᱫᱚ ᱩᱱᱤ ᱜᱤᱨᱡᱟᱹ ᱪᱟᱞᱟᱜ ᱮ ᱵᱚᱱᱫᱚ ᱠᱮᱫᱟ, ᱪᱮᱫᱟᱜ ᱡᱮ ᱩᱱᱤ ᱨᱮᱱ ᱜᱚᱜᱚ ᱵᱟᱵᱟ ᱫᱤᱱᱟᱨᱟ ᱨᱮᱱ ᱫᱚ ᱤᱥᱟᱹᱭ ᱫᱚ ᱵᱟᱠᱚ ᱛᱟᱦᱮᱸ ᱠᱟᱱᱟ᱾ ᱚᱱᱟ ᱞᱟᱹᱜᱤᱫ ᱛᱮ ᱫᱤᱱᱟᱨᱟ ᱫᱚ ᱚᱱᱟ ᱪᱤᱱᱛᱟᱹ ᱨᱮ ᱵᱚᱞᱚᱭᱮᱱᱟ ᱡᱮ ᱩᱱᱤ ᱜᱤᱨᱡᱟᱹᱭ ᱪᱟᱞᱟᱜ ᱠᱟᱱᱟ, ᱚᱱᱟ ᱢᱚᱡᱽ ᱮ ᱠᱟᱹᱢᱤᱭᱮᱫᱟ ᱥᱮ ᱵᱟᱝ ᱢᱚᱡᱽ ᱮ ᱠᱟᱹᱢᱤᱭᱮᱫᱟ᱾ ᱟᱨ ᱚᱱᱟ ᱠᱷᱟᱹᱛᱤᱨ ᱛᱮ ᱩᱱᱤ ᱜᱤᱨᱡᱟᱹ ᱪᱟᱞᱟᱜ ᱮ ᱵᱚᱱᱫᱚ ᱠᱮᱫᱟ᱾ ᱟᱨ ᱚᱱᱟ ᱛᱟᱭᱚᱢ ᱫᱚ ᱩᱱᱤ ᱟᱡ ᱡᱟᱶᱟᱭ ᱮ ᱧᱮᱞ ᱠᱮᱫᱮᱭᱟ᱾ ᱩᱱᱤ ᱟᱡ ᱡᱟᱶᱟᱭ ᱧᱩᱛᱩᱢ ᱫᱚ ᱱᱤᱠᱳᱞᱟᱭ ᱛᱟᱦᱮᱸ ᱠᱟᱱᱟ᱾ ᱟᱨ ᱩᱱᱤᱭ ᱧᱮᱞ ᱠᱮᱫᱮᱭᱟ ᱡᱮ ᱫᱤᱱᱟᱨᱟ ᱫᱚ ᱜᱤᱨᱡᱟᱹ ᱵᱟᱭ ᱪᱟᱞᱟᱜ ᱠᱟᱱᱟ᱾ ᱟᱨ ᱛᱟᱭᱚᱢ ᱛᱮ ᱢᱤᱫ ᱫᱤᱱ ᱩᱱᱤᱭ ᱠᱩᱞᱤ ᱠᱮᱫᱮᱭᱟ, "ᱪᱮᱫᱟᱜ ᱟᱢ ᱫᱚ ᱜᱤᱨᱡᱟᱹ ᱵᱟᱢ ᱪᱟᱞᱟᱜ ᱠᱟᱱᱟ?" ᱟᱨ ᱩᱱᱤ ᱫᱚ ᱟᱭᱟᱜ ᱚᱠᱟᱭ ᱪᱤᱱᱛᱟᱹᱭᱮᱫ ᱠᱟᱱ ᱛᱟᱦᱮᱱᱟ, ᱚᱱᱟ ᱟᱡ ᱡᱟᱶᱟᱭᱮ ᱞᱟᱹᱭ ᱟᱫᱮᱭᱟ ᱟᱨᱮ ᱢᱮᱛᱟᱭ ᱠᱟᱱᱟ ᱡᱮ, "ᱟᱞᱮ ᱚᱲᱟᱜ ᱨᱮᱱ ᱢᱟ ᱚᱠᱚᱭ ᱦᱚᱸ ᱤᱥᱟᱹᱭ ᱠᱚ ᱵᱟᱝ ᱠᱟᱱᱟ, ᱟᱨ ᱱᱤᱛ ᱦᱚᱸ ᱩᱱᱠᱩ ᱠᱚ ᱯᱩᱡᱟᱹᱭ ᱜᱮᱭᱟ ᱥᱮ ᱚᱱᱠᱟᱱᱟᱜ ᱯᱨᱳᱜᱨᱟᱢ ᱦᱩᱭᱩᱜ ᱜᱮᱭᱟ, ᱚᱱᱟᱛᱮ ᱤᱧ ᱫᱚ ᱟᱹᱰᱤ ᱪᱤᱱᱛᱟᱹ ᱨᱮ ᱢᱤᱱᱟᱹᱧᱟ᱾" ᱢᱮᱱᱠᱷᱟᱱ ᱚᱠᱚᱭᱴᱟᱜ ᱱᱤᱠᱳᱞᱟᱭ ᱛᱟᱦᱮᱸ ᱠᱟᱱᱟ, ᱩᱱᱤ ᱫᱚ ᱟᱡ ᱵᱟᱹᱦᱩᱭ ᱵᱩᱡᱷᱟᱹᱣ ᱫᱮᱭᱟ ᱡᱮ, "ᱤᱥᱥᱚᱨ ᱢᱟᱠᱚ ᱢᱤᱫᱴᱮᱱ ᱜᱮ, ᱟᱢ ᱜᱤᱨᱡᱟᱹᱢ ᱪᱟᱞᱟᱜᱼᱟ, ᱩᱱᱤ ᱫᱚ ᱥᱟᱹᱨᱤ ᱤᱥᱥᱚᱨ ᱠᱟᱱᱟᱭ, ᱟᱢ ᱚᱸᱰᱮ ᱢᱚᱡᱽ ᱮᱢ ᱵᱩᱡᱷᱟᱹᱣᱟ, ᱟᱹᱰᱤ ᱥᱟᱫᱷᱤᱱ ᱟᱹᱭᱠᱟᱹᱜᱼᱟ ᱚᱸᱰᱮ ᱪᱟᱞᱟᱣ ᱠᱟᱛᱮ᱾" ᱟᱨ ᱚᱱᱟ ᱛᱟᱭᱚᱢ ᱫᱚ ᱩᱱᱤ ᱚᱠᱚᱭᱴᱟᱜ ᱫᱤᱱᱟᱨᱟᱭ ᱛᱟᱦᱮᱸ ᱠᱟᱱᱟ, ᱩᱱᱤ ᱤᱥᱥᱚᱨ ᱴᱷᱮᱡ ᱮ ᱯᱟᱹᱛᱭᱟᱹᱣ ᱮᱱᱟ ᱟᱨ ᱜᱤᱨᱡᱟᱹ ᱪᱟᱞᱟᱜ ᱮ ᱮᱦᱚᱵ ᱮᱱᱟ᱾ ᱟᱨ ᱚᱱᱟ ᱛᱟᱭᱚᱢ ᱫᱚ ᱫᱤᱱᱟᱨᱟ ᱜᱤᱨᱡᱟᱹ ᱪᱟᱞᱟᱜ ᱮ ᱮᱦᱚᱵ ᱮᱱᱟ᱾ ᱟᱨ ᱱᱤᱛ ᱫᱚ ᱩᱱᱤ ᱚᱠᱟᱴᱟᱜ ᱵᱟᱭᱵᱮᱞ ᱮ ᱯᱟᱲᱦᱟᱣ ᱮᱫᱟ, ᱚᱱᱟ ᱯᱟᱲᱦᱟᱣ ᱠᱟᱛᱮ ᱱᱤᱛ ᱟᱹᱰᱤ ᱨᱟᱹᱥᱠᱟᱹᱭ ᱟᱹᱭᱠᱟᱹᱣ ᱮᱫᱟ᱾ ᱟᱨ ᱩᱱᱤ ᱫᱚ ᱤᱥᱥᱚᱨ ᱵᱟᱵᱟ ᱡᱚᱛᱚ ᱡᱤᱱᱤᱥ ᱞᱟᱹᱜᱤᱫ ᱱᱤᱛ ᱜᱩᱱ ᱢᱟᱱᱟᱣ ᱥᱟᱨᱦᱟᱣ ᱮ ᱮᱢᱟᱭ ᱠᱟᱱᱟ᱾ ᱛᱤᱨᱮᱭ ᱜᱤᱛᱤᱡᱚᱜᱼᱟ ᱥᱮ ᱵᱮᱨᱮᱫᱚᱜᱼᱟ ᱥᱮ ᱡᱟᱦᱟᱱᱟᱜ ᱠᱚ ᱡᱚᱢᱟ, ᱡᱚᱛᱚ ᱨᱮ ᱤᱥᱥᱚᱨ ᱵᱟᱵᱟ ᱜᱩᱱ ᱢᱟᱱᱟᱣ ᱟᱨ ᱥᱟᱨᱦᱟᱣ ᱮ ᱮᱢᱟᱭ ᱠᱟᱱᱟ᱾ ᱟᱨ ᱩᱱᱤ ᱚᱠᱟᱴᱟᱜ ᱚᱱᱮ ᱯᱨᱚᱛᱷᱚᱢᱮ ᱧᱮᱞ ᱞᱮᱫᱟ ᱡᱮ ᱴᱮᱵᱚᱞ ᱞᱟᱹᱜᱤᱫ ᱛᱮ ᱤᱥᱥᱚᱨ ᱵᱟᱵᱟ ᱜᱩᱱ ᱢᱟᱱᱟᱣ ᱥᱟᱨᱦᱟᱣ ᱮ ᱮᱢᱟᱣᱟᱫᱮ ᱛᱟᱦᱮᱱᱟ, ᱚᱱᱟ ᱞᱟᱹᱜᱤᱫ ᱛᱮ ᱱᱤᱛ ᱟᱨᱦᱚᱸ ᱴᱮᱵᱚᱞ ᱠᱚ ᱧᱮᱞ ᱠᱟᱛᱮ ᱦᱚᱸ ᱤᱥᱥᱚᱨ ᱵᱟᱵᱟ ᱜᱩᱱ ᱢᱟᱱᱟᱣ ᱥᱟᱨᱦᱟᱣ ᱮ ᱮᱢᱟᱭ ᱜᱮᱭᱟ᱾ ᱤᱭᱩᱨᱳ ᱮᱥᱤᱭᱟ ᱰᱤᱵᱷᱤᱡᱚᱱ ᱠᱷᱚᱱ ᱟᱯᱮᱭᱟᱜ ᱫᱟᱱ ᱟᱨ ᱜᱚᱲᱚ ᱞᱟᱹᱜᱤᱫ ᱛᱮ ᱟᱹᱰᱤ ᱜᱩᱱᱢᱟᱱᱟᱣ ᱥᱟᱨᱦᱟᱣ᱾ ᱥᱟᱱᱟᱢ ᱠᱚ ᱡᱚᱦᱟᱨ᱾ ᱡᱚᱛᱚ ᱠᱚ ᱥᱟᱵᱟᱫ ᱡᱚᱦᱟᱨ᱾ ᱥᱟᱱᱟᱢ ᱠᱷᱚᱱ ᱞᱟᱦᱟᱨᱮ ᱤᱥᱚᱨ ᱵᱟᱵᱟ ᱜᱩᱱᱢᱟᱱ ᱡᱚᱦᱟᱨ ᱤᱧ ᱮᱢᱟᱭ ᱠᱟᱱᱟ᱾ ᱟᱨ ᱟᱯᱮ ᱛᱤᱱᱟᱹᱜ ᱫᱚᱯᱮ ᱧᱮᱞᱮᱫ ᱠᱟᱱ ᱜᱚ ᱵᱟᱵᱟ ᱵᱚᱭᱦᱟ ᱢᱤᱥᱨᱟ ᱠᱚ, ᱟᱯᱮ ᱡᱚᱛᱚ ᱠᱚ ᱦᱚᱱᱟ ᱥᱟᱵᱟᱫ ᱥᱠᱩᱞ ᱯᱟᱦᱴᱟᱧ ᱟᱛᱟᱝ ᱮᱫ ᱯᱮ ᱠᱟᱱᱟ᱾ ᱟᱨ ᱟᱵᱚ ᱥᱟᱢᱟᱝ ᱨᱮ ᱢᱮᱱᱟᱜ ᱠᱚ ᱯᱟᱥᱴᱚᱨ ᱮᱥ ᱠᱤᱥᱠᱩ, ᱢᱟᱦᱟᱥᱚᱭ ᱡᱳᱱᱟᱥ ᱢᱟᱨᱰᱤ, ᱢᱟᱦᱟᱥᱚᱭ ᱵᱤᱧᱡᱩ ᱢᱩᱨᱢᱩ, ᱟᱯᱮ ᱡᱚᱛᱚ ᱠᱚ ᱦᱚᱱᱟ ᱥᱟᱵᱟᱫ ᱥᱠᱩᱞ ᱯᱟᱦᱴᱟᱧ ᱟᱛᱟᱝ ᱮᱫ ᱯᱮ ᱠᱟᱱᱟ᱾ ᱫᱮᱞᱟ ᱵᱚᱱ ᱞᱟᱦᱟ ᱥᱮᱫ ᱵᱚᱱ ᱪᱟᱞᱟᱜᱼᱟ ᱟᱨ ᱚᱱᱟ ᱞᱟᱦᱟ ᱨᱮᱵᱚᱱ ᱠᱚᱭᱟ᱾ ᱥᱟᱱᱟᱢ ᱫᱟᱲᱮᱭᱟᱱ ᱯᱷᱟᱹᱫ ᱠᱚᱨᱮᱱ ᱯᱨᱚᱵᱷᱩ, ᱜᱩᱱ ᱢᱟᱱᱟᱣ ᱟᱨ ᱞᱮ ᱡᱚᱦᱟᱨᱟᱢ ᱠᱟᱱᱟ᱾ ᱮᱱᱛᱮ ᱟᱢ ᱫᱚ ᱜᱚᱴᱟ ᱦᱟᱯᱛᱟ ᱟᱞᱮ ᱥᱟᱶ ᱥᱚᱸᱜᱮ ᱛᱮᱢ ᱛᱟᱦᱮᱸ ᱠᱟᱱᱟ ᱟᱨ ᱛᱮᱦᱮᱧᱟᱜ ᱫᱤᱱᱮᱢ ᱧᱮᱞ ᱛᱤᱭᱳᱜ ᱦᱚᱪᱚ ᱟᱠᱟᱫ ᱞᱮ, ᱚᱱᱟ ᱤᱭᱟᱹᱛᱮ ᱜᱩᱱ ᱢᱟᱱ ᱟᱨ ᱞᱮ ᱡᱚᱦᱟᱨᱟᱢ ᱠᱟᱱᱟ᱾ ᱱᱤᱛᱚᱜ ᱵᱤᱥᱮᱥ ᱠᱟᱭᱛᱮ ᱠᱚᱭᱮᱜ ᱠᱟᱱᱟᱞᱮ ᱵᱟᱵᱟ, ᱚᱠᱟ ᱠᱚ ᱠᱟᱛᱷᱟ ᱞᱮ ᱯᱟᱲᱦᱟᱣᱟ, ᱫᱮ ᱟᱢ ᱜᱮ ᱥᱮᱨᱢᱟ ᱥᱮᱫ ᱠᱷᱚᱱ ᱵᱷᱚᱨᱫᱟᱱ ᱮᱢᱟ ᱞᱮᱢᱮ, ᱟᱠᱮᱞ ᱟᱨ ᱵᱩᱫ ᱮᱢᱟ ᱞᱮᱢᱮ, ᱚᱠᱟ ᱠᱚᱞᱮ ᱜᱟᱯᱟᱞ ᱢᱟᱨᱟᱣᱟ ᱵᱩᱡᱷᱟᱹᱣ ᱞᱟᱹᱜᱤᱫ ᱫᱟᱲᱮ ᱮᱢᱟ ᱞᱮᱢᱮ, ᱟᱨ ᱱᱚᱣᱟ ᱠᱚ ᱦᱚᱛᱮ ᱛᱮ ᱡᱮᱢᱚᱱ ᱟᱢ ᱜᱮ ᱟᱥᱤᱥ ᱞᱮᱢᱮ, ᱵᱷᱚᱨᱫᱟᱱ ᱮᱢᱟ ᱞᱮᱢᱮ, ᱟᱨ ᱟᱢᱟᱜ ᱰᱟᱦᱟᱨ ᱨᱮ ᱡᱮᱢᱚᱱ ᱞᱮ ᱛᱟᱲᱟᱢ᱾ ᱪᱮᱫ ᱞᱮ ᱠᱚᱭᱟ ᱥᱟᱱᱟᱢ ᱟᱢᱟᱜ ᱛᱮᱞᱮ ᱡᱤᱢᱟᱹᱜ ᱠᱟᱱᱟ᱾ ᱠᱟᱹᱭ ᱫᱚᱥ ᱠᱚᱢ ᱤᱠᱟᱹ ᱠᱟᱛᱟ ᱞᱮᱭᱟ᱾ ᱦᱩᱰᱤᱧ ᱱᱮᱦᱚᱨ ᱠᱚᱭ ᱡᱚᱝ ᱥᱮᱨᱢᱟ ᱨᱮ ᱟᱛᱟᱝ ᱨᱮᱢ ᱟᱸᱡᱚᱢ ᱠᱟᱜᱼᱟ᱾ ᱟᱢᱮᱱ᱾ ᱱᱚᱣᱟ ᱫᱚ ᱱᱚᱣᱟᱭᱟᱜ ᱯᱟᱴ ᱠᱟᱱ ᱛᱟᱵᱚᱱᱟ᱾ ᱟᱨ ᱱᱚᱣᱟ ᱦᱟᱯᱛᱟ ᱨᱮᱭᱟᱜ ᱵᱚᱦᱚᱜ ᱠᱟᱛᱷᱟ ᱫᱚ ᱠᱟᱱᱟ ᱥᱟᱵ ᱥᱩᱥᱩᱨ ᱞᱟᱹᱜᱤᱫ ᱟᱨ ᱵᱟᱧᱪᱟᱣ ᱞᱟᱹᱜᱤᱫ᱾ ᱫᱮᱞᱟ ᱵᱚᱱ ᱧᱮᱞᱟ, ᱞᱟᱦᱟ ᱥᱮᱫ ᱵᱚᱱ ᱪᱟᱞᱟᱜᱼᱟ᱾ ᱱᱤᱭᱟᱹ ᱦᱟᱯᱛᱟ ᱨᱮᱭᱟᱜ ᱚᱠᱟᱴᱟᱜ ᱫᱚ ᱫᱤᱥᱟᱹ ᱠᱟᱹᱞᱤ ᱠᱟᱱ ᱛᱟᱵᱚᱱ, ᱧᱮᱞᱟᱵᱚᱱ ᱡᱮᱥᱟᱭᱟ 42 ᱨᱮᱭᱟᱜ 1 ᱨᱮ᱾ ᱱᱚᱰᱮ ᱢᱮᱱᱮᱫ ᱠᱟᱱᱟ, "ᱧᱮᱞ ᱯᱮ, ᱤᱧ ᱨᱮᱱ ᱜᱳᱞᱟᱢ, ᱚᱱᱮ ᱩᱱᱤᱧ ᱥᱟᱵ ᱴᱟᱨᱦᱟᱣ ᱠᱟᱫᱮ, ᱤᱧ ᱨᱮᱱ ᱵᱟᱪᱷᱟᱣᱤᱡ ᱜᱮ, ᱚᱱᱮ ᱩᱱᱤ ᱤᱧᱟᱜ ᱡᱤᱣᱤᱭᱮ ᱠᱩᱥᱤ ᱟᱠᱟᱣᱫᱮ, ᱤᱧᱟᱜ ᱡᱤᱣ ᱩᱱᱤ ᱨᱮᱧ ᱫᱚᱦᱚ ᱟᱠᱟᱫᱮ, ᱩᱱᱤ ᱫᱚ ᱵᱤᱪᱟᱹᱨ ᱡᱟᱹᱛ ᱡᱟᱹᱛ ᱨᱮᱱ ᱠᱚ ᱴᱷᱮᱱ ᱩᱰᱩᱠ ᱤᱫᱤᱭᱟᱭ᱾" ᱤᱥᱚᱨ ᱵᱟᱵᱟ ᱱᱚᱰᱮ ᱟᱡ ᱨᱮᱱ ᱜᱳᱞᱟᱢᱮ ᱫᱚᱦᱚ ᱟᱠᱟᱫᱮᱭᱟ ᱟᱨᱮ ᱠᱩᱥᱤ ᱟᱠᱟᱫᱮᱭᱟ᱾ ᱱᱚᱰᱮ ᱵᱚᱱ ᱧᱮᱞ ᱠᱮᱭᱟ, ᱟᱭᱢᱟ ᱦᱚᱲ ᱠᱚ ᱵᱩᱡᱷᱟᱹᱣᱟ ᱡᱮ ᱚᱠᱟ ᱡᱤᱥᱩ ᱢᱟᱹᱥᱤ ᱠᱟᱹᱢᱤ ᱞᱮᱫ ᱥᱮ ᱢᱟᱨᱟᱝ ᱥᱩᱡᱩᱜ ᱠᱟᱱᱟ ᱡᱮ ᱡᱤᱥᱩ ᱢᱟᱹᱥᱤ ᱚᱱᱟ ᱱᱚᱣᱟ ᱫᱷᱟᱹᱨᱛᱤ ᱨᱮᱭᱟᱜ ᱡᱤᱭᱚᱱ ᱧᱮᱞ ᱞᱟᱹᱜᱤᱫ ᱛᱮ ᱥᱮ ᱦᱤᱨᱤ ᱟᱹᱜᱩᱭ ᱞᱟᱹᱜᱤᱫ ᱫᱚ ᱡᱤᱥᱩ ᱚᱠᱟᱨᱮ ᱫᱟᱬᱟ ᱞᱮᱫ ᱚᱱᱟ ᱴᱷᱟᱹᱭ ᱛᱮ ᱥᱮ ᱩᱱᱤ ᱯᱟᱸᱡᱟᱭ ᱞᱟᱹᱜᱤᱫ ᱫᱚ ᱚᱱᱟ ᱴᱷᱟᱹᱭ ᱨᱮ ᱪᱟᱞᱟᱜ ᱡᱟᱹᱨᱩᱲᱟ, ᱢᱮᱱᱠᱷᱟᱱ ᱚᱱᱠᱟ ᱫᱚ ᱵᱟᱝ ᱠᱟᱱᱟ᱾ ᱟᱨ ᱚᱠᱟ ᱜᱟᱰᱟ ᱟᱲᱮ ᱥᱮ ᱫᱚᱨᱭᱟᱣ ᱟᱲᱮ ᱨᱮ ᱚᱠᱟᱭ ᱠᱟᱹᱢᱤᱭᱮᱫ ᱠᱟᱱ ᱛᱟᱦᱮᱱᱟ, ᱚᱸᱰᱮ ᱜᱮ ᱪᱟᱞᱟᱜ ᱡᱟᱹᱨᱩᱲᱟ, ᱢᱮᱱᱠᱷᱟᱱ ᱚᱱᱠᱟ ᱫᱚ ᱵᱟᱝ ᱠᱟᱱᱟ᱾ ᱡᱟᱣᱜᱮ ᱚᱠᱟ ᱠᱚᱨᱮ ᱫᱚᱭ ᱡᱤᱨᱟᱹᱜ ᱠᱟᱱ ᱛᱟᱦᱮᱱᱟ, ᱚᱸᱰᱮ ᱦᱚᱸ ᱪᱟᱞᱟᱜ ᱞᱟᱹᱜᱤᱫ ᱡᱟᱹᱨᱩᱲ ᱫᱚ ᱵᱟᱝ ᱠᱟᱱᱟ᱾ ᱢᱮᱱᱠᱷᱟᱱ ᱟᱵᱚ ᱫᱚ ᱡᱤᱥᱩᱣᱟᱜ ᱛᱟᱲᱟᱢ ᱨᱮ ᱯᱟᱸᱡᱟᱭ ᱞᱟᱹᱜᱤᱫ ᱛᱮᱫᱚ ᱱᱟᱥᱨᱟᱛ ᱥᱮ ᱠᱟᱯᱟᱨᱱᱟᱦᱩᱢ ᱛᱮᱦᱚᱸ ᱥᱮ ᱵᱮᱛᱷᱟᱱᱤ ᱛᱮ ᱪᱟᱞᱟᱜ ᱨᱮᱭᱟᱜ ᱡᱟᱹᱨᱩᱲ ᱫᱚ ᱵᱟᱝ ᱠᱟᱱ ᱛᱟᱵᱚᱱᱟ᱾ ᱟᱵᱚ ᱫᱚ ᱩᱱᱤᱭᱟᱜ ᱛᱟᱲᱟᱢ ᱯᱟᱸᱡᱟ ᱨᱩᱣᱟᱹᱲ ᱠᱟᱱ ᱠᱚᱣᱟᱜ ᱟᱨ ᱴᱷᱮᱱ, ᱨᱮᱸᱜᱮᱡ ᱦᱚᱲ ᱠᱚᱣᱟᱜ ᱛᱟᱹᱢᱵᱩ ᱴᱷᱮᱱ ᱥᱮ ᱱᱟᱝᱜᱽᱨᱟᱦᱟ ᱨᱮᱭᱟᱜ ᱵᱷᱤᱛᱨᱤ ᱜᱟᱹᱞᱤ ᱴᱷᱮᱱ, ᱟᱨ ᱚᱱᱟ ᱡᱚᱛᱚ ᱴᱷᱟᱹᱭ ᱨᱮᱜᱮ ᱚᱠᱟᱨᱮ ᱢᱟᱱᱣᱟ ᱚᱱᱛᱚᱨ ᱡᱤᱣᱤ ᱨᱟᱲᱮᱡ ᱨᱮᱭᱟᱜ ᱡᱟᱹᱨᱩᱲᱚᱜ ᱠᱟᱱ, ᱚᱱᱠᱟᱱ ᱴᱷᱟᱹᱭ ᱨᱮᱵᱚᱱ ᱧᱟᱢ ᱫᱟᱲᱮᱭᱟᱜᱼᱟ᱾ ᱡᱤᱥᱩ ᱢᱟᱹᱥᱤ ᱱᱚᱣᱟ ᱫᱷᱟᱹᱨᱛᱤ ᱨᱮ ᱪᱮᱠᱟᱭᱮᱫ ᱠᱟᱱ ᱛᱟᱦᱮᱸ ᱠᱟᱱ ᱞᱮᱠᱟ ᱪᱮᱠᱟᱭᱛᱮ ᱟᱵᱚ ᱫᱚ ᱩᱱᱤᱭᱟᱜ ᱛᱟᱲᱟᱢ ᱯᱟᱸᱡᱟ ᱨᱮᱵᱚᱱ ᱛᱟᱲᱟᱢ ᱫᱟᱲᱮᱭᱟᱜᱼᱟ᱾ ᱱᱚᱰᱮ ᱮᱞᱮᱱ ᱡᱤ ᱦᱳᱣᱟᱭᱤᱴ ᱯᱩᱛᱷᱤ ᱨᱮᱵᱚᱱ ᱧᱮᱞ ᱞᱮᱠᱷᱟᱡ, ᱰᱤᱡᱟᱨᱴ ᱚᱯᱷ ᱮᱡᱮᱥ, 640 ᱯᱮᱡᱽ ᱨᱮ, ᱚᱸᱰᱮ ᱵᱚᱱ ᱯᱟᱲᱦᱟᱣ ᱞᱮᱠᱷᱟᱡ ᱵᱚᱱ ᱧᱟᱢᱟ, ᱡᱮᱥᱟᱭᱟ ᱫᱚ ᱯᱨᱚᱵᱷᱩ ᱨᱮᱱ ᱢᱤᱫᱴᱮᱱ ᱜᱳᱞᱟᱢ ᱵᱟᱵᱚᱛ ᱨᱮ ᱜᱟᱞᱢᱟᱨᱟᱣᱮᱫ ᱠᱟᱱᱟ, ᱚᱠᱚᱭ ᱫᱚ ᱤᱱᱤ ᱞᱮᱠᱟᱱᱮ ᱠᱟᱹᱢᱤ ᱜᱮ ᱢᱟᱭᱟ ᱨᱮᱭᱟᱜ ᱛᱟᱦᱮᱸ ᱠᱟᱱ ᱛᱟᱭ ᱥᱮ ᱛᱟᱞᱜᱟ ᱛᱩᱣᱟᱹᱜ ᱟᱠᱟᱱ ᱫᱚ ᱵᱟᱭ ᱨᱟᱹᱯᱩᱫᱟ᱾ ᱧᱩᱲᱩᱝ ᱧᱩᱲᱩᱝᱚᱜ ᱠᱟᱱ ᱵᱟᱹᱛᱤ ᱫᱚ ᱵᱟᱭ ᱤᱬᱤᱡᱟ᱾ ᱠᱟᱬᱟ ᱠᱚ ᱢᱮᱫ ᱥᱟᱲ ᱛᱟᱠᱚ ᱞᱟᱹᱜᱤᱫ ᱟᱨ ᱠᱟᱹᱭᱫᱟᱹᱣ ᱠᱚ ᱧᱩᱛ ᱠᱟᱹᱫ ᱚᱲᱟᱜ ᱠᱷᱚᱱ ᱩᱰᱩᱠ ᱟᱹᱜᱩ ᱠᱚ ᱞᱟᱹᱜᱤᱫ, ᱧᱩᱛ ᱨᱮ ᱫᱩᱲᱩᱵ ᱟᱠᱟᱱ ᱠᱚ ᱦᱟᱡᱚᱛ ᱚᱲᱟᱜ ᱠᱷᱚᱱ ᱩᱰᱩᱠ ᱟᱹᱜᱩ ᱠᱚ ᱞᱟᱹᱜᱤᱫ ᱡᱤᱥᱩ ᱢᱟᱹᱥᱤ ᱫᱚ ᱦᱮᱡ ᱞᱮᱱᱟ᱾ ᱥᱮ ᱟᱵᱚ ᱦᱚᱸ ᱚᱱᱟ ᱞᱮᱠᱟ ᱜᱮ ᱪᱮᱠᱟᱭ ᱡᱟᱹᱨᱩᱲ ᱛᱟᱵᱚᱱᱟ, ᱩᱱᱤ ᱚᱠᱟ ᱞᱮᱠᱟᱭ ᱠᱟᱹᱢᱤ ᱞᱮᱫ ᱚᱱᱠᱟ ᱜᱮ ᱠᱟᱹᱢᱤ ᱡᱟᱹᱨᱩᱲ ᱛᱟᱵᱚᱱᱟ᱾ ᱫᱮᱞᱟ ᱟᱫᱚ ᱱᱚᱣᱟ ᱯᱩᱥᱴᱟᱹᱣ ᱛᱮᱵᱚᱱ ᱧᱮᱞᱟ ᱟᱵᱚᱣᱟᱜ ᱚᱠᱟᱴᱟᱜ ᱫᱚ ᱨᱚᱵᱤᱵᱟᱨ ᱦᱤᱞᱳᱜ ᱨᱮᱭᱟᱜ ᱯᱟᱴ ᱨᱮ᱾ ᱱᱚᱰᱮ ᱫᱚᱭ ᱢᱮᱱᱮᱫ ᱠᱟᱱᱟ, ᱜᱳᱞᱟᱢ ᱫᱤᱥᱚᱢ, ᱜᱳᱞᱟᱢ ᱫᱤᱥᱚᱢ᱾ ᱟᱫᱚ ᱟᱵᱚ ᱯᱟᱥᱴᱚᱨ ᱵᱚᱱ ᱱᱮᱦᱚᱨᱟᱭᱟ ᱡᱮ ᱜᱳᱞᱟᱢ ᱫᱤᱥᱚᱢ ᱨᱮᱭᱟᱜ ᱠᱟᱹᱢᱤ ᱠᱚᱫᱚ ᱪᱮᱫ ᱠᱟᱱᱟ ᱟᱨ ᱚᱱᱟ ᱫᱚ, ᱚᱱᱟᱭ ᱠᱟᱹᱢᱤᱭᱮᱫ ᱠᱟᱱ ᱩᱱᱤ ᱫᱚ ᱚᱠᱚᱭ ᱠᱟᱱᱟᱭᱮ? ᱥᱚᱢᱚᱭ ᱮᱢᱟᱭ ᱠᱟᱱᱟ ᱟᱵᱚᱨᱮᱱ ᱯᱟᱥᱴᱚᱨ᱾ ᱜᱳᱞᱟᱢ ᱫᱤᱥᱚᱢ, ᱱᱚᱣᱟ ᱵᱟᱵᱚᱛ ᱨᱮᱵᱚᱱ ᱧᱮᱞᱟ᱾ ᱱᱚᱰᱮ ᱢᱮᱱᱮᱫ ᱠᱟᱱ ᱞᱮᱠᱟ, ᱱᱩᱭ ᱜᱳᱞᱟᱢ ᱫᱚ ᱚᱠᱚᱭ ᱠᱟᱱᱟᱭ ᱥᱮ ᱱᱩᱭᱟᱜ ᱠᱟᱹᱢᱤ ᱫᱚ ᱪᱮᱫ ᱠᱟᱱᱟ ᱢᱮᱱᱛᱮ᱾ ᱟᱨ ᱱᱚᱰᱮ ᱵᱚᱱ ᱯᱟᱲᱦᱟᱣ ᱞᱮᱠᱷᱟᱡ ᱡᱮᱥᱟᱭᱟ 41 ᱨᱮᱭᱟᱜ 8, ᱱᱚᱰᱮ ᱯᱟᱲᱦᱟᱣ ᱟᱸᱡᱚᱢᱤᱧ ᱢᱮᱱᱮᱫ ᱠᱟᱱ, 41 ᱨᱮᱭᱟᱜ 8 ᱨᱮ ᱱᱚᱝᱠᱟᱭ ᱢᱮᱱᱫᱟ, "ᱢᱮᱱᱠᱷᱟᱱ ᱟᱢ, ᱮ ᱤᱥᱨᱟᱭᱮᱞ, ᱤᱧ ᱨᱮᱱ ᱜᱳᱞᱟᱢ, ᱮ ᱡᱟᱠᱚᱵ, ᱚᱱᱮᱧ ᱵᱟᱪᱷᱟᱣ ᱟᱠᱟᱫ ᱢᱮ, ᱤᱧ ᱨᱮᱱ ᱫᱩᱞᱟᱹᱲᱤᱭᱤᱡ ᱟᱵᱨᱟᱦᱟᱢ ᱨᱮᱱ ᱵᱚᱸᱥ᱾" ᱱᱚᱰᱮ ᱢᱟᱵᱚᱱ ᱧᱮᱞᱮᱫ ᱠᱟᱱ ᱡᱮ ᱱᱩᱭ ᱜᱩᱞᱟᱢ ᱫᱚ ᱠᱟᱱᱟᱭ ᱚᱠᱚᱭ? ᱤᱥᱨᱟᱭᱮᱞ ᱵᱚᱱ ᱢᱮᱱ ᱠᱮᱭᱟ, ᱥᱮ ᱡᱟᱠᱚᱵ᱾ ᱱᱩᱭᱮ ᱯᱩᱥᱴᱟᱹᱜ ᱠᱟᱱᱟ, ᱥᱚᱫᱚᱨᱚᱜ ᱠᱟᱱᱟ ᱱᱚᱰᱮ ᱫᱚ᱾ ᱢᱮᱱᱠᱷᱟᱱ ᱛᱤᱱᱨᱮ ᱟᱨᱦᱚᱸ ᱞᱟᱦᱟ ᱥᱮᱫ ᱵᱚᱱ ᱪᱟᱞᱟᱜ, ᱱᱚᱣᱟ ᱯᱩᱛᱷᱤ ᱨᱮ, ᱡᱮᱥᱟᱭᱟ ᱱᱚᱣᱟ ᱯᱩᱛᱷᱤ ᱨᱮ ᱵᱚᱱ ᱧᱮᱞ ᱫᱟᱲᱮ ᱠᱮᱭᱟ, ᱱᱚᱰᱮ ᱫᱚ ᱟᱨᱦᱚᱸ ᱵᱤᱱ ᱧᱩᱛᱩᱢᱟᱱ ᱢᱤᱫᱴᱮᱱ ᱚᱱᱠᱟᱱᱤᱡ ᱜᱩᱞᱟᱢ ᱦᱚᱸᱭ ᱧᱟᱢᱚᱜᱚᱜ ᱠᱟᱱᱟ᱾ ᱵᱤᱥᱮᱥ ᱠᱟᱭᱛᱮ ᱱᱚᱰᱮ ᱤᱥᱨᱟᱭᱮᱞ, ᱚᱠᱚᱭ ᱫᱚ ᱡᱟᱠᱚᱵ ᱦᱚᱸ ᱢᱮᱱ ᱠᱮ, ᱩᱱᱤ ᱵᱟᱵᱚᱛ ᱨᱮ ᱧᱟᱢᱚᱜ ᱠᱟᱱ, ᱟᱨ ᱱᱩᱭᱟᱜ ᱠᱟᱹᱢᱤ ᱦᱚᱸ ᱟᱹᱰᱤ ᱵᱤᱥᱮᱥ ᱜᱮᱭᱟ᱾ ᱱᱩᱭᱟᱜ ᱠᱟᱹᱢᱤ ᱦᱚᱸ ᱟᱹᱰᱤ ᱵᱤᱥᱮᱥ ᱜᱮᱭᱟ᱾ ᱢᱮᱛᱟᱜ ᱢᱮ, ᱱᱚᱰᱮ ᱢᱮᱱᱮᱫ ᱠᱟᱱᱟ ᱥᱟᱵᱟᱫ ᱥᱠᱩᱞ ᱯᱟᱴ ᱨᱮ, ᱱᱩᱠᱩᱣᱟᱜ ᱵᱤᱥᱮᱥ ᱱᱚᱣᱟ ᱫᱤᱥᱚᱢ ᱨᱮᱭᱟᱜ ᱠᱟᱹᱢᱤ ᱫᱚ ᱛᱟᱦᱮᱸ ᱠᱟᱱᱟ ᱵᱚᱞᱮ ᱤᱥᱥᱚᱨ ᱨᱮ ᱪᱮᱠᱟ ᱵᱚᱨᱥᱟᱜ, ᱟᱨ ᱤᱱᱟᱹ ᱠᱟᱛᱮ ᱮᱴᱟᱜ ᱤᱥᱥᱚᱨ ᱠᱚ ᱨᱮᱫᱚ ᱟᱞᱚ ᱠᱚ ᱵᱚᱨᱥᱟᱜ ᱢᱟ᱾ ᱢᱤᱫ ᱜᱚᱴᱮᱱ ᱤᱥᱥᱚᱨ ᱢᱮᱱᱟᱭᱟ, ᱟᱨ ᱩᱱᱤ ᱨᱮᱜᱮ ᱵᱚᱨᱥᱟᱜ, ᱮᱴᱟᱜ ᱤᱥᱥᱚᱨ ᱨᱮᱫᱚ ᱟᱞᱚ᱾ ᱦᱚᱸᱜᱼᱚ ᱱᱚᱣᱟ ᱟᱹᱰᱤ ᱢᱟᱨᱟᱝ ᱫᱟᱭᱤᱠ ᱥᱮ ᱵᱚᱱ ᱢᱮᱱ ᱠᱤ ᱱᱚᱣᱟ ᱫᱤᱥᱚᱢ ᱨᱮᱭᱟᱜ ᱫᱚ ᱡᱤᱢᱮᱣᱟᱨᱤ ᱥᱮ ᱢᱟᱨᱟᱝ ᱠᱟᱹᱢᱤ ᱛᱟᱦᱮᱸ ᱠᱟᱱ᱾ ᱮᱱᱛᱮ ᱱᱚᱜᱼᱚ ᱱᱚᱣᱟ ᱫᱤᱥᱚᱢ, ᱜᱩᱞᱟᱢ ᱫᱤᱥᱚᱢ ᱫᱚ ᱪᱤᱠᱟᱣ ᱠᱟᱱᱟ, ᱢᱤᱫᱴᱮᱡ ᱤᱥᱥᱚᱨ ᱫᱚᱭ ᱵᱟᱪᱷᱟᱣ ᱟᱠᱟᱫ ᱛᱟᱦᱮᱸ ᱠᱟᱱᱟ᱾ ᱯᱨᱚᱵᱷᱩᱭ ᱵᱟᱪᱷᱟᱣ ᱟᱠᱟᱫ ᱛᱟᱦᱮᱱᱟ ᱱᱚᱣᱟ ᱫᱤᱥᱚᱢ ᱫᱚ, ᱡᱮᱢᱚᱱ ᱩᱱᱤᱭᱟᱜ ᱦᱩᱠᱩᱢ ᱠᱚᱠᱚ ᱫᱚᱦᱚᱭ, ᱩᱱᱤᱭᱟᱜ ᱠᱚ ᱵᱟᱛᱟᱣ ᱛᱟᱭ, ᱟᱨ ᱩᱱᱤ ᱨᱮᱠᱚ ᱵᱚᱨᱥᱟ ᱤᱫᱤᱜ᱾ ᱟᱨ ᱞᱟᱦᱟ ᱥᱮᱫ ᱵᱚᱱ ᱧᱮᱞ ᱤᱫᱤ ᱞᱮᱠᱷᱟᱡ, ᱱᱚᱣᱟ ᱡᱮᱥᱟᱭᱟ ᱯᱩᱛᱷᱤ ᱨᱮ ᱡᱩᱫᱤ ᱵᱚᱱ ᱯᱟᱲᱦᱟᱣᱮᱫ ᱠᱷᱟᱡ, 49 ᱨᱮᱭᱟᱜ 5 ᱟᱨ 6, ᱱᱚᱰᱮ ᱢᱮᱱᱫᱟ ᱱᱚᱝᱠᱟ, ᱟᱨ ᱱᱤᱛᱚᱜ ᱫᱚ ᱯᱨᱚᱵᱷᱩᱭᱮ ᱢᱮᱱ ᱮᱫᱟ, ᱚᱱᱮ ᱩᱱᱤ ᱠᱩᱠᱷᱤ ᱠᱷᱚᱱᱮ ᱛᱮᱭᱟᱨ ᱟᱠᱟᱫᱤᱧ ᱟᱡ ᱨᱮᱱ ᱜᱳᱞᱟᱢ ᱦᱩᱭᱩᱜ ᱞᱟᱹᱜᱤᱫ, ᱡᱟᱠᱚᱵ ᱟᱡ ᱴᱷᱮᱱ ᱟᱹᱜᱩ ᱨᱩᱣᱟᱹᱲᱤ ᱞᱟᱹᱜᱤᱫ, ᱟᱨ ᱡᱮᱢᱚᱱ ᱤᱥᱨᱟᱭᱮᱞ ᱠᱚᱫᱚ ᱩᱱᱤ ᱴᱷᱮᱱ ᱠᱚ ᱡᱟᱨᱣᱟᱜ᱾ ᱮᱱᱛᱮ ᱤᱧ ᱫᱚ ᱯᱨᱚᱵᱷᱩ ᱱᱚᱡᱚᱨ ᱨᱮᱧ ᱢᱟᱱᱚᱛ ᱚᱪᱚ ᱟᱠᱟᱱᱟ, ᱟᱨ ᱤᱧ ᱨᱮᱱ ᱤᱥᱥᱚᱨ ᱫᱚ ᱤᱧᱟᱜ ᱫᱟᱲᱮᱭᱮ ᱦᱩᱭ ᱟᱠᱟᱱᱟ᱾ ᱩᱱᱤ ᱫᱚᱭ ᱢᱮᱱ ᱠᱮᱫᱟ, ᱡᱟᱠᱚᱵ ᱠᱷᱩᱸᱴ ᱠᱚᱨᱮᱱ ᱠᱚᱢ ᱛᱤᱸᱜᱩ ᱨᱩᱣᱟᱹᱲ ᱠᱚᱣᱟ, ᱟᱨ ᱤᱥᱨᱟᱭᱮᱞ ᱨᱮᱱ ᱡᱚᱜᱟᱲ ᱟᱠᱟᱱ ᱠᱚ ᱟᱹᱜᱩ ᱨᱩᱣᱟᱹᱲ ᱠᱚ ᱞᱟᱹᱜᱤᱫ ᱤᱧ ᱨᱮᱱ ᱜᱩᱞᱟᱢᱮᱢ ᱛᱟᱦᱮᱱ ᱛᱤᱧ ᱫᱚ ᱰᱷᱮᱨ ᱠᱚᱢ ᱜᱮᱭᱟ᱾ ᱚᱱᱟᱛᱮ ᱵᱚᱸᱜᱟᱱ ᱦᱚᱲ ᱡᱟᱹᱛ ᱨᱮᱱ ᱠᱚ ᱞᱟᱹᱜᱤᱫ ᱢᱤᱫᱴᱮᱡ ᱢᱟᱨᱥᱟᱞ ᱢᱮᱱᱛᱮᱧ ᱮᱢ ᱢᱮᱭᱟ, ᱡᱮᱢᱚᱱ ᱤᱧᱟᱜ ᱵᱟᱵᱟᱧᱪᱟᱣ ᱫᱚ ᱯᱨᱤᱛᱷᱤᱵᱤ ᱨᱮᱭᱟᱜ ᱢᱩᱱᱩᱪᱟᱹᱫ ᱦᱟᱹᱵᱤᱡ ᱥᱮᱴᱮᱨᱚᱜ᱾ ᱱᱚᱰᱮ ᱵᱚᱱ ᱧᱮᱞᱮᱫ ᱠᱟᱱ, ᱚᱸᱰᱮ ᱢᱤᱫᱴᱮᱱ ᱵᱤᱱ ᱧᱩᱛᱩᱢᱟᱱ ᱱᱚᱰᱮ ᱫᱚ ᱜᱩᱞᱟᱢᱟᱜ ᱮ ᱜᱟᱞᱢᱟᱨᱟᱜ ᱠᱟᱱᱟ᱾ ᱮᱦᱚᱵ ᱨᱮᱵᱚᱱ ᱟᱸᱡᱚᱢ ᱠᱮᱫᱟ, ᱩᱱᱤ ᱜᱩᱞᱟᱢ ᱫᱚ ᱡᱟᱠᱚᱵ ᱵᱚᱱ ᱢᱮᱱ ᱠᱮᱭᱟ, ᱥᱮ ᱤᱥᱨᱟᱭᱮᱞ, ᱚᱱᱟ ᱵᱚᱱ ᱧᱟᱢ ᱠᱮᱫᱟ᱾ ᱢᱮᱱᱠᱷᱟᱱ ᱛᱟᱭᱚᱢ ᱛᱮᱵᱚᱱ ᱧᱮᱞᱮᱫ ᱠᱟᱱ ᱱᱚᱰᱮ, ᱚᱠᱚᱭ ᱫᱚ ᱩᱱᱤ ᱡᱟᱠᱚᱵ ᱫᱚ ᱪᱤᱠᱟᱹᱭᱟ, ᱥᱮ ᱩᱱᱤ ᱫᱤᱥᱚᱢ ᱢᱤᱫᱴᱮᱱ ᱧᱩᱢᱩᱜ ᱠᱟᱱ ᱤᱥᱨᱟᱭᱮᱞ, ᱩᱱᱤ ᱪᱤᱠᱟᱹᱭᱟ, ᱟᱹᱜᱩ ᱨᱩᱣᱟᱹᱲᱮᱭᱟᱭ, ᱵᱟᱧᱪᱟᱣᱮᱭᱟᱭ᱾ ᱦᱚᱸ ᱵᱚᱱ ᱧᱮᱞ ᱠᱟᱱ, ᱚᱱᱟ ᱨᱮᱭᱟᱜ ᱢᱚᱛᱞᱚᱵ ᱫᱚ ᱱᱚᱣᱟ ᱜᱮ ᱦᱩᱭᱩᱜ ᱠᱟᱱᱟ, ᱢᱤᱫᱴᱮᱱ ᱢᱮᱱᱟᱭᱟ ᱚᱱᱠᱟᱱᱤᱡ ᱜᱩᱞᱟᱢ, ᱚᱠᱚᱭ ᱫᱚ ᱚᱱᱟ ᱢᱟᱨᱟᱝ ᱢᱟᱨᱟᱝ ᱮ ᱠᱟᱹᱢᱤ᱾ ᱤᱥᱚᱨ ᱨᱮᱱ ᱦᱚᱲ, ᱤᱥᱨᱟᱭᱮᱞ ᱥᱮ ᱡᱟᱠᱚᱵ ᱵᱚᱱ ᱢᱮᱱ ᱠᱮ, ᱩᱱᱠᱩ ᱪᱤᱠᱟ ᱠᱚᱣᱟᱭ? ᱟᱹᱜᱩ ᱨᱩᱣᱟᱹᱲ ᱠᱚᱣᱟᱭ, ᱵᱟᱧᱪᱟᱣ ᱠᱚᱣᱟᱭ᱾ ᱢᱮᱱᱮᱫ ᱠᱟᱱ ᱞᱮᱠᱟ ᱱᱚᱰᱮ, ᱡᱮᱢᱚᱱ ᱤᱧᱟᱹᱜ ᱵᱟᱵᱟᱧᱪᱟᱣ ᱫᱚ ᱯᱨᱤᱛᱷᱤᱵᱤ ᱨᱮᱭᱟᱜ ᱢᱩᱪᱟᱹᱫ ᱦᱟᱹᱵᱤᱡ ᱥᱮᱴᱮᱨᱚᱜ, ᱱᱩᱭ ᱦᱚᱛᱮᱛᱮ, ᱱᱩᱭᱟᱜ ᱜᱩᱞᱟᱢ ᱦᱚᱛᱮᱛᱮ᱾ ᱟᱫᱚ ᱚᱱᱟ ᱤᱭᱟᱹᱛᱮ ᱵᱚᱱ ᱧᱮᱞᱮᱫ ᱠᱟᱱ ᱱᱚᱰᱮ, ᱯᱟᱹᱦᱤᱞ ᱠᱟᱭᱛᱮ ᱱᱚᱣᱟ ᱵᱚᱱ ᱯᱩᱥᱴᱟᱹᱜ ᱢᱟ ᱡᱮ ᱜᱩᱞᱟᱢ ᱱᱚᱰᱮ, ᱜᱩᱞᱟᱢ ᱫᱤᱥᱚᱢ ᱫᱚ ᱤᱥᱨᱟᱭᱮᱞ ᱥᱮ ᱡᱟᱠᱚᱵ᱾ ᱤᱱᱟᱹ ᱠᱟᱛᱮ ᱫᱚᱥᱟᱨᱟᱜ ᱵᱚᱱ ᱧᱮᱞᱮᱫ ᱠᱟᱱ ᱢᱤᱫᱴᱮᱱ ᱵᱤᱱ ᱧᱩᱛᱩᱢᱟᱱ ᱜᱩᱞᱟᱢ, ᱢᱮᱛᱟᱜ ᱢᱮ ᱚᱱᱮ ᱟᱭᱢᱟ ᱩᱱᱤᱭᱟᱜ ᱜᱩᱱ ᱪᱚᱞᱚᱱ ᱵᱚᱱ ᱧᱮᱞᱮᱫ ᱠᱟᱱ, ᱚᱠᱚᱭ ᱫᱚ ᱡᱟᱠᱚᱵ ᱥᱮ ᱤᱥᱨᱟᱭᱮᱞ ᱱᱚᱣᱟ ᱫᱤᱥᱚᱢᱮ ᱟᱹᱜᱩ ᱨᱩᱣᱟᱹᱲ ᱠᱚ ᱤᱥᱥᱚᱨ ᱴᱷᱮᱱ᱾ ᱱᱚᱣᱟ ᱦᱩᱭᱩᱜ ᱠᱟᱱᱟ᱾ ᱟᱨ ᱚᱱᱟ ᱧᱩᱛᱩᱢ ᱫᱚ ᱦᱟᱸᱜ ᱛᱟᱭᱚᱢ ᱛᱮᱵᱚᱱ ᱯᱩᱥᱴᱟᱹᱜᱼᱟ ᱦᱟᱸᱜ, ᱛᱤᱱᱨᱮ ᱞᱟᱦᱟ ᱥᱮᱫ ᱵᱚᱱ ᱪᱟᱞᱟᱣ ᱤᱫᱤᱜ ᱦᱟᱸᱜ᱾ ᱢᱮᱱᱠᱷᱟᱱ ᱛᱤᱱᱨᱮ ᱚᱱᱟ ᱜᱩᱱ ᱠᱚᱵᱚᱱ ᱧᱮᱞᱮᱫ ᱠᱟᱱ ᱠᱷᱟᱡ, ᱱᱩᱭᱟᱜ ᱠᱷᱟᱹᱴᱤ ᱱᱩᱭ ᱫᱚ ᱟᱹᱰᱤ ᱢᱟᱨᱟᱝᱤᱡ ᱠᱟᱱᱟᱭ, ᱥᱟᱱᱟᱢ ᱫᱟᱲᱮ ᱢᱮᱱᱟᱜᱼᱟ ᱱᱩᱭ ᱨᱮᱫᱚ, ᱵᱟᱧᱪᱟᱣ ᱨᱮᱭᱟᱜ ᱚᱱᱠᱟᱱᱟᱜ ᱢᱮᱱᱟᱜᱼᱟ᱾ ᱟᱨ ᱚᱱᱟᱛᱮ ᱚᱱᱟ ᱫᱚ ᱯᱩᱥᱴᱟᱹᱜᱼᱟ ᱞᱟᱦᱟ ᱥᱮᱫ ᱱᱟᱦᱟᱜ, ᱛᱤᱱᱨᱮᱵᱚᱱ ᱪᱮᱫ ᱤᱫᱤᱭᱟ ᱱᱟᱦᱟᱜ᱾ ᱱᱚᱰᱮ ᱢᱮᱱᱮᱫ ᱠᱟᱱᱟ, ᱱᱚᱣᱟ ᱵᱟᱪᱷᱟᱣ ᱥᱮ ᱱᱚᱣᱟ ᱜᱩᱞᱟᱢ ᱫᱤᱥᱚᱢ ᱵᱚᱱ ᱢᱮᱱ ᱠᱮᱫ, ᱱᱚᱣᱟ ᱨᱮᱭᱟᱜ ᱵᱤᱥᱮᱥ ᱠᱟᱹᱢᱤ, ᱟᱹᱰᱤ ᱢᱟᱨᱟᱝ ᱫᱟᱭᱤᱛ ᱫᱚ ᱱᱚᱣᱟ ᱜᱮ ᱛᱟᱦᱮᱸ ᱠᱟᱱᱟ, ᱵᱟᱝᱢᱟ ᱡᱮ ᱩᱱᱠᱩ ᱫᱚ ᱤᱥᱥᱚᱨ ᱨᱮᱠᱚ ᱪᱤᱠᱟᱹᱜ ᱢᱟᱠᱚ, ᱵᱷᱚᱨᱥᱟᱜ, ᱟᱨ ᱮᱴᱟᱜ ᱤᱥᱥᱚᱨ ᱥᱮ ᱫᱮᱵᱤ ᱫᱮᱵᱛᱟ ᱴᱷᱮᱱ ᱟᱞᱚ ᱠᱚ ᱵᱷᱚᱨᱥᱟᱜ ᱢᱟ᱾ ᱦᱚᱸᱜᱼᱚ ᱱᱚᱣᱟ ᱜᱮ ᱛᱟᱦᱮᱸ ᱠᱟᱱᱟ ᱟᱹᱰᱤ ᱵᱤᱥᱮᱥ ᱠᱟᱹᱢᱤ ᱫᱚ ᱱᱩᱠᱩᱣᱟᱜ ᱫᱚ᱾ ᱟᱨ ᱚᱱᱟᱛᱮ ᱵᱚᱱ ᱧᱮᱞ ᱤᱫᱤᱭᱮᱫ ᱠᱟᱱ ᱞᱟᱦᱟ ᱥᱮᱫ ᱦᱚᱸ, ᱡᱮ ᱤᱥᱥᱚᱨᱟᱜ ᱦᱩᱠᱩᱢ ᱠᱚ ᱵᱟᱛᱟᱣ ᱟᱨ ᱩᱱᱤᱭᱟᱜ ᱦᱩᱠᱩᱢ ᱛᱟᱵᱟᱨᱮ ᱛᱟᱦᱮᱱ, ᱩᱱᱤ ᱨᱮᱜᱮ ᱵᱷᱚᱨᱥᱟᱜ, ᱱᱚᱣᱟ ᱫᱚ ᱢᱤᱫᱴᱮᱱ ᱵᱟᱪᱷᱟᱣ ᱥᱮ ᱢᱤᱫᱴᱮᱱ ᱜᱩᱞᱟᱢ ᱫᱤᱥᱚᱢᱟᱜ ᱟᱹᱰᱤ ᱢᱟᱨᱟᱝ ᱠᱟᱹᱢᱤ ᱥᱮ ᱵᱷᱟᱨ ᱠᱟᱱᱟ ᱢᱮᱱᱛᱮ᱾ ᱟᱫᱚ ᱛᱤᱱᱟᱹᱜ ᱵᱚᱱ ᱟᱸᱡᱚᱢᱮᱫ ᱠᱟᱱ ᱢᱟᱱᱚᱛᱟᱱ ᱵᱚᱭᱦᱟ ᱟᱨ ᱢᱤᱥᱨᱟ ᱠᱚ, ᱱᱚᱣᱟ ᱛᱮᱦᱮᱧᱟᱜ ᱱᱚᱣᱟ ᱯᱟᱴ ᱨᱮ, ᱱᱚᱣᱟ ᱨᱚᱵᱤᱵᱟᱨ ᱦᱤᱞᱳᱜ ᱯᱟᱴ ᱨᱮᱵᱚᱱ ᱧᱮᱞ ᱫᱟᱲᱮᱭᱟᱜ ᱠᱟᱱᱟ, ᱜᱩᱞᱟᱢ ᱫᱤᱥᱚᱢ ᱫᱚ ᱚᱠᱚᱭ ᱠᱟᱱᱟᱭ? ᱚᱱᱮᱧ ᱢᱮᱱ ᱠᱮᱫ ᱞᱮᱠᱟ, ᱤᱥᱨᱟᱭᱮᱞ ᱥᱮ ᱡᱟᱠᱚᱵ᱾ ᱤᱱᱟᱹ ᱠᱟᱛᱮ ᱵᱚᱱ ᱧᱮᱞᱮᱫ ᱠᱟᱱ ᱫᱚᱥᱟᱨ ᱵᱷᱟᱜᱽ ᱨᱮᱫᱚ ᱢᱤᱫᱴᱮᱱ ᱚᱱᱠᱟᱱᱤᱡ ᱜᱩᱞᱟᱢ, ᱚᱠᱚᱭ ᱫᱚ ᱤᱥᱥᱚᱨ ᱨᱮᱱ ᱦᱚᱲ, ᱢᱮᱛᱟᱜ ᱢᱮ ᱤᱥᱥᱚᱨ ᱚᱱᱮ ᱵᱟᱪᱷᱟᱣ ᱠᱟᱜ ᱜᱩᱞᱟᱢ ᱫᱤᱥᱚᱢ ᱢᱮᱱᱛᱮ, ᱩᱱᱠᱩ ᱪᱤᱠᱟ ᱠᱚᱣᱟ, ᱟᱡ ᱴᱷᱮᱡ ᱟᱹᱜᱩ ᱨᱩᱣᱟᱹᱲ ᱠᱚᱣᱟ᱾ ᱟᱹᱰᱤ ᱢᱟᱨᱟᱝ ᱠᱟᱹᱢᱤ ᱵᱚᱱ ᱧᱮᱞ ᱫᱟᱲᱮᱭᱟᱜᱼᱟ ᱜᱩᱞᱟᱢ ᱫᱤᱥᱚᱢ᱾ ᱱᱚᱰᱮ ᱵᱚᱱ ᱯᱟᱲᱦᱟᱣ ᱞᱮᱠᱷᱟᱡ ᱡᱮᱥᱟᱭᱟ 41 ᱨᱮᱭᱟᱜ 9 ᱨᱮ ᱟᱨ 10, ᱱᱚᱰᱮ ᱱᱚᱝᱠᱟᱭ ᱢᱮᱱᱮᱫ ᱠᱟᱱᱟ, ᱟᱢ ᱚᱱᱮ ᱯᱨᱤᱛᱷᱤᱵᱤ ᱨᱮᱭᱟᱜ ᱢᱩᱱᱩᱪᱟᱹᱫ ᱠᱚ ᱠᱷᱚᱱᱤᱧ ᱥᱟᱵ ᱟᱹᱜᱩ ᱠᱮᱫ ᱢᱮ, ᱟᱨ ᱚᱱᱟ ᱨᱮᱭᱟᱜ ᱥᱟᱺᱜᱤᱧ ᱩᱛᱟᱹᱨ ᱠᱚᱪᱟ ᱠᱷᱚᱱᱤᱧ ᱦᱚᱦᱚ ᱟᱹᱜᱩ ᱠᱮᱫ ᱢᱮ, ᱟᱨᱤᱧ ᱢᱮᱛᱟᱫ ᱢᱮ, ᱟᱢ ᱫᱚ ᱤᱧ ᱨᱮᱱ ᱜᱳᱞᱟᱢ ᱜᱮ, ᱤᱧ ᱜᱤᱧ ᱵᱟᱪᱷᱟᱣ ᱟᱠᱟᱫ ᱢᱮᱭᱟ ᱟᱨ ᱵᱟᱹᱧ ᱜᱤᱰᱤ ᱥᱟᱭ ᱟᱠᱟᱫ ᱢᱮᱭᱟ᱾ ᱟᱞᱚᱢ ᱵᱚᱛᱚᱨᱚᱜᱼᱟ, ᱮᱱᱛᱮ ᱟᱢ ᱥᱟᱶᱛᱮ ᱤᱧ ᱜᱮ ᱢᱤᱱᱟᱹᱧᱟ᱾ ᱟᱞᱚᱢ ᱟᱸᱫᱮᱥᱟᱞᱮᱜᱼᱟ, ᱮᱱᱛᱮ ᱤᱧ ᱜᱮ ᱟᱢᱨᱮᱱ ᱤᱥᱥᱚᱨ ᱫᱚ᱾ ᱦᱮᱸ, ᱤᱧ ᱜᱤᱧ ᱫᱟᱲᱮ ᱦᱚᱪᱚ ᱢᱮᱭᱟ᱾ ᱦᱮᱸ, ᱤᱧ ᱜᱤᱧ ᱜᱚᱲᱚ ᱟᱢᱟ ᱟᱨ ᱤᱧᱟᱹᱜ ᱡᱤᱛ ᱨᱮᱭᱟᱜ ᱡᱚᱡᱚᱢ ᱛᱤ ᱛᱮᱧ ᱥᱟᱵ ᱴᱟᱨᱦᱟᱣ ᱢᱮᱭᱟ᱾ ᱱᱚᱰᱮ ᱟᱹᱰᱤ ᱢᱟᱨᱟᱝ ᱵᱚᱱ ᱢᱮᱱ ᱠᱮᱭᱟ ᱟᱥ ᱥᱮ ᱜᱚᱜ ᱟᱜ ᱠᱟᱛᱷᱟ ᱵᱚᱱ ᱧᱟᱢᱮᱫ ᱠᱟᱱ ᱱᱚᱰᱮ ᱤᱥᱥᱚᱨ ᱵᱟᱵᱟ ᱮᱢᱚᱜ ᱠᱟᱱ, ᱟᱡ ᱨᱮᱱ ᱜᱳᱞᱟᱢ ᱮᱢᱟᱭ ᱠᱟᱱ ᱱᱚᱰᱮ᱾ ᱟᱨ ᱥᱟᱹᱨᱤᱜᱮ ᱚᱱᱟ ᱜᱳᱞᱟᱢ ᱫᱤᱥᱚᱢ ᱨᱮᱭᱟᱜ ᱟᱹᱰᱤ ᱢᱟᱨᱟᱝ ᱠᱟᱹᱢᱤ ᱠᱟᱱ ᱱᱚᱣᱟ ᱫᱚ, ᱢᱤᱫ ᱟᱥ ᱨᱮᱭᱟᱜ ᱠᱟᱹᱢᱤ᱾ ᱚᱱᱮ ᱥᱚᱥᱛᱚᱨ ᱵᱚᱱ ᱟᱸᱡᱚᱢ ᱠᱮᱫ ᱞᱮᱠᱟ ᱡᱮᱥᱟᱭᱟ 41 ᱨᱮᱭᱟᱜ 9 ᱟᱨ 10 ᱨᱮ᱾ ᱟᱫᱚ ᱵᱚᱱ ᱵᱩᱡᱷᱟᱹᱣ ᱫᱟᱲᱮᱭᱟᱜ ᱠᱟᱱᱟ ᱛᱤᱱᱟᱹᱜ ᱢᱟᱨᱟᱝ ᱠᱟᱹᱢᱤ ᱠᱟᱱᱟ ᱢᱤᱫᱴᱮᱱ ᱜᱩᱞᱟᱢ ᱫᱤᱥᱚᱢᱟᱜ᱾ ᱟᱨ ᱛᱮᱦᱮᱧ ᱚᱱᱟ ᱜᱩᱞᱟᱢ ᱫᱤᱥᱚᱢ ᱢᱮᱱᱠᱷᱟᱱ ᱛᱤᱱᱟᱹᱜ ᱦᱚᱲ ᱠᱚ ᱯᱟᱹᱛᱭᱟᱹᱜ ᱠᱟᱱ ᱤᱥᱚᱨ ᱨᱮ, ᱩᱱᱠᱩ ᱦᱚᱸ ᱚᱱᱟ ᱠᱟᱹᱢᱤ ᱫᱚ ᱞᱮᱠ ᱠᱟᱱ ᱛᱟᱠᱚᱣᱟ᱾ ᱟᱫᱚ ᱱᱚᱜᱼᱚ ᱱᱚᱣᱟ ᱜᱮ ᱠᱷᱟᱴᱚ ᱛᱮ ᱞᱟᱹᱭ ᱮ ᱢᱮᱱᱮᱫ ᱠᱟᱱ ᱛᱟᱦᱮᱸ ᱠᱟᱱ ᱱᱚᱣᱟ ᱨᱚᱵᱤᱵᱟᱨ ᱦᱤᱞᱳᱜ ᱯᱟᱴ ᱨᱮ᱾ ᱟᱵᱚᱨᱮᱱ ᱯᱟᱥᱴᱚᱨ ᱟᱹᱰᱤ ᱜᱩᱱ ᱢᱟᱱ ᱡᱚᱦᱟᱨᱤᱧ ᱮᱢᱟᱭ ᱠᱟᱱᱟ, ᱪᱮᱫᱟᱜ ᱡᱮ ᱟᱹᱰᱤ ᱢᱚᱡᱽ ᱮ ᱵᱩᱡᱷᱟᱹᱣ ᱦᱚᱪᱚ ᱟᱠᱟᱫ ᱵᱚᱱᱟ᱾ ᱞᱟᱦᱟ ᱥᱮᱫ ᱵᱚᱱ ᱪᱟᱞᱟᱜᱼᱟ ᱥᱳᱢᱵᱟᱨ ᱦᱤᱞᱳᱜ ᱨᱮᱭᱟᱜ ᱯᱟᱴ ᱨᱮ᱾ ᱱᱚᱰᱮ ᱫᱚᱭ ᱢᱮᱱᱮᱫ ᱠᱟᱱᱟ, ᱵᱤᱱ ᱧᱩᱛᱩᱢᱟᱱᱤᱡ ᱢᱤᱫᱴᱮᱱ ᱜᱳᱞᱟᱢ᱾ ᱟᱫᱚ ᱟᱵᱚᱨᱮᱱ ᱢᱟᱦᱟᱥᱚᱭ ᱴᱷᱮᱱ ᱪᱟᱞᱟᱜᱼᱟ, ᱢᱟᱦᱟᱥᱚᱭ ᱡᱩᱱᱟᱥ ᱢᱟᱨᱰᱤ, ᱩᱱᱤ ᱵᱚᱱ ᱠᱩᱞᱤᱭᱮᱭᱟ ᱡᱮ ᱚᱠᱚᱭ ᱠᱟᱱᱟᱭ ᱩᱱᱤ ᱜᱳᱞᱟᱢ ᱫᱚ, ᱚᱱᱮ ᱚᱠᱚᱭ ᱫᱚ ᱵᱤᱱ ᱧᱩᱛᱩᱢᱟᱱᱤᱡ ᱠᱟᱱᱟᱭ, ᱟᱨ ᱩᱱᱤ ᱫᱚ ᱪᱮᱫ ᱞᱮᱠᱟᱱᱟᱜ ᱮ ᱠᱟᱹᱢᱤᱭᱮᱫᱟ᱾ ᱛᱚ ᱥᱚᱢᱚᱭ ᱤᱧ ᱮᱢᱟᱭ ᱠᱟᱱᱟ ᱟᱵᱚᱨᱮᱱ ᱢᱟᱦᱟᱥᱚᱭ᱾ ᱵᱤᱱ ᱧᱩᱛᱩᱢᱟᱱᱤᱡ ᱢᱤᱫᱴᱮᱱ ᱜᱳᱞᱟᱢ᱾ ᱪᱮᱫ ᱞᱮᱠᱟ ᱵᱚᱱ ᱵᱩᱡᱷᱟᱹᱣ ᱠᱮᱭᱟ ᱵᱤᱱ ᱧᱩᱛᱩᱢᱟᱱᱤᱡ ᱢᱤᱫᱴᱮᱱ ᱜᱳᱞᱟᱢ? ᱛᱚ ᱱᱚᱰᱮ ᱫᱚ ᱦᱩᱭᱩᱜ ᱠᱟᱱᱟ ᱢᱤᱫᱴᱮᱱ ᱜᱳᱞᱟᱢ ᱠᱟᱱᱟᱭ, ᱧᱩᱛᱩᱢ ᱵᱟᱹᱱᱩᱜ ᱛᱟᱭᱟ᱾ ᱡᱮᱞᱮᱠᱟ ᱟᱵᱚ ᱞᱟᱦᱟ ᱱᱚᱰᱮ ᱯᱟᱥᱴᱚᱨ ᱴᱷᱮᱱ ᱠᱷᱚᱱ ᱵᱚᱱ ᱪᱮᱫ ᱠᱮᱫᱟ ᱡᱮ ᱜᱳᱞᱟᱢ ᱫᱤᱥᱚᱢ ᱵᱟᱵᱚᱛ ᱨᱮ ᱩᱱᱤ ᱯᱩᱥᱴᱟᱹᱣ ᱛᱮᱭ ᱞᱟᱹᱭᱟᱫ ᱵᱚᱱᱟ᱾ ᱢᱮᱱᱠᱷᱟᱱ ᱱᱚᱰᱮ ᱵᱚᱱ ᱵᱤᱱ ᱧᱩᱛᱩᱢᱟᱱᱤᱡ ᱜᱳᱞᱟᱢ ᱫᱚ ᱢᱤᱫᱴᱮᱱ ᱤᱥᱚᱨ ᱵᱟᱵᱟ, ᱟᱵᱚ ᱡᱚᱠᱷᱚᱱ ᱡᱮᱥᱟᱭᱟ 42 ᱨᱮᱵᱚᱱ ᱯᱟᱲᱦᱟᱣ ᱤᱫᱤᱜ ᱠᱟᱱᱟ, ᱚᱸᱰᱮ ᱫᱚ ᱢᱤᱫᱴᱮᱱ ᱜᱳᱞᱟᱢ ᱵᱟᱵᱚᱛ ᱨᱮᱭ ᱞᱟᱹᱭ ᱠᱟᱱᱟ, ᱚᱠᱚᱭᱟᱜ ᱧᱩᱛᱩᱢ ᱫᱚ ᱵᱟᱝ ᱚᱞ ᱟᱠᱟᱱ᱾ ᱟᱨ ᱚᱱᱟ ᱵᱚᱱ ᱦᱩᱫᱤᱥ ᱠᱮᱭᱟ, ᱚᱠᱚᱭ ᱦᱩᱭ ᱫᱟᱲᱮᱭᱟᱜᱼᱟ ᱱᱩᱭ ᱫᱚ? ᱛᱚ ᱱᱚᱰᱮ ᱡᱮᱥᱟᱭᱟ 42 ᱨᱮᱭᱟᱜ 1 ᱠᱷᱚᱱ 7 ᱦᱟᱹᱵᱤᱡ ᱛᱮᱵᱚᱱ ᱯᱟᱲᱦᱟᱣ ᱞᱮᱠᱷᱟᱱ, ᱱᱚᱰᱮ ᱛᱷᱚᱲᱟ ᱜᱟᱱᱮ ᱟᱵᱚ ᱱᱚᱣᱟ ᱨᱮᱭᱟᱜ ᱮᱱᱥᱟᱨ ᱥᱮ ᱮᱢᱟᱵᱚᱱ ᱠᱟᱱᱟ ᱥᱮ ᱨᱚᱲ ᱨᱩᱣᱟᱹᱲᱮ ᱮᱢᱟᱵᱚᱱ ᱠᱟᱱᱟ᱾ ᱯᱟᱹᱦᱤᱞ ᱨᱮ ᱦᱩᱭᱩᱜ ᱠᱟᱱᱟ ᱩᱱᱤ ᱫᱚ, ᱩᱱᱤ ᱜᱳᱞᱟᱢ ᱫᱚ ᱢᱤᱫᱴᱮᱱ ᱦᱚᱠ, ᱚᱱᱟ ᱫᱤᱥᱚᱢ ᱠᱚ ᱞᱟᱹᱜᱤᱫ ᱛᱮ ᱦᱚᱠ ᱮ ᱮᱢᱚᱜ ᱠᱟᱱᱟ᱾ ᱟᱨ ᱩᱱᱤ ᱫᱚ ᱟᱭᱟᱜ ᱚᱠᱟᱴᱟᱜ ᱠᱟᱹᱢᱤ ᱠᱟᱱ ᱛᱟᱭ, ᱚᱱᱟ ᱮᱠᱟᱞ ᱵᱮᱥ ᱚᱠᱚᱡ ᱛᱮ ᱯᱩᱨᱟᱹᱣᱮᱫ ᱠᱟᱱᱟ, ᱢᱮᱱᱠᱷᱟᱱ ᱚᱱᱟ ᱠᱟᱹᱢᱤ ᱫᱚ ᱯᱩᱨᱟᱹᱣ ᱠᱟᱛᱮᱫ ᱜᱮ, ᱢᱟᱱᱮ ᱡᱚ ᱵᱟᱦᱟ ᱛᱩᱞᱩᱡ ᱜᱮ ᱚᱱᱟ ᱫᱚᱭ ᱯᱩᱨᱟᱹᱣᱮᱫ ᱠᱟᱱᱟ᱾ ᱢᱤᱫᱴᱮᱱ ᱪᱮᱪᱮᱫᱤᱡ ᱠᱟᱱᱟᱭ, ᱟᱨᱦᱚᱸᱭ ᱢᱮᱱᱮᱫ ᱠᱟᱱᱟ ᱡᱮ ᱩᱱᱤ ᱫᱚ ᱢᱤᱫᱴᱮᱱ ᱵᱚᱱᱫᱚᱵᱚᱥ ᱠᱟᱱᱟᱭ ᱦᱚᱲ ᱠᱚ ᱛᱟᱞᱟᱨᱮ ᱟᱨ ᱦᱚᱲ ᱟᱨ ᱤᱥᱥᱚᱨ ᱛᱟᱞᱟᱨᱮ᱾ ᱟᱨᱦᱚᱸ ᱤᱱᱟᱹ ᱛᱟᱭᱚᱢ ᱢᱮᱱᱟᱜᱼᱟ, ᱩᱱᱤ ᱫᱚ ᱦᱚᱲ ᱠᱚ ᱴᱷᱮᱱ ᱢᱤᱫᱴᱮᱱ ᱞᱟᱭᱤᱴ ᱥᱮ ᱢᱟᱨᱥᱟᱞ ᱥᱮ ᱟᱥ ᱮ ᱮᱢᱟ ᱠᱚ ᱠᱟᱱᱟ᱾ ᱪᱮᱫ ᱪᱮᱠᱟ ᱨᱮᱭᱟᱜ? ᱚᱱᱟ ᱟᱥ ᱮ ᱮᱢᱟ ᱠᱚ ᱠᱟᱱᱟ, ᱡᱮᱢᱚᱱ ᱚᱠᱚᱭᱴᱟᱜ ᱫᱚ ᱠᱟᱬᱟ ᱠᱷᱚᱡ ᱥᱮ ᱪᱤᱪᱤᱫᱟᱜ ᱠᱷᱚᱡ, ᱵᱳᱜᱮ ᱠᱷᱚᱡ, ᱟᱨ ᱢᱤᱫᱴᱮᱱ ᱥᱟᱹᱫᱷᱤᱱ, ᱚᱠᱚᱭ ᱫᱚ ᱠᱟᱹᱭᱫᱟᱹ ᱦᱚᱪᱚ ᱟᱠᱟᱱ ᱠᱚ, ᱚᱸᱰᱮ ᱠᱷᱚᱡ ᱥᱟᱹᱫᱷᱤᱱ ᱠᱚ ᱨᱮᱭᱟᱜ᱾ ᱛᱚ ᱚᱱᱮ ᱚᱱᱠᱟ ᱚᱱᱟ ᱠᱷᱚᱱ ᱪᱷᱟᱰᱟᱣ ᱠᱚ ᱞᱟᱹᱜᱤᱫ ᱥᱮ ᱪᱷᱟᱰᱟᱣ ᱠᱚ ᱦᱚᱛᱮ ᱛᱮ ᱢᱤᱫᱴᱮᱱ ᱟᱥ ᱮ ᱮᱢᱚᱜ ᱠᱟᱱᱟ᱾ ᱥᱮ ᱵᱚᱱ ᱢᱮᱱ ᱠᱮᱭᱟ, ᱱᱚᱣᱟ ᱪᱮᱛᱟᱱ ᱨᱮ ᱛᱤᱱᱟᱹᱜ ᱚᱞ ᱟᱠᱟᱱ, ᱱᱚᱣᱟ ᱡᱚᱛᱚ, ᱱᱚᱣᱟ ᱫᱚ ᱪᱤᱠᱟ ᱩᱱᱤ ᱜᱳᱞᱟᱢᱮ ᱪᱤᱠᱟᱭᱮᱫ ᱠᱟᱱᱟ᱾ ᱛᱚ ᱚᱠᱚᱭ ᱦᱩᱭ ᱫᱟᱲᱮᱭᱟᱜᱼᱟ ᱩᱱᱤ ᱜᱳᱞᱟᱢ ᱫᱚ? ᱞᱟᱦᱟ ᱨᱮᱵᱚᱱ ᱧᱮᱞ ᱠᱮᱫᱟ ᱡᱮ ᱛᱤᱱᱨᱮ ᱤᱥᱥᱚᱨ ᱫᱚ ᱟᱡ ᱨᱮᱱ ᱜᱳᱞᱟᱢ ᱢᱮᱱᱛᱮᱭ ᱢᱮᱱᱮᱫ ᱠᱟᱱᱟ, ᱤᱥᱥᱚᱨ ᱫᱚ ᱵᱟᱨᱭᱟ ᱠᱟᱛᱷᱟᱭ ᱢᱮᱱᱮᱫ ᱠᱟᱱᱟ᱾ 42 ᱨᱮᱵᱚᱱ ᱧᱮᱞ ᱠᱮᱜᱼᱟ, ᱩᱱᱤ ᱫᱚ ᱡᱟᱦᱟᱱ ᱧᱩᱛᱩᱢ ᱵᱟᱝ ᱚᱞ ᱠᱟᱱ ᱛᱟᱭᱟ᱾ ᱥᱮ ᱢᱤᱫ ᱴᱷᱮᱡ ᱫᱚ ᱟᱨᱦᱚᱸᱭ ᱢᱮᱱᱮᱫ ᱠᱟᱱᱟ ᱪᱮᱫ, ᱚᱱᱟ ᱠᱷᱚᱡ ᱞᱟᱦᱟ ᱨᱮᱵᱚᱱ ᱧᱮᱞ ᱤᱫᱤ ᱞᱮᱠᱷᱟᱡ, ᱟᱡ ᱨᱮᱱ ᱜᱳᱞᱟᱢ ᱫᱚ ᱪᱤᱠᱟ, ᱤᱥᱨᱟᱭᱮᱞ ᱫᱚ ᱟᱡ ᱨᱮᱱ ᱜᱳᱞᱟᱢ ᱢᱮᱱ ᱠᱟᱛᱮ ᱢᱮᱛᱟᱭ ᱠᱟᱱᱟ, ᱡᱟᱠᱚᱵ ᱵᱚᱱ ᱢᱮᱱ ᱠᱮᱭᱟ, ᱩᱱᱤ ᱦᱚᱸ ᱟᱡ ᱨᱮᱱ ᱜᱳᱞᱟᱢ ᱢᱮᱱ ᱠᱟᱛᱮ ᱢᱮᱛᱟᱭ ᱠᱟᱱᱟ᱾ ᱛᱚ ᱛᱤᱱᱨᱮ ᱤᱥᱥᱚᱨ ᱫᱚ ᱡᱟᱠᱚᱵ ᱟᱨ ᱤᱥᱨᱟᱭᱮᱞ ᱜᱳᱞᱟᱢ ᱢᱮᱱᱛᱮ ᱢᱮᱱᱮᱫ ᱠᱟᱱ ᱠᱷᱟᱡ, ᱚᱸᱰᱮ ᱪᱤᱠᱟ ᱟᱭᱢᱟ ᱦᱚᱲᱮ ᱢᱮᱛᱟᱣ ᱠᱟᱱᱟ᱾ ᱟᱨ ᱚᱠᱟᱴᱟᱜ ᱵᱚᱱ ᱧᱟᱢ ᱠᱮᱫ, ᱩᱱᱤ ᱫᱚ ᱢᱤᱫᱴᱮᱱ ᱫᱤᱥᱚᱢ ᱢᱮᱱ ᱠᱟᱛᱮ᱾ ᱛᱚ ᱱᱚᱰᱮ ᱤᱥᱨᱟᱭᱮᱞ ᱚᱠᱟᱴᱟᱜ ᱛᱟᱦᱮᱸ ᱠᱟᱱ ᱛᱟᱭ, ᱵᱚᱞᱮ ᱤᱥᱥᱚᱨ ᱴᱷᱮᱡ ᱵᱤᱥᱣᱟᱹᱥ ᱠᱟᱛᱮ ᱩᱱᱤᱭᱟᱜ ᱟᱸᱡᱚᱢ ᱛᱟᱭ, ᱤᱥᱥᱚᱨ ᱨᱮ ᱵᱤᱥᱣᱟᱹᱥ ᱠᱟᱛᱮ ᱩᱱᱤᱭᱟᱜ ᱟᱸᱡᱚᱢ ᱛᱟᱭ ᱟᱨ ᱚᱱᱠᱟᱛᱮ ᱤᱥᱥᱚᱨ ᱦᱚᱛᱮ ᱛᱮ ᱵᱟᱧᱪᱟᱣ ᱦᱚᱪᱚᱜ, ᱚᱠᱟᱴᱟᱜ ᱚᱱᱮ ᱟᱦᱟᱥ ᱨᱟᱡᱟ ᱫᱚ ᱵᱟᱭ ᱪᱤᱠᱟ ᱞᱮᱫ᱾ ᱢᱮᱱᱠᱷᱟᱱ ᱩᱱᱤ ᱫᱚ ᱪᱮᱫ ᱮ ᱪᱤᱠᱟ ᱠᱮᱫᱟ? ᱟᱡᱟᱜ ᱞᱮᱠᱟᱛᱮ ᱪᱟᱞᱟᱣᱱᱟ, ᱟᱡ ᱚᱠᱚᱭᱴᱟᱜ ᱪᱤᱞᱤ ᱫᱮᱵ ᱠᱚ ᱛᱟᱦᱮᱸ ᱠᱟᱱ ᱛᱟᱭ, ᱩᱱᱠᱩᱭ ᱵᱤᱥᱣᱟᱹᱥᱟᱜ ᱠᱚᱣᱟ, ᱩᱱᱠᱩᱣᱟᱜ ᱠᱟᱛᱷᱟ ᱞᱮᱠᱟᱭ ᱪᱟᱞᱟᱣᱱᱟ, ᱥᱮ ᱩᱱᱠᱩ ᱜᱮᱭ ᱥᱮᱵᱟᱣᱟᱜ ᱠᱚᱣᱟ᱾ ᱢᱮᱱᱠᱷᱟᱱ ᱤᱥᱨᱟᱭᱮᱞᱟᱜ ᱠᱟᱹᱢᱤ ᱫᱚ ᱛᱟᱦᱮᱸ ᱠᱟᱱᱟ, ᱥᱮ ᱤᱥᱨᱟᱭᱮᱞ ᱩᱱᱠᱩ ᱡᱟᱹᱛ ᱠᱚ ᱛᱟᱦᱮᱸ ᱠᱟᱱ, ᱩᱱᱠᱩᱣᱟᱜ ᱠᱟᱹᱢᱤ ᱫᱚ ᱛᱟᱦᱮᱸ ᱠᱟᱱᱟ ᱪᱮᱫ? ᱤᱥᱥᱚᱨ ᱨᱮ ᱵᱷᱚᱨᱥᱟ᱾ ᱛᱚ ᱱᱚᱰᱮ ᱫᱚ ᱩᱱᱤ ᱫᱚ ᱚᱠᱚᱭᱴᱟᱜ ᱵᱤᱱ ᱧᱩᱛᱩᱢᱟᱱᱤᱡ ᱜᱳᱞᱟᱢ, ᱩᱱᱤ ᱫᱚ ᱪᱮᱫ ᱮ ᱪᱤᱠᱟᱹᱭᱮᱫ ᱠᱟᱱᱟ? ᱩᱱᱠᱩ ᱦᱚᱲ ᱟᱨ ᱤᱥᱥᱚᱨ ᱛᱟᱞᱟᱨᱮ ᱵᱚᱱᱫᱚᱵᱚᱥᱮ ᱦᱩᱭᱩᱜ ᱠᱟᱱᱟ, ᱥᱮ ᱩᱱᱠᱩ ᱢᱤᱫᱴᱮᱱ ᱪᱮᱪᱮᱫ ᱟᱭ ᱮᱢᱟ ᱠᱚ ᱠᱟᱱᱟ, ᱢᱤᱫᱴᱮᱡ ᱩᱱᱠᱩ ᱪᱮᱛᱟᱱ ᱨᱮ ᱦᱚᱠ ᱮ ᱟᱹᱜᱩᱭᱮᱫ ᱠᱟᱱᱟ᱾ ᱛᱚ ᱱᱚᱰᱮ ᱟᱵᱚ ᱞᱟᱹᱜᱤᱫ ᱛᱚ ᱢᱤᱫᱴᱮᱱ ᱯᱨᱚᱥᱱᱚ ᱪᱤᱱᱦᱟᱹ ᱞᱮᱠᱟ ᱦᱩᱭᱩᱜ ᱠᱟᱱᱟ, ᱚᱠᱚᱭ ᱠᱟᱱᱟᱭ ᱢᱮᱱ ᱠᱟᱛᱮ᱾ ᱚᱱᱟ ᱯᱩᱥᱴᱟᱹᱣ ᱞᱟᱹᱜᱤᱫ ᱛᱮ ᱟᱵᱚ ᱡᱮᱥᱟᱭᱟ 42 ᱨᱮᱭᱟᱜ 1 ᱨᱮ ᱯᱟᱲᱦᱟᱣ ᱡᱟᱹᱨᱩᱲ ᱛᱟᱵᱚᱱᱟ᱾ ᱚᱸᱰᱮ ᱫᱚ ᱪᱮᱫ ᱮ ᱢᱮᱱᱮᱫ ᱠᱟᱱᱟ? "ᱧᱮᱞ ᱯᱮ, ᱤᱧ ᱨᱮᱱ ᱜᱳᱞᱟᱢ, ᱚᱱᱮ ᱩᱱᱤᱧ ᱥᱟᱵ ᱴᱟᱨᱦᱟᱣ ᱟᱠᱟᱫᱮ, ᱤᱧ ᱨᱮᱱ ᱵᱟᱪᱷᱟᱣᱤᱡ ᱜᱮ, ᱚᱱᱮ ᱩᱱᱤ ᱤᱧᱟᱜ ᱡᱤᱣᱤᱭᱮ ᱠᱩᱥᱤ ᱟᱠᱟᱣᱟᱫᱮ, ᱤᱧᱟᱜ ᱡᱤᱣᱤ ᱩᱱᱤ ᱨᱤᱧ ᱫᱚᱦᱚ ᱟᱠᱟᱫᱟ᱾ ᱩᱱᱤ ᱫᱚ ᱵᱤᱪᱟᱹᱨ ᱡᱟᱹᱛ ᱡᱟᱹᱛ ᱨᱮᱱ ᱠᱚ ᱴᱷᱮᱱᱮ ᱩᱰᱩᱠ ᱤᱫᱤᱭᱟ᱾" ᱛᱚ ᱱᱩᱭ ᱫᱚᱭ ᱵᱤᱪᱟᱹᱨᱮᱫ ᱠᱟᱱᱟ, ᱥᱮ ᱤᱥᱥᱚᱨ ᱫᱚ ᱩᱱᱤ ᱠᱩᱥᱤ ᱟᱠᱟᱣᱟᱫᱮᱭᱟ᱾ ᱟᱨ ᱚᱱᱟᱜᱮ ᱢᱟᱛᱷᱟᱭ 3 ᱨᱮᱭᱟᱜ 16 ᱨᱮ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱦᱚᱸ ᱤᱥᱥᱚᱨ ᱫᱚᱭ ᱢᱮᱱᱮᱫ ᱠᱟᱱᱟ, "ᱱᱩᱭ ᱠᱟᱱ ᱜᱮᱭᱟᱭ ᱤᱧ ᱨᱮᱱ ᱦᱚᱯᱚᱱ, ᱚᱱᱮ ᱩᱱᱤ ᱨᱤᱧ ᱠᱩᱥᱤᱭᱟᱠᱟᱱ᱾" ᱛᱚ ᱚᱸᱰᱮ ᱫᱚ ᱚᱠᱚᱭ ᱴᱷᱮᱱᱮ ᱠᱩᱥᱤ ᱟᱠᱟᱱᱟ ᱤᱥᱥᱚᱨ ᱵᱟᱵᱟ ᱫᱚ? ᱛᱤᱱᱨᱮ ᱡᱤᱥᱩ ᱢᱟᱹᱥᱤ ᱵᱟᱯᱛᱤᱥᱢᱟ ᱠᱷᱚᱱ ᱮ ᱨᱟᱠᱟᱵ ᱦᱤᱡᱩᱜ ᱠᱟᱱᱟ᱾ ᱟᱨ ᱚᱱᱟ ᱛᱮᱜᱮ ᱱᱚᱰᱮ ᱱᱚᱣᱟ ᱠᱚ ᱦᱚᱛᱮ ᱛᱮᱵᱚᱱ ᱯᱩᱥᱴᱟᱹᱣᱮᱫ ᱠᱟᱱᱟ ᱡᱮ ᱚᱠᱚᱭᱴᱟᱜ ᱩᱱᱤ ᱜᱳᱞᱟᱢ ᱠᱟᱱᱮ, ᱚᱠᱚᱭᱴᱟᱜ ᱱᱚᱰᱮ ᱡᱮᱥᱟᱭᱟ 42 ᱨᱮ ᱧᱩᱛᱩᱢ ᱵᱟᱭ ᱩল্ᱞᱮᱠᱷᱮᱫ ᱛᱟᱭ, ᱢᱮᱱᱠᱷᱟᱱ ᱱᱟᱣᱟ ᱱᱤᱭᱚᱢ ᱫᱚ ᱩᱱᱤ ᱫᱚᱭ ᱯᱩᱥᱴᱟᱹᱣ ᱤᱫᱤ ᱠᱟᱱᱟ ᱡᱮ ᱩᱱᱤ ᱫᱚ ᱢᱟᱹᱥᱤ ᱥᱮ ᱡᱤᱥᱩ ᱢᱟᱹᱥᱤ ᱠᱟᱱᱟᱭ᱾ ᱚᱠᱚᱭ ᱫᱚ ᱱᱚᱣᱟ ᱫᱷᱟᱹᱨᱛᱤ ᱨᱮᱱ ᱦᱚᱲ ᱠᱚ, ᱟᱡ ᱨᱮᱱ ᱦᱚᱲ ᱠᱚ, ᱤᱥᱥᱚᱨ ᱚᱠᱚᱭ ᱵᱟᱪᱷᱟᱣ ᱟᱠᱟᱫ ᱠᱚ, ᱩᱱᱠᱩ ᱦᱚᱲ ᱠᱚ ᱴᱷᱮᱱ ᱢᱤᱫᱴᱮᱱ ᱵᱚᱱᱫᱚᱵᱚᱥ ᱢᱮᱱ ᱠᱟᱛᱮ ᱮ ᱦᱩᱭᱩᱜ ᱠᱟᱱ᱾ ᱟᱨ ᱛᱤᱱᱨᱮ ᱩᱱᱤ ᱫᱚ ᱠᱨᱩᱥ ᱠᱟᱴ ᱨᱮ ᱟᱭᱟᱜ ᱡᱤᱣᱤ ᱟᱞᱟᱭ ᱠᱮᱫᱟ ᱥᱮ ᱢᱟᱭᱟᱢᱮ ᱡᱚᱨᱚ ᱠᱮᱫᱟ, ᱩᱱ ᱨᱮᱜᱮ ᱩᱱᱤ ᱫᱚ ᱚᱱᱟ ᱢᱟᱭᱟᱢ ᱡᱚᱨᱚ ᱦᱚᱛᱮ ᱛᱮ ᱚᱱᱟ ᱵᱚᱱᱫᱳᱵᱚᱥᱛᱚᱭ ᱥᱟᱹᱵᱤᱛᱮᱫ ᱠᱟᱱᱟ᱾ ᱛᱚ ᱱᱚᱰᱮ ᱠᱟᱱ ᱜᱮᱭᱟ ᱤᱧᱟᱹᱜ ᱞᱟᱹᱞᱟᱹᱭᱟᱜ ᱫᱚ᱾ ᱱᱩᱭ ᱢᱤᱫᱴᱮᱱ ᱵᱤᱱ ᱧᱩᱛᱩᱢᱟᱱ ᱜᱩᱞᱟᱢ᱾ ᱟᱹᱰᱤ ᱢᱚᱡᱽ ᱛᱮ ᱵᱚᱭᱦᱟ ᱡᱳᱱᱟᱥᱮ ᱞᱟᱹᱭᱟᱫ ᱵᱚᱱᱟᱭ ᱡᱮ ᱱᱟᱣᱟ ᱱᱤᱭᱚᱢ ᱨᱮᱫᱚ ᱤᱥᱥᱚᱨ ᱵᱟᱵᱟ ᱱᱩᱭᱮ ᱯᱩᱥᱴᱟᱹᱣ ᱛᱮ ᱧᱮᱞ ᱦᱚᱪᱚᱭᱮᱫ ᱵᱚᱱᱟᱭ᱾ ᱱᱩᱭ ᱫᱚ ᱡᱟᱦᱟᱸᱭ ᱮᱴᱟᱜ ᱫᱚ ᱵᱟᱝ, ᱢᱮᱱᱠᱷᱟᱱ ᱡᱤᱥᱩ ᱢᱟᱹᱥᱤ ᱠᱟᱱᱟᱭ᱾ ᱪᱮᱫᱟᱜ ᱡᱮ ᱱᱚᱣᱟ ᱥᱟᱵᱟᱫ ᱯᱟᱴ ᱨᱮ ᱟᱹᱰᱤ ᱢᱚᱡᱽ ᱮ ᱞᱟᱹᱭ ᱟᱠᱟᱫ ᱵᱚᱱᱟᱭ, ᱱᱩᱭ ᱫᱚᱭ ᱪᱤᱠᱟᱹᱭᱟᱭ? ᱦᱚᱲ ᱠᱚ, ᱢᱟᱱᱣᱟ ᱠᱚᱭ ᱢᱚᱡᱽ ᱠᱚᱣᱟᱭ, ᱨᱩᱣᱟᱹ ᱦᱟᱹᱥᱩ ᱠᱷᱚᱱ ᱠᱚᱭ ᱢᱚᱡᱽ ᱠᱚᱣᱟᱭ, ᱟᱨ ᱩᱱᱤ ᱫᱚᱭ ᱧᱩᱢᱩᱜᱚᱜᱼᱟᱭ ᱤᱥᱥᱚᱨ ᱨᱮᱱ ᱮᱥᱠᱟᱨ ᱦᱚᱯᱚᱱ ᱢᱮᱱᱛᱮ, ᱟᱨ ᱩᱱᱤ ᱫᱚ ᱢᱟᱱᱣᱟ ᱠᱚ ᱛᱟᱞᱟᱨᱮ ᱢᱟᱨᱥᱟᱞᱮ ᱟᱹᱜᱩᱭᱟᱭ ᱢᱮᱱᱛᱮ ᱧᱩᱢᱩᱫᱚᱜ ᱠᱟᱱᱟᱭ᱾ ᱟᱨ ᱱᱚᱰᱮ ᱢᱮᱱᱫᱟᱭ ᱡᱮ ᱩᱱᱤ ᱫᱚ ᱚᱠᱟᱴᱟᱜ ᱢᱟᱨᱮ ᱱᱤᱭᱚᱢ ᱨᱮ ᱵᱚᱱᱫᱚᱵᱚᱥ ᱨᱟᱹᱯᱩᱫ ᱞᱮᱱᱟ, ᱩᱱᱤ ᱫᱚᱭ ᱢᱚᱡᱽ ᱟᱨᱚᱭᱟᱭ, ᱟᱨ ᱚᱱᱟ ᱵᱚᱱᱫᱚᱵᱚᱥ ᱩᱱᱤ ᱫᱚᱭ ᱪᱤᱠᱟᱹᱭᱟᱭ? ᱯᱩᱨᱟᱹᱣᱟᱭ᱾ ᱦᱮᱸ, ᱱᱚᱰᱮ ᱫᱚᱭ ᱢᱮᱱᱫᱟᱭ, ᱩᱱᱤ ᱫᱚ ᱢᱟᱱᱣᱟ ᱠᱚ ᱛᱟᱞᱟᱨᱮ ᱱᱤᱭᱟᱭ ᱥᱮ ᱪᱮᱫ ᱵᱚᱱ ᱵᱤᱪᱟᱹᱨᱮ ᱟᱹᱜᱩᱭᱟ, ᱟᱨ ᱚᱱᱟ ᱢᱟᱨᱮ ᱚᱠᱟᱴᱟᱜ ᱫᱚ ᱟᱫ ᱟᱠᱟᱱᱟ, ᱥᱮ ᱢᱟᱱᱣᱟ ᱠᱚ ᱚᱠᱚᱭ ᱪᱮᱫ ᱞᱮᱠᱟ ᱵᱚᱱ ᱞᱟᱹᱭ ᱠᱮᱭᱟ, ᱤᱥᱨᱟᱭᱮᱞ ᱥᱮ ᱡᱤᱦᱩᱫᱤ ᱠᱚ ᱚᱠᱚᱭ ᱠᱚᱫᱚ ᱠᱚ ᱟᱫ ᱟᱠᱟᱱᱟ ᱛᱟᱦᱮᱸᱫ ᱡᱟᱹᱛᱤ, ᱩᱱᱠᱩ ᱡᱟᱹᱛᱤ ᱠᱚᱭ ᱧᱟᱢ ᱨᱩᱣᱟᱹᱲ ᱠᱚᱣᱟᱭ᱾ ᱥᱟᱹᱨᱤᱜᱮ ᱟᱵᱚ ᱡᱩᱫᱤ ᱱᱤᱭᱟᱹ ᱥᱟᱵᱟᱫ ᱥᱠᱩᱞ ᱨᱮ ᱵᱚᱱ ᱧᱮᱞᱟ ᱢᱚᱡᱽ ᱛᱮ ᱠᱷᱟᱡ ᱫᱚ, ᱥᱟᱹᱨᱤᱜᱮ ᱩᱱᱤ ᱫᱚ ᱠᱨᱩᱥ ᱨᱮ ᱥᱚᱭᱛᱟᱱᱮ ᱡᱤᱛᱟᱹᱣᱮ ᱠᱟᱱᱟᱭ ᱟᱨ ᱩᱱᱠᱩ ᱥᱟᱱᱟᱢ ᱤᱥᱥᱚᱨ ᱨᱮᱱ ᱦᱚᱲ ᱠᱚᱭ ᱧᱟᱢ ᱨᱩᱣᱟᱹᱲᱮᱫ ᱠᱚᱣᱟᱭ᱾ ᱟᱨ ᱩᱱᱤ ᱫᱚ ᱚᱠᱚᱭ ᱠᱟᱱᱟᱭ? ᱡᱤᱥᱩ ᱢᱟᱹᱥᱤ ᱟᱡ ᱛᱮᱜᱮ᱾ ᱟᱨ ᱱᱩᱭ ᱜᱮ ᱩᱱᱤ ᱫᱚ ᱜᱳᱞᱟᱢ, ᱚᱠᱚᱭᱴᱟᱜ ᱫᱚ ᱵᱤᱱ ᱧᱩᱛᱩᱢᱟᱱ ᱜᱳᱞᱟᱢ ᱫᱚᱭ ᱧᱩᱢᱩᱫᱚᱜ ᱠᱟᱱᱟᱭ᱾ ᱟᱵᱚᱨᱮᱱ ᱢᱟᱦᱟᱥᱚᱭ ᱠᱤᱱ ᱟᱹᱰᱤ ᱜᱩᱱᱢᱟᱱ ᱡᱚᱦᱟᱨ ᱤᱧ ᱮᱢᱟ ᱠᱤᱱ ᱠᱟᱱᱟ᱾ ᱟᱹᱰᱤ ᱢᱚᱡᱽ ᱠᱤᱱ ᱞᱟᱹᱭ ᱵᱩᱡᱷᱟᱹᱣ ᱠᱟᱜ ᱵᱚᱱᱟ᱾ ᱞᱟᱦᱟ ᱥᱮᱫ ᱵᱚᱱ ᱪᱟᱞᱟᱜᱼᱟ ᱢᱚᱝᱜᱚᱞ ᱵᱟᱨ ᱦᱤᱞᱳᱜ ᱨᱮᱭᱟᱜ ᱯᱟᱴ ᱨᱮ᱾ ᱱᱚᱰᱮ ᱢᱮᱱᱮᱫ ᱠᱟᱱᱟ ᱯᱟᱨᱟᱥ ᱨᱮᱱ ᱪᱷᱟᱰᱟᱣᱤᱡ ᱥᱮ ᱵᱚᱱ ᱢᱮᱱ ᱠᱮᱭᱟ ᱯᱟᱨᱟᱥ ᱨᱮᱱ ᱵᱟᱵᱟᱧᱪᱟᱣᱤᱡ᱾ ᱟᱫᱚ ᱟᱵᱚᱨᱮᱱ ᱢᱟᱦᱟᱥᱚᱭ ᱵᱤᱧᱡᱩ ᱴᱷᱮᱱ ᱵᱚᱱ ᱪᱟᱞᱟᱜᱼᱟ, ᱥᱚᱢᱚᱭ ᱵᱚᱱ ᱮᱢᱟᱣᱟᱭᱟ, ᱞᱟᱹᱭ ᱵᱚᱱᱟᱭ ᱡᱮ ᱪᱮᱫᱟᱜ ᱤᱥᱥᱚᱨ ᱫᱚ ᱠᱚᱨᱮᱥ ᱟᱡ ᱨᱮᱱ ᱚᱡᱚᱜᱤᱡ ᱢᱮᱱᱛᱮᱭᱮ ᱢᱮᱛᱟᱭ ᱠᱟᱱᱟ᱾ ᱟᱹᱰᱤ ᱥᱟᱨᱦᱟᱣ ᱱᱤᱭᱟᱹ ᱥᱚᱢᱚᱭ ᱞᱟᱹᱜᱤᱫ ᱛᱮ᱾ ᱱᱚᱰᱮ ᱵᱚᱱ ᱧᱮᱞᱟ ᱪᱮᱫᱟᱜ ᱤᱥᱥᱚᱨ ᱵᱟᱵᱟ ᱫᱚ ᱠᱚᱨᱮᱥᱮ ᱚᱡᱚᱜ ᱵᱟᱦᱟᱞᱮ ᱠᱟᱱᱟᱭ᱾ ᱞᱟᱦᱟ ᱠᱚᱨᱮᱱᱟᱜ ᱯᱟᱴ ᱨᱮᱵᱚᱱ ᱧᱮᱞ ᱞᱮᱫᱟ, ᱨᱟᱡᱟ ᱠᱚᱜᱮ ᱤᱥᱥᱚᱨ ᱵᱟᱵᱟ ᱜᱮ ᱵᱟᱦᱟᱞᱮᱫ ᱠᱚᱣᱟᱭ, ᱵᱟᱪᱷᱟᱣᱮᱫ ᱠᱚᱣᱟᱭ ᱟᱨ ᱩᱱᱤᱜᱮ ᱚᱪᱚᱜ ᱮᱫ ᱠᱚᱣᱟᱭ᱾ ᱩᱱᱤᱜᱮ ᱩᱱᱠᱩᱣᱟᱜ ᱚᱠᱟᱴᱟᱜ ᱨᱟᱡᱚᱥᱛᱤ ᱠᱚ ᱪᱟᱞᱟᱣ ᱮᱫᱟ, ᱚᱸᱰᱮ ᱠᱷᱚᱱ ᱩᱱᱤᱜᱮ ᱚᱪᱚᱜ ᱮᱫ ᱠᱚᱣᱟᱭ᱾ ᱱᱚᱰᱮ ᱵᱚᱱ ᱧᱮᱞᱟ ᱡᱮᱥᱟᱭᱟ ᱱᱟᱹᱵᱤᱭᱟᱜ ᱠᱟᱹᱢᱤ, ᱩᱱᱤᱭᱟᱜ ᱡᱚᱠᱷᱚᱱ ᱥᱟᱵ ᱫᱟᱵ ᱠᱟᱹᱢᱤ ᱛᱟᱦᱮᱸ ᱞᱮᱱ ᱛᱟᱭᱟ, ᱩᱱᱤᱭ ᱠᱟᱹᱢᱤᱭᱮᱫ ᱛᱟᱦᱮᱸᱫ 745 ᱢᱟᱹᱥᱤ ᱞᱟᱦᱟ ᱠᱷᱚᱱ 685 ᱢᱟᱹᱥᱤ ᱞᱟᱦᱟ᱾ ᱟᱫᱚ ᱱᱚᱰᱮ ᱵᱚᱱ ᱧᱮᱞ ᱮᱫᱟ, ᱩᱱ ᱥᱚᱢᱚᱭ ᱨᱮᱫᱚ ᱤᱥᱨᱟᱭᱮᱞ ᱠᱚ ᱵᱚᱱ ᱧᱮᱞ ᱠᱚᱣᱟ, ᱵᱮᱵᱤᱞᱚᱱ ᱨᱮᱱᱟᱜ ᱜᱚᱵᱚᱞ ᱨᱮᱠᱚ ᱛᱟᱦᱮᱸ ᱞᱮᱱᱟ ᱟᱨ ᱩᱱ ᱥᱚᱢᱚᱭ ᱨᱮ ᱩᱱᱠᱩ ᱫᱚ ᱜᱩᱞᱟᱢᱤ ᱨᱮᱠᱚ ᱛᱟᱦᱮᱸ ᱠᱟᱱᱟ᱾ ᱢᱮᱱᱠᱷᱟᱱ ᱱᱚᱰᱮ ᱢᱤᱫᱴᱮᱡ ᱤᱥᱥᱚᱨ ᱵᱟᱵᱟ ᱫᱚᱭ ᱚᱡᱚᱜ ᱵᱟᱦᱟᱞᱮ ᱠᱟᱱᱟᱭ ᱢᱤᱫᱴᱮᱱ ᱵᱟᱵᱟᱱᱪᱟᱣᱤᱡ᱾ ᱟᱨ ᱱᱚᱰᱮ ᱵᱚᱱ ᱧᱮᱞᱮ ᱠᱟᱱᱟ ᱡᱮ ᱚᱠᱚᱭ ᱫᱚᱠᱚ ᱢᱮᱛᱟᱭ ᱠᱟᱱᱟ ᱠᱚᱨᱮᱥ᱾ ᱠᱚᱨᱮᱥ ᱫᱚ ᱩᱛᱛᱚᱨ ᱫᱤᱥᱚᱢ ᱠᱷᱚᱱᱮ, ᱢᱮᱱᱫᱟᱭ ᱩᱛᱛᱚᱨ ᱫᱤᱥᱚᱢ ᱟᱨ ᱯᱩᱨᱩᱵ ᱫᱤᱥᱚᱢ ᱠᱷᱚᱱ, ᱩᱛᱛᱚᱨ ᱫᱤᱥᱚᱢ ᱟᱨ ᱯᱩᱨᱩᱵ ᱫᱤᱥᱚᱢ ᱠᱷᱚᱱ᱾ ᱟᱨ ᱱᱚᱰᱮ ᱵᱚᱱ ᱧᱮᱞᱮ ᱠᱟᱱᱟ ᱱᱩᱭ ᱫᱚ ᱚᱠᱚᱭ ᱠᱟᱱᱟᱭ? ᱠᱚᱨᱮᱥ᱾ ᱵᱟᱧᱪᱟᱣ ᱠᱚ ᱞᱟᱹᱜᱤᱫ ᱥᱮ ᱩᱰᱩᱝ ᱟᱹᱜᱩ ᱠᱚ ᱞᱟᱹᱜᱤᱫ ᱤᱥᱥᱚᱨ ᱵᱟᱵᱟ ᱫᱚ ᱵᱟᱵᱮᱞ ᱨᱮ ᱠᱩᱞᱮ ᱠᱟᱱᱟᱭ᱾ ᱟᱨ ᱱᱩᱭ ᱠᱚᱨᱮᱥ ᱵᱚᱱ ᱧᱮᱞᱮ ᱠᱟᱱᱟ ᱡᱮ ᱵᱟᱵᱮᱞ ᱨᱮ ᱦᱮᱡ ᱠᱟᱛᱮ ᱱᱩᱭ ᱫᱚ ᱮᱠᱛᱤᱭᱟᱨᱤ ᱦᱟᱛᱟᱣ ᱫᱟᱭ, ᱮᱠᱛᱤᱭᱟᱨᱤ ᱦᱟᱛᱟᱣ ᱫᱟᱭ ᱱᱩᱠᱩᱭ ᱧᱟᱢ ᱟᱨᱚᱭ ᱠᱚ ᱞᱟᱹᱜᱤᱫ᱾ ᱱᱚᱰᱮ ᱵᱚᱱ ᱧᱮᱞᱟ ᱩᱱᱤ ᱚᱡᱚᱜ ᱵᱟᱦᱟᱞ, ᱚᱡᱚᱜ ᱵᱟᱦᱟᱞ ᱨᱮᱱᱟᱜ ᱢᱟᱱᱮ ᱫᱚ ᱪᱮᱫ ᱠᱟᱱᱟ? ᱚᱡᱚᱜ ᱵᱟᱦᱟᱞ ᱨᱮᱱᱟᱜ ᱢᱟᱱᱮ ᱫᱚ ᱪᱮᱫ ᱠᱟᱱᱟ? ᱵᱟᱭᱵᱮᱞ ᱨᱮ ᱡᱚᱠᱷᱚᱱ ᱱᱟᱣᱟ ᱱᱤᱭᱚᱢ ᱨᱮᱵᱚᱱ ᱧᱮᱞᱟ, ᱱᱟᱣᱟ ᱱᱤᱭᱚᱢ ᱨᱮᱵᱚᱱ ᱧᱮᱞᱟ, ᱱᱚᱰᱮ ᱢᱮᱱᱫᱟᱭ ᱡᱮ ᱚᱠᱚᱭ ᱫᱚ ᱤᱥᱥᱚᱨ ᱵᱟᱵᱟ ᱦᱚᱛᱮ ᱛᱮ ᱟᱭᱟᱜ ᱥᱟᱵ ᱫᱟᱵ ᱠᱟᱹᱢᱤ ᱞᱟᱹᱜᱤᱫ ᱮ ᱦᱚᱦᱚ ᱦᱚᱪᱚ ᱟᱠᱟᱱᱟᱭ᱾ ᱚᱠᱚᱭ ᱫᱚ ᱤᱥᱥᱚᱨ ᱵᱟᱵᱟᱣᱟᱜ ᱥᱟᱵ ᱫᱟᱵ ᱠᱟᱹᱢᱤ ᱞᱟᱹᱜᱤᱫ ᱮ ᱦᱚᱦᱚ ᱦᱚᱪᱚ ᱟᱠᱟᱱᱟᱭ ᱟᱨ ᱩᱱᱤ ᱫᱚ ᱵᱟᱵᱟᱱᱪᱟᱣᱤᱡ ᱜᱮ᱾ ᱟᱨ ᱱᱚᱰᱮ ᱵᱟᱵᱟᱱᱪᱟᱣᱤᱡ ᱱᱩᱭ ᱠᱚᱨᱮᱥ ᱵᱚᱱ ᱧᱮᱞ ᱧᱟᱢᱮ ᱠᱟᱱᱟ᱾ ᱱᱤᱭᱟᱹ ᱫᱚ ᱢᱮᱱ ᱮᱫᱟᱭ ᱡᱮ ᱢᱤᱫᱴᱮᱱ ᱵᱷᱚᱵᱤᱥᱥᱚ ᱨᱮ ᱦᱤᱡᱩᱜ ᱠᱟᱱ ᱫᱤᱱ ᱨᱮ ᱢᱤᱫᱴᱮᱱ ᱨᱟᱡᱟᱭ ᱦᱤᱡᱩᱜᱼᱟᱭ ᱟᱨ ᱩᱱᱤ ᱨᱟᱡᱟ ᱫᱚ ᱱᱩᱠᱩᱭ ᱪᱷᱟᱰᱟᱣ ᱩᱰᱩᱝ ᱠᱚᱣᱟᱭ, ᱱᱩᱠᱩᱭ ᱪᱷᱟᱰᱟᱣ ᱩᱰᱩᱝ ᱠᱚᱣᱟᱭ ᱜᱩᱞᱟᱢᱤ ᱠᱷᱚᱱ, ᱥᱮ ᱩᱱᱤ ᱵᱟᱵᱟᱱᱪᱟᱣᱤᱡ ᱜᱮ ᱚᱠᱚᱭ ᱫᱚ ᱱᱩᱭ ᱜᱩᱞᱟᱢᱤ ᱠᱷᱚᱱᱮ ᱵᱟᱧᱪᱟᱣ ᱩᱰᱩᱝ ᱠᱚᱣᱟᱭ᱾ ᱱᱚᱰᱮ ᱟᱵᱚ ᱵᱚᱱ ᱧᱮᱞ ᱧᱟᱢ ᱮᱫᱟ ᱡᱮ ᱢᱮᱱ ᱮᱫᱟᱭ ᱡᱮ ᱤᱥᱥᱚᱨ ᱵᱟᱵᱟ ᱱᱩᱭᱮ ᱚᱡᱚᱜ ᱵᱟᱦᱟᱞ ᱠᱟᱫᱮᱭᱟᱭ᱾ ᱥᱟᱹᱨᱤᱜᱮ ᱞᱟᱦᱟᱣᱟᱜ ᱯᱟᱴ ᱨᱮᱵᱚᱱ ᱧᱮᱞ ᱠᱮᱫᱟ ᱦᱤᱡᱤᱠᱤᱭᱟ ᱥᱮ ᱟᱦᱟᱡᱽ, ᱚᱠᱚᱭᱴᱟᱜ ᱫᱚ ᱟᱡ ᱵᱟᱵᱟ, ᱟᱦᱟᱡᱽ ᱨᱟᱡᱟ ᱫᱚ ᱤᱥᱥᱚᱨ ᱵᱟᱵᱟᱭ ᱚᱡᱚᱜ ᱵᱟᱦᱟᱞ ᱞᱮᱫᱮᱭᱟ, ᱢᱮᱱᱠᱷᱟᱱ ᱤᱥᱥᱚᱨ ᱵᱟᱵᱟᱣᱟᱜ ᱱᱤᱭᱚᱢ ᱞᱮᱠᱟ ᱛᱮᱫᱚ ᱩᱱᱤ ᱫᱚᱭ ᱵᱟᱭ ᱪᱟᱞᱟᱣ ᱞᱮᱱᱟ᱾ ᱢᱮᱱᱠᱷᱟᱱ ᱱᱚᱰᱮ ᱟᱨᱦᱚᱸ ᱢᱤᱫᱴᱮᱱ ᱵᱟᱵᱟᱱᱪᱟᱣᱤᱡ ᱤᱥᱥᱚᱨ ᱵᱟᱵᱟᱭ ᱥᱟᱯᱲᱟᱣᱮ ᱠᱟᱱᱟ, ᱟᱨ ᱩᱱᱤ ᱠᱚᱨᱮᱥ ᱫᱚ ᱱᱚᱰᱮ ᱧᱮᱞ ᱧᱟᱢ ᱫᱟᱵᱚᱱ ᱡᱮ ᱩᱱᱤ ᱤᱥᱥᱚᱨᱟᱜ ᱚᱠᱟᱴᱟᱜ ᱵᱚᱱᱫᱚᱵᱚᱥ, ᱚᱱᱟ ᱵᱚᱱᱫᱚᱵᱚᱥ ᱞᱮᱠᱟ ᱛᱮᱜᱮ ᱱᱩᱭ ᱫᱚ ᱦᱤᱡᱩᱜ ᱠᱟᱱᱟᱭ ᱟᱨ ᱱᱩᱭ ᱢᱮᱱᱫᱟᱭ ᱱᱩᱭ ᱜᱮ ᱡᱤᱛᱠᱟᱹᱨ ᱫᱚᱭ ᱮᱢᱟ ᱠᱚ ᱠᱟᱱᱟᱭ, ᱩᱱᱤ ᱜᱮ ᱡᱤᱛᱠᱟᱹᱨ ᱫᱚᱭ ᱮᱢᱟ ᱠᱚ ᱠᱟᱱᱟᱭ᱾ ᱟᱨ ᱟᱨᱦᱚᱸ ᱵᱚᱱ ᱞᱟᱦᱟ ᱥᱮᱫ ᱵᱚᱱ ᱪᱮᱫ ᱤᱫᱤᱭᱟ ᱡᱮ ᱪᱮᱫ ᱞᱮᱠᱟ ᱤᱥᱥᱚᱨ ᱵᱟᱵᱟ ᱫᱚ ᱚᱠᱚᱭ ᱦᱚᱛᱮ ᱛᱮ ᱡᱤᱛᱠᱟᱹᱨ ᱱᱩᱠᱩ ᱚᱠᱚᱭᱴᱟᱜ ᱡᱟᱠᱚᱵ ᱨᱮᱱ ᱵᱚᱝᱥᱚ ᱩᱱᱠᱩᱭ ᱮᱢᱚᱜ ᱠᱷᱚᱡᱚᱜ ᱠᱟᱱᱟᱭ᱾ ᱟᱫᱚ ᱤᱧ ᱥᱮᱫ ᱠᱷᱚᱱ ᱱᱤᱭᱟᱹ ᱜᱮ ᱞᱟᱹᱭᱟ᱾ ᱟᱹᱰᱤ ᱢᱚᱡᱽ ᱵᱚᱱ ᱟᱸᱡᱚᱢ ᱠᱮᱫᱟ ᱵᱚᱭᱦᱟ ᱵᱤᱧᱡᱩ ᱦᱚᱛᱮ ᱛᱮ᱾ ᱥᱟᱹᱨᱤᱜᱮ ᱱᱚᱜᱼᱚ ᱱᱚᱰᱮ ᱢᱮᱱᱮᱫ ᱠᱟᱱ ᱞᱮᱠᱟ ᱯᱟᱨᱟᱥ ᱨᱮᱱ ᱚᱡᱚᱜ ᱟᱠᱟᱱᱤᱡ ᱥᱮ ᱵᱟᱵᱟᱧᱪᱟᱣᱤᱡ, ᱪᱷᱟᱰᱟᱣᱤᱡ ᱵᱚᱱ ᱢᱮᱱ ᱠᱮ, ᱚᱱᱟᱭ ᱞᱟᱹᱭ ᱯᱩᱥᱴᱟᱹᱣ ᱮᱱ ᱵᱚᱭᱦᱟ ᱵᱤᱧᱡᱩ᱾ ᱟᱨ ᱥᱟᱹᱨᱤᱜᱮ ᱚᱱᱮ ᱵᱚᱱ ᱢᱮᱱ ᱠᱮᱭᱟ, ᱵᱟᱪᱷᱟᱣ ᱥᱮ ᱚᱡᱚᱜ ᱟᱠᱟᱱᱤᱡ ᱫᱚ ᱢᱤᱫᱴᱮᱱ ᱵᱷᱮᱜᱟᱨ ᱟᱠᱟᱫᱮ ᱵᱤᱥᱮᱥ ᱠᱟᱹᱢᱤ ᱞᱟᱹᱜᱤᱫ᱾ ᱟᱨ ᱱᱚᱰᱮ ᱵᱚᱱ ᱧᱮᱞᱮᱫ ᱠᱟᱱ ᱱᱩᱭ ᱠᱚᱨᱮᱥ ᱨᱟᱡᱟᱣᱟᱜ ᱚᱱᱟ ᱵᱤᱥᱮᱥ ᱠᱟᱹᱢᱤ ᱚᱠᱟᱴᱟᱜ ᱫᱚ ᱛᱟᱦᱮᱸ ᱠᱟᱱ, ᱠᱚ ᱵᱟᱵᱮᱞ ᱛᱮᱠᱚ ᱪᱟᱞᱚᱱ ᱤᱫᱤ ᱠᱟᱱ ᱛᱟᱦᱮᱸᱫ, ᱩᱱᱠᱩ ᱪᱤᱠᱟ ᱠᱚ ᱞᱟᱹᱜᱤᱫ, ᱚᱸᱰᱮ ᱠᱷᱚᱱ ᱥᱟᱹᱫᱷᱤᱱ ᱠᱚ ᱞᱟᱹᱜᱤᱫ, ᱪᱟᱞᱚᱱ ᱠᱷᱚᱱ ᱟᱹᱜᱩ ᱨᱩᱣᱟᱹᱲ ᱠᱚ ᱞᱟᱹᱜᱤᱫ᱾ ᱚᱱᱟᱛᱮ ᱩᱱᱤ ᱫᱚᱭ ᱵᱟᱪᱷᱟᱣ ᱦᱚᱪᱚᱭᱮᱱᱟ ᱥᱮ ᱚᱡᱚᱜ ᱦᱚᱪᱚᱭᱮᱱᱟ ᱵᱚᱱ ᱢᱮᱱ ᱠᱮ, ᱚᱱᱟ ᱢᱟᱨᱟᱝ ᱠᱟᱹᱢᱤ ᱪᱤᱠᱟ ᱞᱟᱹᱜᱤᱫ, ᱯᱩᱨᱟᱹᱣ ᱞᱟᱹᱜᱤᱫ᱾ ᱟᱨ ᱱᱚᱣᱟ ᱠᱚᱫᱚ ᱡᱚᱛᱚ ᱪᱤᱠᱟᱣ ᱠᱟᱱ ᱛᱟᱦᱮᱸᱫ, ᱡᱮᱥᱟᱭᱟ ᱦᱚᱛᱮᱛᱮ ᱨᱚᱲ ᱞᱟᱦᱟᱣ ᱠᱟᱱ ᱛᱟᱦᱮᱸ ᱠᱟᱱᱟ᱾ ᱟᱨ ᱱᱚᱣᱟ ᱛᱮᱜᱮ ᱵᱚᱱ ᱯᱩᱥᱴᱟᱹᱣ ᱫᱟᱲᱮᱭᱟᱜ ᱠᱟᱱᱟ, ᱛᱤᱱᱟᱹᱜ ᱨᱚᱲ ᱞᱟᱦᱟᱣ ᱠᱟᱱ ᱱᱟᱹᱵᱤ ᱠᱟᱛᱷᱟ ᱠᱚᱫᱚ ᱪᱤᱠᱟᱹᱜ ᱠᱟᱱᱟ, ᱟᱭᱟᱜ ᱥᱚᱢᱚᱭ ᱞᱮᱠᱟ, ᱚᱠᱛᱮ ᱞᱮᱠᱟ ᱚᱱᱟ ᱫᱚ ᱪᱤᱠᱟᱹᱜ ᱠᱟᱱᱟ, ᱯᱩᱨᱟᱹᱜ ᱠᱟᱱᱟ᱾ ᱟᱨ ᱱᱚᱣᱟ ᱛᱮᱜᱮ ᱯᱩᱥᱴᱟᱹᱜ ᱠᱟᱱᱟ ᱤᱥᱥᱚᱨ ᱫᱚ ᱛᱤᱱᱟᱹᱜ ᱢᱟᱨᱟᱝ ᱤᱥᱥᱚᱨ ᱠᱟᱱᱟᱭ᱾ ᱥᱚᱢᱚᱭ ᱟᱨ ᱚᱠᱛᱮ ᱦᱚᱸ ᱥᱟᱱᱟᱢᱟᱜ ᱠᱟᱹᱢᱤ ᱦᱚᱸ ᱥᱚᱢᱚᱭ ᱨᱮᱜᱮ ᱪᱤᱠᱟᱹᱭᱮᱫ ᱠᱟᱱ᱾ ᱱᱚᱰᱮ ᱵᱚᱱ ᱧᱮᱞᱮᱫ ᱠᱟᱱ ᱱᱩᱭ ᱠᱚᱨᱮᱥ ᱨᱟᱡᱟ ᱚᱠᱚᱭ ᱫᱚ ᱛᱟᱦᱮᱸ ᱠᱟᱱ, ᱩᱱᱤ ᱫᱚ ᱛᱤᱱᱟᱹᱜ ᱪᱟᱞᱚᱱ ᱛᱮᱠᱚ ᱤᱫᱤ ᱦᱚᱪᱚ ᱠᱟᱱ ᱛᱟᱦᱮᱸ ᱠᱟᱱ, ᱩᱱᱠᱩ ᱪᱤᱠᱟᱹᱭᱮᱫ ᱠᱚᱣᱟᱭ, ᱥᱚᱢᱚᱭ ᱞᱮᱠᱟᱛᱮ ᱚᱸᱰᱮ ᱠᱷᱚᱱ ᱮ ᱪᱷᱟᱰᱟᱣ ᱟᱹᱜᱩᱭᱮᱫ ᱠᱚᱣᱟ᱾ ᱮᱱᱛᱮ ᱤᱥᱥᱚᱨ ᱫᱚ ᱪᱮᱫ, ᱟᱡ ᱨᱮᱱ ᱦᱚᱲ ᱠᱚ ᱩᱱᱤ ᱫᱚ ᱡᱟᱣᱜᱮ ᱪᱤᱠᱟᱹᱭᱮᱫ ᱠᱚᱣᱟ, ᱪᱷᱟᱰᱟᱣᱮᱫ ᱠᱚᱣᱟᱭ, ᱵᱟᱧᱪᱟᱣᱮᱫ ᱠᱚᱣᱟᱭ᱾ ᱟᱭᱢᱟ ᱨᱟᱡᱟ ᱠᱚ ᱥᱮ ᱮᱴᱟᱜ ᱮᱴᱟᱜ ᱦᱚᱲ ᱦᱚᱛᱮᱛᱮ ᱩᱱᱤ ᱫᱚ ᱪᱤᱠᱟᱹᱭᱮᱫ ᱠᱚᱣᱟᱭ, ᱟᱡ ᱨᱮᱱ ᱦᱚᱲ ᱠᱚᱭ ᱪᱷᱟᱰᱟᱣᱮᱫ ᱠᱚᱣᱟᱭ᱾ ᱱᱚᱰᱮ ᱢᱮᱱᱮᱫ ᱠᱟᱱ ᱡᱮᱥᱟᱭᱟ 45:3 ᱨᱮ ᱱᱚᱝᱠᱟ ᱯᱟᱲᱦᱟᱣ ᱠᱟᱛᱮ ᱧᱟᱢᱚᱜ ᱠᱟᱱ, ᱢᱮᱱᱫᱟᱭ, "ᱤᱧ ᱫᱚ ᱧᱩᱛ ᱨᱮᱭᱟᱜ ᱫᱷᱚᱱ ᱠᱚᱧ ᱮᱢᱟᱢᱟ, ᱟᱨ ᱩᱠᱩ ᱴᱷᱟᱹᱭ ᱠᱚᱨᱮ ᱫᱟᱱᱟᱝᱟᱜ ᱟᱪᱮᱞ ᱠᱚᱜᱮ, ᱡᱮᱢᱚᱱᱮᱢ ᱵᱟᱰᱟᱭ ᱤᱧ ᱜᱮ ᱯᱨᱚᱵᱷᱩ ᱫᱚ, ᱤᱥᱨᱟᱭᱮᱞ ᱨᱮᱱ ᱤᱥᱥᱚᱨ ᱜᱮ, ᱚᱱᱮ ᱧᱩᱛᱩᱢ ᱧᱩᱢ ᱠᱟᱛᱮᱧ ᱦᱚᱦᱚᱣᱟᱢ ᱠᱟᱱ᱾" ᱤᱥᱥᱚᱨ ᱛᱤᱱᱨᱮ ᱩᱱᱤᱭᱟᱜ ᱠᱟᱹᱢᱤ ᱠᱚᱵᱚᱱ ᱧᱮᱞ, ᱥᱟᱱᱟᱢᱟᱜ ᱜᱮ ᱚᱠᱛᱮ ᱱᱟᱹᱯᱤᱛ ᱨᱮ ᱱᱤᱴ ᱟᱠᱟᱱ ᱞᱮᱠᱟ ᱦᱩᱭᱩᱜ, ᱮᱸᱰᱮ ᱠᱷᱚᱱ ᱢᱮᱱᱟ, "ᱱᱩᱭ ᱠᱟᱱ ᱜᱮ ᱠᱷᱟᱹᱴᱤ ᱜᱮ ᱪᱤᱞᱤ ᱤᱥᱥᱚᱨ ᱠᱟᱱᱟᱭ" ᱢᱮᱱᱛᱮ᱾ ᱟᱨ ᱱᱚᱰᱮ ᱚᱱᱟ ᱜᱮᱵᱚᱱ ᱧᱟᱢᱮᱫ ᱠᱟᱱᱟ᱾ ᱱᱩᱭ ᱠᱚᱨᱮᱥ ᱨᱟᱡᱟ ᱩᱱᱤ ᱵᱟᱦᱟᱞ ᱦᱚᱪᱚᱭᱮᱱ ᱵᱤᱥᱮᱥ ᱠᱟᱹᱢᱤ ᱞᱟᱹᱜᱤᱫ, ᱟᱨ ᱚᱱᱟ ᱠᱚ ᱠᱟᱹᱢᱤ ᱦᱚᱸ ᱮᱠᱟᱞ ᱚᱠᱛᱮ ᱱᱟᱹᱯᱤᱛ ᱨᱮᱜᱮ ᱚᱱᱮ ᱨᱚᱲ ᱞᱟᱦᱟ ᱟᱠᱟᱱ ᱞᱮᱠᱟᱜᱮ ᱦᱩᱭᱩᱜ ᱠᱟᱱ᱾ ᱱᱚᱣᱟ ᱛᱮᱜᱮ ᱯᱩᱥᱴᱟᱹᱜ ᱠᱟᱱᱟ ᱤᱥᱥᱚᱨ ᱫᱚ ᱢᱤᱫᱴᱮᱱ ᱚᱠᱛᱮ ᱱᱟᱹᱯᱤᱛ ᱨᱮ ᱠᱟᱹᱢᱤ ᱠᱚ ᱦᱩᱭ ᱦᱚᱪᱚᱭ ᱤᱥᱥᱚᱨ ᱠᱟᱱᱟᱭ᱾ ᱟᱹᱰᱤ ᱦᱟᱦᱟᱲᱟ ᱜᱮ᱾ ᱟᱨ ᱱᱚᱰᱮ ᱚᱱᱮ ᱵᱚᱱ ᱯᱟᱲᱦᱟᱣ ᱟᱸᱡᱚᱢ ᱠᱮᱫ ᱞᱮᱠᱟ ᱵᱚᱱ ᱵᱩᱡᱽ ᱫᱟᱲᱮᱭᱟᱜ ᱠᱟᱱᱟ, ᱩᱱᱤ ᱫᱚ ᱢᱤᱫᱴᱮᱱ ᱩᱠᱩ ᱟᱠᱟᱱ ᱫᱷᱚᱱ ᱠᱚ, ᱚᱱᱮ ᱩᱠᱩ ᱴᱷᱟᱹᱭ ᱠᱚᱨᱮ ᱫᱟᱱᱟᱝ ᱟᱠᱟᱱ ᱟᱪᱮᱞ ᱠᱚᱜᱮ, ᱡᱮᱢᱚᱱᱮᱢ ᱵᱟᱰᱟᱭ ᱤᱧ ᱜᱮ ᱯᱨᱚᱵᱷᱩ ᱤᱥᱥᱚᱨ ᱫᱚ, ᱤᱥᱨᱟᱭᱮᱞ ᱨᱮᱱ ᱤᱥᱥᱚᱨ ᱜᱮ ᱚᱱᱮ ᱧᱩᱛᱩᱢ ᱧᱩᱢ ᱠᱟᱛᱮ ᱤᱧ ᱦᱚᱦᱚᱣᱟᱢ ᱠᱟᱱ᱾ ᱟᱨ ᱱᱚᱜᱼᱚ ᱱᱚᱝᱠᱟᱱᱤᱡ ᱤᱥᱥᱚᱨ ᱠᱟᱱᱟᱭ, ᱚᱠᱚᱭ ᱫᱚ ᱮᱦᱚᱵ ᱠᱷᱚᱱ ᱢᱩᱪᱟᱹᱫ ᱫᱷᱟᱹᱵᱤᱡ ᱵᱟᱰᱟᱭ, ᱟᱨ ᱥᱟᱱᱟᱢᱟᱜ ᱢᱤᱫᱴᱮᱱ ᱥᱚᱢᱚᱭ ᱟᱨ ᱚᱠᱛᱮ ᱞᱮᱠᱟ ᱜᱮ ᱪᱤᱠᱟᱭ ᱠᱟᱹᱢᱤᱭᱮ᱾ ᱟᱨ ᱩᱱᱤᱭᱟᱜ ᱦᱩᱫᱤᱥ, ᱩᱱᱤᱭᱟᱜ ᱯᱚᱱᱛᱷᱟ ᱠᱚᱫᱚ ᱡᱩᱫᱟᱹ ᱜᱮᱭᱟ᱾ ᱟᱡ ᱨᱮᱱ ᱦᱚᱲ ᱠᱚ ᱪᱤᱠᱟ ᱠᱚ ᱞᱟᱹᱜᱤᱫ, ᱵᱟᱧᱪᱟᱣ ᱠᱚ ᱞᱟᱹᱜᱤᱫ ᱥᱮ ᱚᱱᱟ ᱜᱩᱞᱟᱢ ᱥᱮ ᱪᱟᱞᱚᱱ ᱠᱷᱚᱱ ᱪᱷᱟᱰᱟᱣ ᱠᱚ ᱞᱟᱹᱜᱤᱫ᱾ ᱱᱚᱜᱼᱚ ᱱᱚᱣᱟ ᱜᱮ ᱨᱚᱲᱤᱧ ᱢᱮᱱᱮᱫ ᱠᱟᱱ ᱛᱟᱦᱮᱸᱱ ᱱᱚᱣᱟ ᱯᱟᱴ ᱨᱮ ᱛᱮᱦᱮᱧᱟᱜ᱾ ᱟᱹᱰᱤ ᱢᱚᱡᱽ ᱵᱚᱱ ᱪᱮᱫ ᱤᱫᱤᱭᱮᱫ ᱠᱟᱱᱟ᱾ ᱟᱨ ᱟᱵᱚᱨᱮᱱ ᱯᱟᱥᱴᱚᱨ ᱟᱨ ᱢᱟᱦᱟᱥᱚᱭ ᱠᱤᱱ ᱜᱩᱱ ᱢᱟᱱ ᱡᱚᱦᱟᱨᱤᱧ ᱮᱢᱟ ᱠᱤᱱ ᱠᱟᱱᱟ᱾ ᱫᱮᱞᱟ ᱞᱟᱦᱟ ᱥᱮᱫ ᱵᱚᱱ ᱪᱟᱞᱟᱜᱼᱟ ᱵᱩᱫᱷᱵᱟᱨ ᱦᱤᱞᱳᱜ ᱨᱮᱭᱟᱜ ᱯᱟᱴ ᱨᱮ᱾ ᱱᱚᱰᱮ ᱫᱚᱭ ᱢᱮᱱᱮᱫ ᱠᱟᱱᱟ, ᱞᱟᱦᱟ ᱨᱮᱜᱮ ᱟᱸᱥ᱾ ᱚᱠᱟᱴᱟᱜ ᱟᱸᱥ ᱵᱟᱵᱚᱛ ᱨᱮ ᱤᱥᱥᱚᱨ ᱫᱚ ᱱᱚᱰᱮᱭ ᱜᱟᱞᱢᱟᱨᱟᱣᱮᱫ ᱠᱟᱱᱟ? ᱟᱵᱚᱨᱮᱱ ᱢᱟᱦᱟᱥᱚᱭᱤᱧ ᱱᱮᱦᱚᱨᱟᱭᱟ ᱡᱮ ᱢᱟᱨᱰᱤ ᱢᱟᱦᱟᱥᱚᱭ, ᱟᱢ ᱜᱟᱞᱢᱟᱨᱟᱣ ᱟᱵᱚᱱ ᱢᱮ᱾ ᱟᱹᱰᱤ ᱡᱚᱦᱟᱨ᱾ ᱱᱚᱣᱟ ᱞᱟᱦᱟᱨᱮ ᱟᱸᱥ, ᱥᱮ ᱚᱠᱟᱴᱟᱜ ᱟᱸᱥ ᱞᱟᱦᱟ ᱠᱷᱚᱱ ᱧᱟᱢᱚᱜ ᱠᱟᱱ, ᱱᱚᱣᱟ ᱵᱟᱵᱚᱛ ᱨᱮ ᱛᱷᱚᱲᱟ ᱯᱩᱥᱴᱟᱹᱣ ᱞᱟᱦᱟᱨᱮ ᱢᱤᱫᱴᱮᱱ ᱠᱟᱹᱴᱤᱡ ᱠᱟᱛᱷᱟ ᱞᱟᱹᱭ ᱥᱚᱫᱚᱨᱤᱧ ᱢᱮᱱᱮᱫ ᱠᱟᱱᱟ᱾ ᱫᱚ ᱡᱮᱥᱟᱭᱟ ᱚᱠᱟᱴᱟᱜ ᱟᱭᱟᱜ ᱢᱤᱱᱤᱥᱴᱨᱤ ᱥᱮ ᱥᱟᱵ ᱫᱟᱵ ᱠᱟᱹᱢᱤ ᱛᱟᱦᱮᱸ ᱠᱟᱱ ᱛᱟᱭ, ᱱᱚᱣᱟ ᱫᱚ ᱢᱟᱹᱥᱤ ᱞᱟᱦᱟ 745 ᱥᱟᱞ ᱠᱷᱚᱱ ᱮᱦᱚᱵ ᱠᱟᱛᱮ ᱢᱟᱹᱥᱤ ᱞᱟᱦᱟ 685 ᱥᱟᱞ ᱫᱷᱟᱹᱵᱤᱡ ᱛᱮ ᱪᱟᱞᱟᱣ ᱮᱱᱟ᱾ ᱢᱮᱱᱠᱷᱟᱱ ᱠᱚᱨᱮᱥ ᱯᱨᱚᱛᱷᱚᱢᱮ ᱨᱟᱡᱽ ᱠᱟᱱᱟ, ᱥᱮ ᱩᱱᱤᱭᱟᱜ ᱨᱟᱡᱽ ᱮᱦᱚᱵ ᱠᱟᱱᱟ 539 ᱢᱟᱹᱥᱤ ᱞᱟᱦᱟ ᱥᱟᱞ ᱨᱮ᱾ ᱛᱚ ᱱᱚᱰᱮ ᱵᱚᱱ ᱧᱮᱞ ᱞᱮᱠᱷᱟᱡ ᱡᱮᱥᱟᱭᱟᱣᱟᱜ ᱱᱟᱹᱵᱤ ᱠᱟᱛᱷᱟ ᱫᱚ 150 ᱵᱚᱪᱷᱚᱨ ᱜᱟᱱ ᱞᱟᱦᱟᱨᱮ ᱛᱟᱦᱮᱸ ᱠᱟᱱ ᱛᱟᱭᱟ᱾ ᱢᱮᱱᱠᱷᱟᱱ ᱮᱱ ᱨᱮᱦᱚᱸ ᱚᱠᱟ ᱞᱮᱠᱟᱭ ᱨᱚᱲ ᱞᱟᱦᱟ ᱞᱮᱫ, ᱚᱱᱟ ᱞᱮᱠᱟ ᱜᱮ ᱪᱟᱞᱟᱣ ᱮᱱᱟ᱾ ᱛᱚ ᱱᱚᱰᱮ ᱟᱫᱚᱢ ᱦᱚᱲ ᱢᱮᱱᱟᱜ ᱠᱚᱣᱟ, ᱟᱫᱚ ᱚᱠᱚᱭ ᱠᱚ ᱵᱤᱥᱣᱟᱹᱥᱚᱜ ᱡᱮ ᱦᱚᱲ ᱠᱚ ᱥᱮ ᱤᱥᱥᱚᱨ ᱨᱮᱱ ᱱᱟᱹᱵᱤ ᱴᱷᱮᱱ ᱠᱷᱚᱱ ᱪᱮᱠᱟ ᱦᱚᱲ ᱠᱚᱫᱚ ᱩᱱᱤᱭᱟᱜ ᱱᱟᱹᱵᱤ ᱠᱟᱛᱷᱟ ᱫᱚ ᱵᱟᱠᱚ ᱧᱟᱢᱟ ᱢᱮᱱ ᱠᱟᱛᱮ, ᱩᱱᱠᱩ ᱫᱚ ᱛᱤᱱᱨᱮ ᱱᱚᱣᱟ ᱡᱮᱥᱟᱭᱟᱣᱟᱜ ᱠᱚᱨᱮᱥ ᱵᱟᱵᱚᱛ ᱨᱮᱭᱟᱜ ᱚᱠᱟᱴᱟᱜ ᱱᱟᱹᱵᱤ ᱠᱟᱛᱷᱟ, ᱱᱚᱣᱟ ᱠᱚ ᱯᱟᱲᱦᱟᱣ ᱞᱮᱠᱷᱟᱱ ᱛᱷᱚᱲᱟ ᱩᱱᱠᱩ ᱟᱹᱣᱞᱟᱹ ᱧᱚᱜ ᱠᱚ ᱵᱩᱡᱷᱟᱹᱣᱟ, ᱟᱨ ᱚᱱᱟ ᱠᱷᱟᱹᱛᱤᱨ ᱛᱮ ᱩᱱᱠᱩ ᱫᱚ ᱢᱤᱫᱴᱮᱱ ᱪᱤᱪᱤᱫᱟᱜ ᱥᱮ ᱛᱷᱤᱣᱨᱤ ᱞᱮᱠᱟᱱᱟᱜ ᱠᱚ ᱵᱟᱦᱟᱞ ᱠᱟᱫᱟ᱾ ᱟᱨ ᱩᱱᱠᱩᱣᱟᱜ ᱠᱟᱛᱷᱟ ᱫᱚ ᱱᱚᱣᱟ ᱠᱟᱱᱟ ᱡᱮ ᱚᱠᱟᱴᱟᱜ ᱡᱮᱥᱟᱭᱟ 1 ᱠᱷᱚᱱ 39 ᱫᱷᱟᱹᱵᱤᱡ ᱚᱠᱟᱴᱟᱜ ᱵᱚᱱ ᱧᱟᱢᱮᱫ ᱠᱟᱱ, ᱚᱱᱟ ᱫᱚ ᱚᱠᱟᱴᱟᱜ ᱡᱮᱥᱟᱭᱟ ᱢᱮᱱᱛᱮ ᱵᱚᱱ ᱨᱚᱲᱮᱫ ᱠᱟᱱ, ᱩᱱᱤ ᱡᱮᱥᱟᱭᱟ ᱠᱟᱱᱟᱭ᱾ ᱟᱨ ᱢᱤᱫᱴᱮᱡ ᱮᱴᱟᱜ ᱤᱡ ᱡᱮᱥᱟᱭᱟ ᱛᱟᱦᱮᱸ ᱠᱟᱱᱟ, ᱚᱠᱟᱴᱟᱜ ᱫᱚ 40 ᱠᱷᱚᱱ 66 ᱫᱷᱟᱹᱵᱤᱡ ᱛᱮ ᱚᱞ ᱞᱮᱫᱟ ᱢᱮᱱ ᱠᱟᱛᱮ᱾ ᱢᱮᱱᱠᱷᱟᱱ ᱟᱵᱚ ᱵᱚᱱ ᱧᱮᱞ ᱞᱮᱠᱷᱟᱱ ᱤᱛᱤᱦᱟᱥ ᱠᱚᱨᱮ ᱚᱱᱠᱟᱱ ᱮᱴᱟᱜᱟᱜ ᱢᱤᱫᱴᱮᱱ ᱡᱮᱥᱟᱭᱟ ᱵᱟᱵᱚᱛ ᱨᱮ ᱡᱟᱦᱟᱱ ᱠᱟᱛᱷᱟ ᱫᱚ ᱵᱟᱹᱱᱩᱜᱼᱟ᱾ ᱛᱚ ᱚᱱᱟ ᱨᱮᱭᱟᱜ ᱢᱟᱱᱮ ᱫᱚ ᱪᱮᱫ ᱠᱟᱱᱟ? ᱵᱚᱞᱮ ᱡᱮᱥᱟᱭᱟ ᱫᱚ ᱢᱤᱫᱴᱮᱱ ᱠᱟᱱ ᱜᱮᱭᱟᱭ, ᱚᱠᱟᱴᱟᱜ ᱫᱚ ᱮᱛᱚᱦᱚᱵ ᱠᱷᱚᱱ ᱢᱩᱪᱟᱹᱫ ᱫᱷᱟᱹᱵᱤᱡ ᱚᱞ ᱠᱟᱜ᱾ ᱟᱨ ᱩᱱᱤ ᱜᱮ ᱥᱟᱹᱨᱤ ᱱᱟᱹᱵᱤ ᱢᱮᱱ ᱠᱟᱛᱮ ᱠᱟᱱᱟᱭ᱾ ᱦᱩᱭ ᱫᱟᱲᱮᱭᱟᱜᱼᱟ, ᱯᱨᱚᱛᱷᱚᱢ ᱵᱚᱱ ᱧᱮᱞ ᱞᱮᱠᱷᱟᱱ, ᱡᱮᱥᱟᱭᱟ 1 ᱠᱷᱚᱱ 39 ᱟᱨ 40 ᱠᱷᱚᱱ 66 ᱫᱷᱟᱹᱵᱤᱡ ᱛᱮ ᱱᱚᱰᱮ ᱵᱟᱨᱭᱟ ᱵᱷᱟᱜᱽ ᱛᱮ ᱵᱷᱟᱜᱽ ᱠᱟᱱᱟ᱾ ᱯᱟᱹᱦᱤᱞᱟᱜ ᱫᱚ ᱪᱮᱫ ᱠᱟᱱᱟ? ᱤᱥᱥᱚᱨ ᱫᱚ ᱢᱤᱫᱴᱮᱱ ᱵᱤᱪᱟᱹᱨᱮᱫ ᱠᱟᱱᱟᱭ᱾ ᱟᱨ ᱫᱚᱥᱟᱨᱟᱜ ᱨᱮᱵᱚᱱ ᱧᱮᱞ ᱞᱮᱠᱷᱟᱱ 40 ᱠᱷᱚᱱ 44 ᱫᱷᱟᱹᱵᱤᱡ ᱛᱮ ᱚᱸᱰᱮ ᱫᱚ ᱤᱥᱥᱚᱨ ᱫᱚ ᱢᱤᱫᱴᱮᱱ ᱡᱤᱣᱤ ᱨᱟᱲᱮᱡ ᱮ ᱮᱢᱚᱜ ᱠᱟᱱᱟ᱾ ᱛᱚ ᱯᱟᱹᱦᱤᱞ ᱱᱟᱠᱷᱟ ᱨᱮ ᱟᱵᱚ ᱯᱩᱥᱴᱟᱹᱣ ᱛᱮᱵᱚᱱ ᱧᱮᱞ ᱞᱮᱠᱷᱟᱱ ᱚᱠᱟᱴᱟᱜ ᱵᱤᱪᱟᱹᱨ ᱵᱟᱵᱚᱫ ᱨᱮ ᱡᱟᱹᱥᱛᱤ ᱡᱳᱨ ᱮ ᱮᱢᱟᱣᱟᱜ ᱠᱟᱱ ᱨᱮᱦᱚᱸ, ᱢᱮᱱᱠᱷᱟᱱ ᱚᱸᱰᱮ ᱦᱚᱸ ᱡᱤᱣᱤ ᱨᱟᱲᱮᱡ ᱨᱮᱭᱟᱜ ᱠᱟᱛᱷᱟ ᱢᱮᱱᱟᱜ ᱜᱮᱭᱟ᱾ ᱟᱨ ᱫᱚᱥᱟᱨ ᱨᱮᱦᱚᱸ ᱚᱸᱰᱮ ᱡᱤᱣᱤ ᱨᱟᱲᱮᱡ ᱨᱮᱭᱟᱜ ᱠᱟᱛᱷᱟ ᱢᱮᱱᱟᱜ, ᱡᱳᱨ ᱮ ᱮᱢᱮᱫ ᱠᱟᱱ ᱨᱮᱦᱚᱸ, ᱢᱮᱱᱠᱷᱟᱱ ᱚᱸᱰᱮ ᱦᱚᱸ ᱵᱤᱪᱟᱹᱨ ᱨᱮᱭᱟᱜ ᱠᱟᱛᱷᱟ ᱢᱮᱱᱟᱜ ᱜᱮᱭᱟ᱾ ᱛᱚ ᱱᱚᱣᱟ ᱟᱵᱚ ᱫᱚ ᱪᱤᱠᱟ ᱦᱟᱱᱟ ᱛᱩᱞᱩᱡ ᱱᱚᱣᱟ ᱫᱚ ᱪᱤᱠᱟ ᱡᱚᱱᱚᱲᱟᱣ ᱢᱮᱱᱟᱜᱼᱟ, ᱯᱟᱹᱦᱤᱞ ᱵᱷᱟᱜᱽ ᱛᱩᱞᱩᱡ ᱫᱚᱥᱟᱨ ᱵᱷᱟᱜᱽ ᱨᱮᱭᱟᱜ᱾ ᱛᱚ ᱚᱱᱟ ᱞᱮᱠᱟ ᱛᱮᱵᱚᱱ ᱢᱮᱱ ᱫᱟᱲᱮ ᱠᱮᱭᱟ ᱡᱮ ᱚᱞᱚᱜ ᱤᱡ ᱫᱚ ᱢᱤᱫᱴᱮᱡ ᱠᱟᱱ ᱜᱮᱭᱟ, ᱟᱨ ᱚᱠᱟᱴᱟᱜ ᱩᱱᱤ ᱮᱢ ᱠᱟᱱ ᱚᱱᱟ ᱫᱚ ᱪᱤᱠᱟ ᱥᱟᱹᱨᱤ ᱤᱥᱥᱚᱨ ᱴᱷᱮᱱ ᱠᱷᱚᱱ ᱧᱟᱢ ᱠᱟᱛᱮ ᱮ ᱮᱢ ᱠᱟᱱᱟ᱾ ᱡᱮᱞᱮᱠᱟ ᱱᱚᱰᱮ ᱟᱵᱚ ᱵᱚᱱ ᱯᱟᱲᱦᱟᱣ ᱠᱮᱫᱟ ᱯᱟᱥᱴᱚᱨ ᱦᱚᱛᱮ ᱛᱮ, ᱡᱮᱥᱟᱭᱟ 45 ᱨᱮᱭᱟᱜ 1, 2, 3, ᱚᱱᱟ ᱵᱚᱱ ᱯᱟᱲᱦᱟᱣ ᱞᱮᱠᱷᱟᱱ ᱚᱸᱰᱮ ᱫᱚ ᱤᱥᱥᱚᱨ ᱫᱚ ᱠᱚᱨᱮᱥ ᱮ ᱦᱚᱦᱚᱣᱟᱭ ᱠᱟᱱᱟ᱾ ᱟᱨ ᱩᱱᱤ ᱫᱚᱭ ᱢᱮᱱᱫᱟ, "ᱟᱢ ᱫᱚ ᱤᱧᱨᱮᱱ ᱚᱡᱚᱜ ᱤᱡ ᱠᱟᱱᱟᱢ᱾" ᱟᱨ ᱚᱠᱟᱴᱟᱜ ᱩᱱᱤ ᱢᱮᱱᱮᱫ ᱠᱟᱱ ᱥᱮ ᱚᱠᱟᱴᱟᱜ ᱩᱱᱤ ᱚᱞᱮᱫ ᱠᱟᱱ, ᱴᱷᱤᱠ ᱚᱱᱠᱟ ᱜᱮ ᱦᱩᱭᱩᱜ ᱠᱟᱱᱟ᱾ ᱟᱨ ᱩᱱᱤ ᱚᱠᱟᱴᱟᱜ ᱮ ᱨᱚᱲ ᱠᱟᱜ, ᱚᱱᱟ ᱞᱮᱠᱟ ᱜᱮ ᱠᱚᱨᱮᱥ ᱨᱟᱡᱟ ᱫᱚ ᱪᱤᱠᱟ ᱢᱤᱫᱴᱮᱱ ᱦᱩᱠᱩᱢᱮ ᱩᱰᱩᱠ ᱠᱟᱱᱟ, ᱥᱮ ᱢᱤᱫᱴᱮᱱ ᱚᱱᱠᱟᱱᱟᱜ ᱯᱟᱨᱣᱟᱱᱟᱭ ᱩᱰᱩᱠᱮᱫ ᱠᱟᱱᱟ, ᱚᱠᱟ ᱦᱚᱛᱮ ᱛᱮ ᱩᱱᱤ ᱫᱚ ᱤᱥᱨᱟᱭᱮᱞ ᱦᱚᱲ ᱠᱚ ᱚᱠᱟ ᱡᱩᱫᱟᱹ ᱡᱩᱫᱟᱹ ᱫᱤᱥᱚᱢ ᱨᱮᱠᱚ ᱛᱟᱦᱮᱱ ᱠᱟᱱ ᱛᱟᱦᱮᱸᱫ, ᱚᱸᱰᱮ ᱠᱷᱚᱱᱮ ᱨᱩᱣᱟᱹᱲ ᱟᱹᱜᱩ ᱦᱚᱪᱚᱭᱮᱫ ᱠᱚᱣᱟ᱾ ᱛᱚ ᱱᱚᱣᱟ ᱫᱚ ᱢᱤᱫᱴᱮᱱ ᱟᱸᱥ ᱛᱟᱦᱮᱸ ᱠᱟᱱᱟ ᱩᱱᱠᱩ ᱞᱟᱹᱜᱤᱫ ᱛᱮ, ᱚᱠᱚᱭ ᱤᱥᱥᱚᱨ ᱨᱮᱱ ᱦᱚᱲ ᱫᱚ ᱫᱩᱠ ᱛᱟᱞᱟᱨᱮ ᱢᱮᱱᱟᱜ ᱠᱚ, ᱩᱱᱠᱩ ᱦᱚᱲ ᱞᱟᱹᱜᱤᱫ ᱛᱮ᱾ ᱟᱨ ᱚᱠᱚᱭ ᱦᱚᱲ ᱫᱚ ᱩᱱᱠᱩ ᱤᱥᱥᱚᱨ ᱨᱮ ᱵᱤᱥᱣᱟᱹᱥ ᱩᱨᱤᱡ ᱟᱠᱟᱱ ᱠᱚ ᱛᱟᱦᱮᱱ ᱠᱟᱱ᱾ ᱦᱮᱸ, ᱱᱚᱰᱮ ᱛᱤᱱᱨᱮ ᱦᱚᱲ ᱫᱚ ᱤᱥᱥᱚᱨ ᱨᱮ ᱚᱠᱚᱭ ᱠᱚ ᱵᱤᱥᱣᱟᱹᱥ ᱩᱨᱤᱡ ᱟᱠᱟᱱ ᱠᱚ ᱛᱟᱦᱮᱱ, ᱩᱱᱠᱩ ᱞᱟᱹᱜᱤᱫ ᱫᱚ ᱪᱤᱠᱟ ᱢᱤᱫᱴᱮᱱ ᱞᱟᱦᱟ ᱠᱷᱚᱱ ᱜᱮ ᱟᱸᱥ ᱮ ᱮᱢᱚᱜ ᱠᱟᱱᱟ᱾ ᱟᱨ ᱱᱚᱣᱟ ᱠᱟᱱ ᱜᱮᱭᱟ ᱞᱟᱦᱟ ᱨᱮᱭᱟᱜ ᱟᱸᱥ ᱫᱚ᱾ ᱡᱤᱥᱟᱭ ᱦᱚᱛᱮ ᱛᱮ ᱟᱡ ᱨᱮᱱ ᱦᱚᱲ ᱠᱚ ᱞᱟᱹᱜᱤᱫ ᱛᱮ, ᱥᱮ ᱤᱥᱥᱚᱨ ᱫᱚ ᱡᱤᱥᱟᱭ ᱦᱚᱛᱮ ᱛᱮ ᱟᱡ ᱨᱮᱱ ᱦᱚᱲ ᱠᱚ ᱞᱟᱹᱜᱤᱫ ᱛᱮ ᱞᱟᱦᱟ ᱥᱮ ᱢᱟᱲᱟᱝ ᱨᱮ ᱢᱤᱫᱴᱮᱱ ᱟᱸᱥ ᱮ ᱮᱢᱟᱣ ᱠᱟᱱᱟ᱾ ᱱᱚᱣᱟ ᱜᱮ ᱱᱚᱣᱟ ᱯᱟᱴ ᱨᱮᱭᱟᱜ ᱤᱧᱟᱹᱜ ᱞᱟᱹᱭᱟᱜ ᱫᱚ᱾ ᱵᱚᱭᱦᱟ ᱡᱩᱱᱟᱹᱥ ᱦᱚᱛᱮ ᱛᱮᱵᱚᱱ ᱟᱸᱡᱚᱢ ᱠᱮᱫ ᱟᱸᱥ ᱮᱢ ᱞᱟᱦᱟ ᱟᱠᱟᱱ ᱵᱟᱵᱚᱛ ᱨᱮ᱾ ᱟᱨ ᱥᱟᱹᱨᱤᱜᱮ ᱱᱚᱰᱮ ᱵᱚᱱ ᱧᱮᱞ ᱞᱮᱠᱷᱟᱡ, ᱚᱱᱮ ᱪᱟᱞᱚᱱ ᱤᱫᱤ ᱟᱠᱟᱱ ᱫᱤᱥᱚᱢ ᱨᱮ ᱚᱸᱰᱮ ᱟᱹᱰᱤ ᱟᱭᱢᱟ ᱫᱚ ᱟᱠᱚᱣᱟᱜ ᱟᱸᱥ ᱠᱚ ᱫᱚᱦᱚ ᱠᱮᱫ ᱛᱟᱠᱚᱣᱟ, ᱟᱸᱥ ᱛᱟᱦᱮᱸ ᱠᱟᱱ ᱛᱟᱠᱚᱣᱟ, ᱵᱟᱠᱚ ᱟᱲᱟᱜ ᱜᱤᱰᱤ ᱞᱮᱱᱟ ᱥᱮ ᱵᱟᱠᱚ ᱟᱸᱥ ᱪᱷᱩᱴᱟᱹᱣ ᱞᱮᱱᱟ᱾ ᱟᱨ ᱚᱱᱠᱟᱱ ᱠᱚᱫᱚ ᱤᱥᱚᱨᱟᱜ ᱜᱚᱜ ᱟᱜ ᱨᱮ ᱯᱟᱹᱛᱭᱟᱹᱨ ᱠᱚ ᱛᱟᱦᱮᱸ ᱠᱟᱱᱟ᱾ ᱟᱨ ᱡᱩᱫᱤ ᱵᱚᱱ ᱯᱟᱲᱦᱟᱣᱮᱫ ᱠᱷᱟᱱ ᱱᱚᱰᱮ ᱞᱮᱵᱤᱴᱤᱠᱟᱥ 26 ᱨᱮᱭᱟᱜ 40 ᱠᱷᱚᱱ 45, ᱚᱸᱰᱮ ᱟᱹᱰᱤ ᱯᱩᱥᱴᱟᱹᱣ ᱛᱮ ᱧᱟᱢᱚᱜ ᱠᱟᱱᱟ᱾ ᱢᱮᱱᱫᱟᱭ, ᱱᱚᱰᱮ ᱱᱟᱥᱮᱭᱟᱜ ᱯᱟᱲᱦᱟᱣ ᱤᱧ ᱢᱮᱱᱮᱫ ᱠᱟᱱ, ᱢᱮᱱᱠᱷᱟᱱ ᱠᱚ ᱟᱸᱜᱚᱪ ᱞᱮᱠᱷᱟᱱ ᱟᱠᱚᱣᱟᱜ ᱜᱷᱟᱹᱴ ᱟᱨ ᱟᱠᱚᱨᱮᱱ ᱦᱟᱯᱲᱟᱢ ᱠᱚᱣᱟᱜ ᱜᱷᱟᱹᱴ, ᱚᱱᱮ ᱟᱠᱚᱣᱟᱜ ᱵᱮᱯᱟᱹᱛᱭᱟᱹᱨ ᱛᱮᱫ ᱤᱭᱟᱹᱛᱮ ᱤᱧ ᱩᱯᱚᱨ ᱛᱮᱠᱚ ᱠᱟᱹᱢᱤ ᱠᱮᱫ ᱟᱨ ᱤᱧ ᱩᱯᱚᱨ ᱛᱮᱠᱚ ᱪᱚᱞᱚᱱ ᱠᱮᱫ ᱤᱭᱟᱹ ᱛᱮᱦᱚᱸ, ᱚᱱᱮ ᱚᱱᱟ ᱤᱭᱟᱹᱛᱮ ᱤᱧ ᱦᱚᱸ ᱩᱱᱠᱩ ᱩᱯᱚᱨ ᱛᱮᱧ ᱪᱚᱞᱚᱱ ᱠᱮᱫ ᱟᱨ ᱩᱱᱠᱩ ᱨᱮᱱ ᱵᱟᱹᱭᱨᱤ ᱠᱚᱣᱟᱜ ᱫᱤᱥᱚᱢ ᱛᱮᱧ ᱤᱫᱤ ᱠᱮᱫ ᱠᱚ᱾ ᱟᱨ ᱡᱩᱫᱤ ᱩᱱᱠᱩᱣᱟᱜ ᱵᱤᱱ ᱠᱷᱟᱛᱱᱟ ᱢᱚᱱ ᱫᱚ ᱱᱤᱫᱷᱟᱹᱱ ᱞᱮᱱ ᱛᱟᱠᱚ ᱠᱷᱟᱱ ᱟᱨ ᱟᱠᱚᱣᱟᱜ ᱜᱷᱟᱹᱴ ᱨᱮᱭᱟᱜ ᱦᱟᱞᱟ ᱦᱟᱹᱞᱤ ᱠᱚ ᱟᱛᱟᱝ ᱞᱮᱠᱷᱟᱱ, ᱮᱸᱰᱮᱠᱷᱟᱱ ᱡᱟᱠᱚᱵ ᱛᱩᱞᱩᱡᱟᱜ ᱤᱧᱟᱹᱜ ᱵᱚᱱᱫᱚᱵᱚᱥ ᱤᱧ ᱫᱤᱥᱟᱹᱭᱟ ᱟᱨ ᱤᱥᱟᱦᱟᱠ ᱟᱨ ᱟᱵᱨᱟᱦᱟᱢ ᱛᱩᱞᱩᱡᱟᱜ ᱤᱧᱟᱹᱜ ᱵᱚᱱᱫᱚᱵᱚᱥ ᱦᱚᱸᱧ ᱫᱤᱥᱟᱹᱭᱟ ᱟᱨ ᱫᱤᱥᱚᱢ ᱦᱚᱸᱧ ᱫᱤᱥᱟᱹᱭᱟ᱾ ᱱᱚᱰᱮ ᱤᱥᱚᱨ ᱵᱟᱵᱟ ᱚᱠᱟᱴᱟᱜ ᱜᱚᱜ ᱟᱜ ᱥᱮ ᱟᱸᱥ ᱮ ᱮᱢ ᱟᱠᱟᱫ, ᱚᱱᱟ ᱫᱚ ᱪᱤᱠᱟᱹᱭ? ᱩᱱᱤ ᱫᱚ ᱫᱚᱦᱚ ᱥᱮ ᱡᱚᱜᱟᱣ ᱟᱠᱟᱫ ᱜᱮᱭᱟᱭ᱾ ᱠᱷᱟᱹᱡᱩᱜ ᱟᱡ ᱨᱮᱱ ᱦᱚᱲ ᱠᱚ ᱩᱱᱠᱩ ᱩᱱᱤ ᱨᱮ ᱯᱟᱹᱛᱭᱟᱹᱨ ᱠᱚ ᱛᱟᱦᱮᱱ᱾ ᱟᱨ ᱱᱚᱜᱼᱚ ᱱᱚᱣᱟ ᱚᱠᱟᱴᱟᱜ ᱮᱢ ᱞᱟᱦᱟ ᱟᱠᱟᱱ ᱟᱸᱥ ᱨᱮᱭᱟᱜ ᱵᱚᱱ ᱜᱟᱞᱢᱟᱨᱟᱜ ᱠᱟᱱ, ᱚᱱᱟ ᱟᱸᱥ ᱫᱚ ᱢᱮᱱᱟᱜ ᱜᱮᱭᱟ, ᱢᱮᱱᱠᱷᱟᱱ ᱥᱟᱱᱟᱢᱟᱜ ᱫᱚ ᱱᱤᱨᱵᱷᱚᱨᱚᱜ ᱠᱟᱱᱟ ᱤᱥᱚᱨ ᱨᱮᱱ ᱦᱚᱲ ᱪᱮᱫ ᱞᱮᱠᱟ ᱤᱥᱚᱨ ᱯᱨᱚᱛᱤ ᱩᱱᱠᱩᱣᱟᱜ ᱵᱤᱥᱣᱟᱹᱥ ᱵᱚᱱ ᱢᱮᱱ ᱠᱮᱭᱟ, ᱥᱮ ᱚᱱᱟ ᱟᱸᱥ ᱛᱤᱱᱟᱹᱜ ᱫᱷᱟᱹᱵᱤᱡ ᱠᱚ ᱫᱚᱦᱚᱭᱮᱫ ᱠᱟᱱ ᱥᱮ ᱠᱚ ᱟᱸᱥ ᱪᱷᱩᱴᱟᱹᱜ ᱠᱟᱱᱟ ᱥᱮ ᱵᱟᱝ, ᱚᱱᱟ ᱧᱮᱧᱮᱞ ᱦᱩᱭᱩᱜᱼᱟ᱾ ᱟᱨ ᱚᱱᱮ ᱱᱚᱰᱮ ᱚᱱᱮᱧ ᱯᱟᱲᱦᱟᱣ ᱟᱸᱡᱚᱢ ᱠᱮᱫ ᱞᱮᱵᱤᱴᱤᱠᱟᱥ 26 ᱨᱮᱭᱟᱜ 40 ᱠᱷᱚᱱ 45 ᱨᱮ ᱚᱱᱟ ᱜᱮ ᱧᱟᱢᱚᱜ ᱠᱟᱱ, ᱟᱵᱚᱣᱟᱜ ᱟᱛᱢᱤᱠ ᱡᱤᱵᱚᱱ ᱨᱮ ᱟᱵᱚᱣᱟᱜ ᱫᱚ ᱟᱸᱥ ᱛᱤᱱᱟᱹᱜ ᱢᱟᱨᱟᱝᱟ? ᱪᱮᱫ ᱚᱱᱟ ᱟᱸᱥ ᱟᱵᱚ ᱵᱚᱱ ᱧᱟᱢ ᱟᱠᱟᱫ, ᱚᱱᱟ ᱫᱚ ᱱᱤᱛ ᱦᱚᱸᱵᱚᱱ ᱥᱟᱵ ᱫᱚᱦᱚᱭᱮᱫ ᱠᱟᱱ ᱜᱮᱭᱟ ᱥᱮ ᱵᱚᱱ ᱟᱸᱥ ᱪᱷᱩᱴᱟᱹᱜ ᱠᱟᱱᱟ? ᱟᱭᱢᱟ ᱡᱚᱠᱷᱮᱡ ᱵᱚᱱ ᱠᱚᱭᱚᱜ ᱦᱚᱨ ᱨᱮᱵᱚᱱ ᱛᱟᱦᱮᱱᱟ, ᱛᱤᱱ ᱡᱚᱠᱷᱮᱡ ᱚᱱᱟ ᱵᱟᱵᱚᱱ ᱧᱟᱢ, ᱟᱸᱥ ᱪᱷᱩᱴᱟᱹᱜ ᱵᱚᱱ, ᱦᱮᱸ ᱥᱮ ᱵᱟᱝ? ᱢᱮᱱᱠᱷᱟᱱ ᱤᱥᱥᱚᱨ ᱚᱠᱟᱴᱟᱜ ᱮ ᱜᱚᱜ ᱠᱟᱜ, ᱚᱱᱟ ᱫᱚ ᱛᱟᱦᱮᱸ ᱠᱟᱱ ᱛᱟᱦᱮᱱᱟ᱾ ᱟᱵᱚ ᱨᱮᱜᱮ ᱥᱟᱱᱟᱢᱟᱜ ᱫᱚ ᱱᱤᱨᱵᱷᱚᱨᱚᱜ ᱠᱟᱱᱟ᱾ ᱟᱨ ᱱᱚᱰᱮ ᱵᱚᱱ ᱧᱮᱞᱮᱫ ᱠᱟᱱ, ᱚᱱᱮ ᱞᱟᱦᱟᱨᱮ ᱟᱸᱥ ᱮᱢ ᱟᱠᱟᱱ, ᱚᱱᱟ ᱫᱚ ᱢᱮᱱᱟᱜ ᱜᱮᱭᱟ ᱟᱨ ᱛᱟᱦᱮᱱᱟ᱾ ᱱᱤᱛ ᱟᱵᱚᱣᱟᱜ ᱡᱤᱭᱚᱱ ᱨᱮᱦᱚᱸ ᱚᱱᱠᱟ ᱜᱮ᱾ ᱟᱵᱚ ᱫᱚ ᱥᱟᱱᱟᱢ ᱠᱚ ᱱᱤᱛᱚᱜ ᱫᱚ ᱠᱚᱭᱚᱜ ᱦᱚᱨ ᱨᱮ ᱢᱮᱱᱟᱜ ᱵᱚᱱᱟ, ᱡᱤᱥᱩ ᱢᱟᱹᱥᱤᱭᱟᱜ ᱠᱚᱭᱚᱜ ᱦᱚᱨ ᱨᱮ᱾ ᱦᱮᱸ, ᱟᱭᱢᱟ ᱦᱚᱲ ᱵᱚᱱ ᱢᱮᱱᱟ ᱵᱚᱞᱮ, ᱡᱤᱥᱩ ᱢᱟᱹᱥᱤ ᱫᱚ ᱩᱠᱩᱨ ᱦᱤᱡᱩᱜ ᱠᱟᱱᱟ? ᱦᱮᱸ, ᱪᱮᱫᱟᱜ ᱵᱤᱞᱚᱢᱮᱫ ᱠᱟᱱᱟ? ᱢᱮᱱᱠᱷᱟᱱ ᱚᱱᱟ ᱫᱚ ᱵᱟᱝ ᱠᱟᱱᱟ᱾ ᱢᱮᱱᱠᱷᱟᱱ ᱤᱥᱥᱚᱨᱟᱜ ᱫᱚ ᱯᱚᱱᱛᱷᱟ ᱠᱟᱱᱟ ᱥᱟᱱᱟᱢ ᱢᱟᱱᱣᱟ ᱪᱤᱠᱟ ᱠᱚ ᱞᱟᱹᱜᱤᱫ, ᱵᱟᱧᱪᱟᱣ ᱠᱚ ᱞᱟᱹᱜᱤᱫ᱾ ᱡᱮᱞᱮᱠᱟ ᱚᱱᱮ ᱪᱟᱞᱚᱱ ᱤᱫᱤ ᱠᱟᱱ ᱛᱟᱦᱮᱸᱫ, ᱩᱱᱠᱩ ᱪᱤᱠᱟ ᱠᱚ ᱪᱷᱟᱰᱟᱣ ᱠᱮᱫ ᱠᱚᱣᱟᱭ, ᱚᱠᱛᱮ ᱱᱟᱹᱯᱤᱛ ᱨᱮᱜᱮ ᱩᱱᱤ ᱫᱚᱭ ᱪᱷᱟᱰᱟᱣ ᱠᱮᱫ ᱠᱚᱣᱟ᱾ ᱚᱱᱮ ᱠᱚᱨᱮᱥ ᱨᱟᱡᱟ ᱩᱱᱤ ᱚᱡᱚᱜ ᱠᱮᱫᱮ, ᱩᱱᱤ ᱦᱚᱛᱮᱛᱮ ᱪᱮᱫ ᱢᱤᱫᱴᱮᱱ ᱟᱫᱮᱥ ᱮ ᱟᱹᱜᱩ ᱠᱮᱫᱟ, ᱡᱮᱢᱚᱱ ᱚᱸᱰᱮ ᱠᱷᱚᱡ ᱠᱚ ᱪᱤᱠᱟ ᱩᱱᱠᱩ ᱫᱚᱠᱚ ᱨᱩᱣᱟᱹᱲ ᱦᱤᱡᱩᱜ, ᱚᱱᱮ ᱚᱱᱠᱟᱱᱟᱜ ᱵᱚᱱᱫᱳᱵᱚᱥᱛ ᱠᱚ ᱢᱮᱱᱟᱜᱼᱟ᱾ ᱟᱫᱚ ᱱᱚᱜᱼᱚ ᱱᱚᱣᱟ ᱜᱮ ᱤᱧ ᱴᱷᱮᱡ ᱠᱷᱚᱱ ᱨᱚᱲ ᱡᱩᱴᱤᱡ ᱤᱧ ᱢᱮᱱᱮᱫ ᱠᱟᱱ ᱛᱟᱦᱮᱸ ᱠᱟᱱ᱾ ᱟᱵᱚᱨᱮᱱ ᱯᱟᱥᱴᱚᱨ ᱢᱟᱦᱟᱥᱚᱭ ᱠᱤᱱ ᱟᱹᱰᱤ ᱥᱟᱨᱦᱟᱣ ᱤᱧ ᱮᱢᱟ ᱠᱤᱱ ᱠᱟᱱᱟ᱾ ᱢᱩᱪᱟᱹᱫ ᱥᱮᱫ ᱵᱚᱱ ᱪᱟᱞᱟᱜᱼᱟ᱾ ᱞᱩᱠᱷᱤᱵᱟᱨ ᱦᱤᱞᱳᱜ ᱨᱮᱭᱟᱜ ᱯᱟᱴ ᱨᱮ ᱱᱚᱰᱮ ᱢᱮᱱᱮᱫ ᱠᱟᱱᱟᱭ, ᱢᱤᱫᱴᱮᱱ ᱟᱴᱠᱟᱨᱤ ᱟᱨ ᱫᱩᱠ ᱟᱠᱟᱱᱤᱡ ᱜᱳᱞᱟᱢ᱾ ᱟᱨ ᱱᱩᱭ ᱜᱳᱞᱟᱢ ᱫᱚ ᱪᱮᱫ ᱮ ᱟᱴᱠᱟᱨᱮᱫ ᱠᱟᱱᱟ ᱟᱨ ᱪᱮᱫᱟᱜ ᱫᱩᱠ ᱟᱹᱱᱤᱡ ᱫᱚᱵᱚᱱ ᱢᱮᱛᱟᱭ ᱠᱟᱱᱟ? ᱟᱵᱚ ᱥᱟᱢᱟᱝ ᱨᱮ ᱢᱮᱱᱟᱭᱟ ᱢᱟᱦᱟᱥᱚᱭ ᱵᱤ ᱢᱩᱨᱢᱩ᱾ ᱥᱚᱢᱚᱭ ᱤᱧ ᱮᱢᱟᱭ ᱠᱟᱱᱟ᱾ ᱟᱹᱰᱤ ᱥᱟᱨᱦᱟᱣ᱾ ᱱᱚᱰᱮ ᱵᱚᱱ ᱧᱮᱞᱟ ᱢᱤᱫᱴᱮᱱ ᱟᱴᱠᱟᱨᱤᱡ ᱟᱨ ᱫᱩᱠ ᱟᱹᱱᱤᱡ ᱜᱩᱞᱟᱢ᱾ ᱮᱱᱟᱝ ᱠᱷᱚᱱ ᱟᱵᱚ ᱵᱚᱱ ᱧᱮᱞ ᱟᱹᱜᱩᱭᱮᱫᱟ ᱡᱮ ᱢᱤᱫᱴᱮᱱ ᱵᱟᱵᱟᱱ ᱪᱟᱣᱤᱡ, ᱥᱟᱹᱨᱤᱜᱮ ᱤᱥᱥᱚᱨ ᱵᱟᱵᱟ ᱫᱚ ᱱᱤᱭᱟᱹ ᱚᱠᱟᱴᱟᱜ ᱦᱩᱫᱤᱥ, ᱢᱤᱫᱴᱮᱱ ᱵᱟᱵᱟᱱ ᱪᱟᱣᱤᱡ ᱢᱮᱱᱛᱮ ᱱᱤᱭᱟᱹ ᱦᱩᱫᱤᱥ ᱫᱚ ᱦᱟᱱᱮ ᱞᱟᱦᱟ ᱠᱷᱚᱡ ᱜᱮ ᱟᱡ ᱨᱮᱱ ᱦᱚᱲ ᱠᱚᱣᱟᱜ ᱚᱱᱛᱚᱨ ᱨᱮ ᱥᱮ ᱢᱚᱱᱮ ᱨᱮᱫᱚᱭ ᱮᱢ ᱦᱤᱡᱩᱜ ᱠᱟᱱᱟᱭ ᱡᱮ ᱢᱤᱫᱴᱮᱱ ᱵᱟᱵᱟᱱ ᱪᱟᱣᱤᱡ ᱦᱤᱡᱩᱜ ᱟᱭ ᱟᱨ ᱩᱱᱤ ᱫᱚ ᱟᱯᱮ ᱩᱰᱩᱝ ᱯᱮᱭᱟᱭ ᱥᱮ ᱵᱟᱧᱪᱟᱣ ᱯᱮᱭᱟᱭ᱾ ᱟᱨ ᱚᱱᱟ ᱦᱩᱫᱤᱥ ᱥᱮ ᱚᱱᱟ ᱠᱟᱹᱢᱤ ᱮᱦᱚᱵ ᱠᱷᱚᱡ ᱜᱮ ᱩᱱᱤ ᱫᱚᱭ ᱠᱟᱹᱢᱤ ᱟᱹᱜᱩᱭᱮᱫᱟᱭ᱾ ᱨᱟᱡᱟ ᱠᱚᱠᱚ ᱦᱤᱡᱩᱜ ᱠᱟᱱᱟ, ᱱᱟᱵᱤ ᱠᱚᱠᱚ ᱦᱤᱡᱩᱜ ᱠᱟᱱᱟ ᱟᱨ ᱚᱱᱟ ᱠᱚᱠᱚ ᱠᱟᱹᱢᱤ ᱟᱹᱜᱩᱭᱮᱫᱟ᱾ ᱢᱮᱱᱠᱷᱟᱱ ᱱᱤᱭᱟᱹ ᱥᱟᱵᱟᱫ ᱯᱟᱴ ᱨᱮ ᱟᱹᱰᱤ ᱢᱚᱡᱽ ᱛᱮ ᱯᱩᱥᱴᱟᱹᱣ ᱵᱚᱱ ᱠᱟᱱᱟᱭ, ᱪᱮᱫ ᱞᱮᱠᱟ ᱱᱚᱰᱮ ᱠᱩᱠᱞᱤ ᱫᱚᱦᱚ ᱠᱟᱱᱟ ᱡᱮ ᱩᱱᱤ ᱫᱚ ᱚᱠᱚᱭ ᱠᱟᱱᱟᱭ? ᱱᱩᱭ ᱫᱚᱭ ᱫᱩᱠᱩᱜ ᱠᱟᱱᱟᱭ᱾ ᱥᱮ ᱚᱠᱚᱭᱴᱟᱜ ᱜᱩᱞᱟᱹᱢ ᱠᱟᱱᱟᱭ ᱱᱩᱭ ᱫᱚ, ᱟᱴᱠᱟᱨ ᱢᱮᱱᱟᱜ ᱛᱟᱭᱟ ᱟᱨ ᱩᱱᱤ ᱫᱚᱭ ᱫᱩᱠᱩᱜ ᱠᱟᱱᱟᱭ᱾ ᱱᱚᱰᱮ ᱵᱚᱱ ᱧᱮᱞ ᱮᱫᱟ ᱡᱮ ᱤᱥᱥᱚᱨ ᱵᱟᱵᱟ ᱫᱚ ᱩᱱᱤ ᱜᱩᱞᱟᱹᱢᱟᱜ ᱡᱟᱱᱟᱢᱚᱜ ᱞᱟᱦᱟ ᱨᱮᱜᱮ ᱩᱱᱤ ᱫᱚᱭ ᱦᱚᱦᱚ ᱦᱚᱪᱚ ᱠᱟᱱᱟᱭ ᱟᱨ ᱢᱮᱱᱫᱟᱭ ᱪᱮ ᱩᱱᱤᱭᱟᱜ ᱧᱩᱛᱩᱢ ᱦᱚᱸ ᱧᱩᱛᱩᱢ ᱧᱩᱢ ᱞᱟᱦᱟ ᱦᱚᱪᱚ ᱠᱟᱱᱟ᱾ ᱱᱚᱰᱮ ᱱᱤᱭᱟᱹ ᱥᱟᱵᱟᱫ ᱯᱟᱴ ᱨᱮ ᱟᱵᱚᱭ ᱞᱟᱹᱭ ᱟᱵᱚᱱ ᱠᱟᱱᱟᱭ ᱟᱨ ᱢᱮᱱᱫᱟᱭ ᱩᱱᱤᱭᱟᱜ ᱢᱚᱪᱟ ᱠᱷᱚᱱ, ᱢᱮᱱᱫᱟᱭ ᱩᱱᱤᱭᱟᱜ ᱢᱚᱪᱟ ᱠᱷᱚᱱ ᱫᱚ ᱚᱠᱟ ᱟᱲᱟᱝ, ᱚᱱᱟ ᱟᱲᱟᱝ ᱫᱚ ᱛᱟᱲᱣᱟᱲᱤ ᱞᱮᱠᱟ ᱦᱩᱭᱩᱜᱼᱟ᱾ ᱟᱨ ᱢᱮᱱᱫᱟᱭ ᱚᱱᱟ ᱟᱲᱟᱝ ᱛᱮ ᱤᱥᱥᱚᱨ ᱵᱟᱵᱟ ᱦᱚᱸᱭ ᱥᱟᱨᱦᱟᱣ ᱦᱩᱭᱩᱜ ᱛᱟᱭᱟ᱾ ᱢᱮᱱᱫᱟᱭ ᱱᱩᱭ ᱜᱩᱞᱟᱢ ᱠᱚᱫᱚ ᱤᱥᱥᱚᱨ ᱵᱟᱵᱟ ᱱᱤᱝᱠᱟᱭ ᱵᱮᱵᱚᱦᱟᱨᱮ ᱠᱟᱱᱟᱭ, ᱢᱮᱱᱫᱟᱭ ᱩᱱᱤ ᱫᱚ ᱚᱠᱟᱴᱟᱜ ᱤᱥᱨᱟᱭᱮᱞ ᱠᱚ ᱟᱫ ᱞᱮᱱᱟ ᱥᱮ ᱡᱟᱠᱩᱵ ᱨᱮᱱ ᱵᱚᱝᱥᱚ ᱵᱚᱱ ᱢᱮᱱᱫᱟ, ᱩᱱᱠᱩ ᱠᱚ ᱟᱫ ᱞᱮᱱᱟ, ᱩᱱᱠᱩᱭ ᱧᱟᱢ ᱨᱩᱣᱟᱹᱲᱮᱫ ᱠᱚᱣᱟᱭ᱾ ᱢᱮᱱᱫᱟᱭ ᱩᱱᱠᱩ ᱫᱚ ᱚᱱᱟ ᱢᱟᱨᱥᱟᱞ ᱥᱮ ᱵᱟᱵᱟᱧᱪᱟᱣ ᱥᱮ ᱵᱟᱧᱪᱟᱣ ᱨᱮ ᱟᱹᱜᱩᱭᱮᱫ ᱠᱚᱣᱟᱭ᱾ ᱩᱱᱤᱭᱟᱜ ᱚᱠᱟᱴᱟᱜ ᱜᱚᱜ ᱠᱟᱛᱷᱟ ᱛᱟᱦᱮᱸ ᱞᱮᱱᱟ, ᱚᱱᱟ ᱜᱚᱜ ᱠᱟᱛᱷᱟᱭ ᱱᱚᱰᱮ ᱫᱚᱭ ᱯᱩᱨᱟᱹᱣ ᱮᱫᱟᱭ᱾ ᱟᱨ ᱩᱱᱤ ᱫᱚ ᱚᱠᱚᱭ ᱠᱟᱱᱟᱭ? ᱱᱚᱰᱮ ᱟᱵᱚ ᱯᱩᱥᱴᱟᱹᱣ ᱛᱮ ᱛᱤᱦᱤᱧ ᱵᱚᱱ ᱧᱮᱞ ᱫᱟᱲᱮᱭᱟᱜᱼᱟ᱾ ᱱᱟᱣᱟ ᱱᱤᱭᱚᱢ ᱨᱮ ᱦᱤᱡᱩᱜ ᱟᱵᱚᱱ ᱟᱨ ᱢᱟᱹᱛᱤ 1 ᱨᱮᱱᱟᱜ 21 ᱨᱮ ᱡᱩᱫᱤ ᱵᱚᱱ ᱯᱟᱲᱦᱟᱣᱟ, ᱱᱚᱰᱮ ᱢᱮᱱᱫᱟᱭ ᱩᱱᱤᱭᱟᱜ ᱧᱩᱛᱩᱢ ᱫᱚ ᱡᱤᱥᱩ ᱢᱟᱹᱥᱤ ᱦᱩᱭᱩᱜᱼᱟ ᱟᱨ ᱩᱱᱤ ᱫᱚ ᱫᱷᱟᱹᱨᱛᱤ ᱨᱮᱱ ᱠᱚ ᱟᱠᱚᱣᱟᱜ ᱠᱟᱹᱭ ᱠᱷᱚᱱᱮ ᱵᱟᱧᱪᱟᱣ ᱠᱚᱣᱟᱭ᱾ ᱱᱚᱰᱮ ᱯᱩᱥᱴᱟᱹᱣ ᱛᱮᱵᱚᱱ ᱧᱮᱞ ᱫᱟᱲᱮᱭᱟᱜ ᱠᱟᱱᱟ ᱡᱮ ᱩᱱᱤ ᱫᱚ ᱟᱨ ᱮᱴᱟᱜ ᱚᱠᱚᱭ ᱫᱚ ᱵᱟᱝ, ᱢᱮᱱᱠᱷᱟᱱ ᱩᱱᱤ ᱫᱚ ᱡᱤᱥᱩ ᱢᱟᱹᱥᱤ ᱠᱟᱱᱟᱭ, ᱚᱠᱚᱭ ᱫᱚ ᱠᱨᱩᱥ ᱨᱮ ᱟᱭᱟᱜ ᱡᱤᱣᱤ ᱟᱞᱟᱭ ᱠᱮᱫᱟᱭ ᱟᱨ ᱩᱱᱤ ᱚᱠᱟᱴᱟᱜ ᱥᱚᱭᱛᱟᱱᱟᱜ ᱜᱚᱵᱚᱞ ᱨᱮ ᱟᱵᱚ ᱵᱚᱱ ᱛᱟᱦᱮᱸ ᱞᱮᱱᱟ, ᱚᱸᱰᱮ ᱠᱷᱚᱱ ᱩᱱᱤ ᱫᱚᱭ ᱵᱟᱧᱪᱟᱣ ᱠᱮᱫ ᱵᱚᱱᱟᱭ᱾ ᱛᱤᱦᱤᱧ ᱞᱟᱹᱜᱤᱫ ᱵᱟᱝ, ᱢᱮᱱᱠᱷᱟᱱ ᱩᱱᱤ ᱫᱚᱭ ᱢᱮᱱᱫᱟᱭ ᱡᱟᱭᱡᱩᱜᱽ ᱞᱟᱹᱜᱤᱫ ᱟᱵᱚᱭ ᱵᱟᱧᱪᱟᱣ ᱠᱮᱫ ᱵᱚᱱᱟᱭ᱾ ᱟᱨ ᱚᱱᱟ ᱤᱭᱟᱹᱛᱮ ᱱᱩᱭ ᱫᱚ ᱢᱤᱫᱴᱮᱱ ᱢᱮᱱᱫᱟ, ᱢᱤᱫᱴᱮᱡ ᱟᱴᱠᱟᱨᱤ, ᱩᱱᱤ ᱫᱚᱭ ᱟᱴᱠᱟᱨ ᱠᱮᱫᱟᱭ, ᱫᱩᱠ ᱮ ᱵᱩᱡᱷᱟᱹᱣ ᱠᱮᱫᱟᱭ, ᱫᱮ ᱫᱷᱟᱹᱨᱛᱤ ᱨᱮᱱᱟᱜ ᱠᱟᱹᱭ ᱨᱮᱱᱟᱜ ᱚᱠᱟᱴᱟᱜ ᱫᱩᱠ ᱛᱟᱦᱮᱸ ᱞᱮᱱᱟ ᱥᱮ ᱚᱠᱟᱴᱟᱜ ᱦᱟᱨᱠᱮᱛ ᱥᱟᱥᱮᱛ ᱛᱟᱦᱮᱸ ᱞᱮᱱᱟ, ᱚᱱᱟ ᱥᱟᱥᱮᱛ ᱮ ᱟᱡ ᱮ ᱵᱩᱡᱷᱟᱹᱣ ᱠᱮᱫᱟᱭ, ᱟᱴᱠᱟᱨ ᱞᱟᱜᱟ ᱠᱮᱫᱟᱭ᱾ ᱟᱨ ᱩᱱᱤ ᱫᱚ ᱢᱤᱫᱴᱮᱱ ᱜᱩᱞᱟᱹᱢ ᱞᱮᱠᱟᱭ ᱠᱟᱹᱢᱤ ᱠᱮᱫᱟᱭ᱾ ᱞᱟᱦᱟᱣᱟᱜ ᱯᱟᱴ ᱠᱚᱨᱮ ᱵᱚᱱ ᱧᱮᱞ ᱠᱮᱫᱟ, ᱩᱱᱤ ᱫᱚ ᱦᱚᱲ ᱠᱚᱭ ᱢᱚᱡᱽ ᱠᱮᱫ ᱠᱚᱣᱟᱭ, ᱨᱩᱜᱤ ᱠᱚᱭ ᱢᱚᱡᱽ ᱠᱮᱫ ᱠᱚᱣᱟᱭ, ᱡᱮᱦᱮ ᱡᱮᱵᱮ ᱮ ᱫᱟᱬᱟ ᱠᱮᱫᱟᱭ ᱟᱨ ᱢᱟᱱᱣᱟ ᱠᱚᱭ ᱚᱣᱟᱨ ᱠᱮᱫ ᱠᱚᱣᱟᱭ᱾ ᱩᱱᱤ ᱡᱤᱥᱩ ᱢᱟᱹᱥᱤ ᱚᱠᱚᱭᱴᱟᱜ ᱫᱚ ᱠᱨᱩᱥ ᱨᱮ ᱟᱡ ᱡᱤᱣᱤ ᱟᱞᱟᱭ ᱠᱮᱫᱟᱭ ᱟᱨ ᱩᱱᱤᱭᱟᱜ ᱢᱟᱭᱟᱢ ᱦᱚᱛᱮ ᱛᱮ ᱫᱷᱟᱹᱨᱛᱤ ᱨᱮᱱ ᱥᱟᱱᱟᱢ ᱠᱚᱭ ᱵᱟᱧᱪᱟᱣ ᱠᱮᱫ ᱠᱚᱣᱟᱭ᱾ ᱟᱫᱚ ᱱᱤᱭᱟᱹ ᱯᱟᱴ ᱨᱮᱱᱟᱜ ᱢᱩᱪᱟᱹᱫ ᱥᱮᱫ ᱵᱚᱱ ᱪᱟᱞᱟᱜᱼᱟ᱾ ᱟᱨ ᱯᱟᱥᱴᱚᱨᱤᱧ ᱱᱮᱦᱚᱨᱟᱭ ᱠᱟᱱᱟ, ᱱᱤᱭᱟᱹ ᱯᱟᱴ ᱨᱮ ᱢᱩᱪᱟᱹᱫ ᱥᱮᱫ ᱮ ᱤᱫᱤ ᱵᱚᱱᱟᱭ᱾ ᱵᱚᱭᱦᱟ ᱵᱤᱧᱡᱩ ᱟᱹᱰᱤ ᱢᱚᱡᱽ ᱮ ᱯᱩᱥᱴᱟᱹᱣᱟᱜ ᱵᱚᱱ, ᱚᱱᱮ ᱚᱠᱚᱭ ᱫᱚᱭ ᱟᱴᱠᱟᱨ ᱟᱠᱟᱫ ᱟᱨ ᱥᱮ ᱚᱱᱟ ᱫᱩᱠ ᱮ ᱟᱴᱠᱟᱨ ᱟᱠᱟᱫ ᱥᱮ ᱵᱩᱡᱷᱟᱹᱣ ᱟᱠᱟᱫ ᱚᱱᱠᱟᱱᱤᱡ ᱜᱩᱞᱟᱢ ᱵᱟᱵᱚᱛ ᱨᱮ᱾ ᱡᱮᱥᱟᱭᱟ ᱯᱩᱛᱷᱤ ᱨᱮ ᱵᱚᱱ ᱧᱮᱞ ᱞᱮᱠᱷᱟᱡ ᱩᱱᱤ ᱜᱩᱞᱟᱢᱟᱜ ᱧᱩᱛᱩᱢ ᱫᱚ ᱵᱟᱝ ᱮᱢ ᱠᱟᱱᱟ, ᱢᱮᱱᱠᱷᱟᱱ ᱛᱤᱱᱨᱮ ᱩᱱᱤᱭᱟᱜ ᱠᱟᱹᱢᱤ ᱠᱚ ᱵᱚᱱ ᱧᱮᱞᱮᱫ ᱠᱟᱱ ᱠᱷᱟᱡ ᱫᱚ ᱩᱱᱤ ᱢᱤᱫ ᱜᱚᱴᱮᱱ ᱜᱮ ᱩᱱᱤ ᱜᱩᱞᱟᱢ ᱫᱚ ᱠᱟᱱᱟᱭ᱾ ᱟᱨ ᱱᱚᱣᱟ ᱦᱚᱸᱵᱚᱱ ᱵᱩᱡᱷᱟᱹᱣ ᱫᱟᱲᱮᱭᱟᱜ ᱠᱟᱱᱟ, ᱚᱱᱮ ᱢᱟᱹᱛᱤ 1 ᱨᱮ 21 ᱨᱮ ᱵᱚᱱ ᱯᱟᱲᱦᱟᱣ ᱞᱮᱠᱷᱟᱡ ᱩᱱᱤ ᱫᱚ ᱟᱡ ᱨᱮᱱ ᱦᱚᱲ ᱠᱚ ᱟᱠᱚᱣᱟᱜ ᱠᱟᱹᱭ ᱠᱷᱚᱱ ᱪᱤᱠᱟ ᱠᱚᱣᱟ? ᱵᱟᱧᱪᱟᱣ ᱠᱚᱣᱟ᱾ ᱱᱚᱣᱟ ᱜᱮ ᱯᱩᱥᱴᱟᱹᱜ ᱠᱟᱱᱟ ᱩᱱᱤ ᱫᱚ ᱚᱠᱚᱭ ᱠᱟᱱᱟᱭ? ᱡᱤᱥᱩ ᱢᱟᱹᱥᱤ ᱠᱟᱱᱟᱭ ᱢᱮᱱᱛᱮ᱾ ᱡᱟᱠᱚᱵ ᱚᱱᱮ ᱵᱚᱱ ᱢᱮᱱᱮᱫ ᱠᱟᱱ ᱢᱤᱫᱴᱮᱱ ᱫᱤᱥᱚᱢ ᱥᱮ ᱤᱥᱨᱟᱭᱮᱞ, ᱩᱱᱤ ᱢᱤᱫᱴᱮᱱ ᱜᱩᱞᱟᱢ ᱜᱮ ᱛᱟᱦᱮᱸ ᱠᱟᱱ᱾ ᱦᱮᱸ, ᱢᱮᱱᱠᱷᱟᱱ ᱱᱤᱛᱚᱜ ᱵᱚᱱ ᱧᱮᱞᱮᱫ ᱠᱟᱱ ᱩᱱᱤ ᱢᱤᱫ ᱜᱚᱴᱮᱱ ᱜᱩᱞᱟᱢ, ᱩᱱᱤᱭᱟᱜ ᱠᱟᱹᱢᱤ ᱫᱚ ᱪᱮᱫ ᱠᱟᱱᱟ? ᱵᱟᱧᱪᱟᱣ᱾ ᱩᱱᱤ ᱫᱚ ᱡᱤᱥᱩ ᱢᱟᱹᱥᱤ ᱠᱟᱱᱟᱭ᱾ ᱟᱫᱚ ᱱᱚᱰᱮ ᱵᱚᱱ ᱧᱮᱞ ᱫᱟᱲᱮᱭᱟᱜᱼᱟ ᱞᱟᱦᱟ ᱥᱮᱫ, ᱱᱩᱭ ᱜᱩᱞᱟᱢ ᱫᱚ ᱟᱹᱰᱤ ᱟᱸᱴ ᱫᱩᱠ ᱮ ᱡᱚᱢ ᱠᱮᱫᱟ, ᱟᱹᱰᱤ ᱟᱸᱴ ᱮ ᱥᱟᱥᱮᱛ ᱦᱚᱪᱚᱭᱮᱱᱟᱭ, ᱥᱟᱱᱛᱟᱣ ᱦᱚᱪᱚᱭᱮᱱᱟᱭ, ᱟᱭᱟᱜ ᱡᱤᱣᱤ ᱦᱚᱸ ᱪᱤᱠᱟ ᱠᱮᱫᱟᱭ? ᱩᱱᱤ ᱫᱚᱭ ᱟᱞᱟᱭ ᱠᱮᱫᱟᱭ᱾ ᱦᱚᱸᱜᱼᱚ ᱱᱚᱝᱠᱟᱱᱤᱡ ᱜᱩᱞᱟᱢ ᱫᱚ ᱚᱠᱚᱭ ᱦᱩᱭ ᱫᱟᱲᱮ ᱠᱚᱜᱼᱟ ᱮᱸᱰᱮ ᱠᱷᱟᱡ? ᱯᱟᱹᱦᱤᱞᱟᱜ ᱢᱟᱵᱚᱱ ᱵᱟᱰᱟᱭ ᱠᱮᱫ ᱵᱚᱞᱮ ᱢᱤᱫᱴᱮᱱ ᱫᱤᱥᱚᱢ ᱠᱟᱱᱟ, ᱚᱱᱟ ᱫᱤᱥᱚᱢ ᱢᱟ ᱱᱚᱝᱠᱟ ᱵᱟᱝ ᱦᱩᱭ ᱫᱟᱲᱮᱭᱟᱜᱼᱟ, ᱢᱮᱱᱠᱷᱟᱱ ᱢᱤᱫ ᱜᱚᱴᱮᱱ ᱜᱩᱞᱟᱢ ᱚᱱᱮ ᱚᱠᱚᱭ ᱫᱚ ᱡᱤᱣᱤ ᱦᱚᱸ ᱟᱞᱟᱭ ᱠᱮᱫ, ᱛᱚᱵᱮ ᱯᱩᱨᱟᱹ ᱥᱚᱥᱛᱚᱨ ᱵᱚᱱ ᱧᱮᱞ ᱞᱮᱠᱷᱟᱡ ᱩᱱᱤ ᱡᱤᱥᱩ ᱜᱮᱵᱚᱱ ᱧᱟᱢᱮ ᱠᱟᱱᱟ᱾ ᱟᱫᱚ ᱚᱱᱟᱛᱮ ᱱᱚᱣᱟ ᱫᱚ ᱯᱩᱥᱴᱟᱹᱣ ᱩᱛᱟᱹᱨᱚᱜ ᱠᱟᱱᱟ ᱡᱮ ᱡᱤᱥᱩ ᱢᱟᱹᱥᱤ ᱜᱮ ᱢᱤᱫᱴᱮᱱ ᱜᱩᱞᱟᱢ ᱠᱟᱱᱟᱭ, ᱚᱠᱚᱭ ᱫᱚ ᱫᱩᱠ, ᱦᱟᱨᱠᱮᱛ, ᱥᱟᱥᱮᱛ ᱟᱨ ᱟᱭᱟᱜ ᱡᱤᱣᱤ ᱦᱚᱸ ᱪᱤᱠᱟ ᱠᱮᱫ? ᱟᱞᱟᱭ ᱠᱮᱫ᱾ ᱡᱮᱢᱚᱱ ᱠᱟᱹᱭ ᱦᱚᱲ ᱫᱚ ᱵᱟᱧᱪᱟᱣ ᱠᱚ ᱧᱟᱢ ᱫᱟᱲᱮᱭᱟᱜ᱾ ᱟᱫᱚ ᱱᱚᱣᱟ ᱫᱚ ᱯᱩᱥᱴᱟᱹᱣ ᱮᱱᱟ ᱡᱮ ᱡᱤᱥᱩ ᱢᱟᱹᱥᱤ ᱠᱟᱱ ᱜᱮᱭᱟ ᱩᱱᱤ ᱜᱩᱞᱟᱢ ᱫᱚ᱾ ᱱᱚᱰᱮ ᱵᱚᱱ ᱧᱮᱞ ᱞᱮᱠᱷᱟᱡ, ᱢᱟᱱᱮ, ᱛᱤᱱᱟᱹᱜ ᱵᱚᱱ ᱪᱮᱫ ᱠᱮᱫ ᱮᱦᱚᱵ ᱠᱷᱚᱡ, ᱢᱟᱱᱮ, ᱥᱟᱵ ᱥᱩᱥᱩᱨ ᱟᱨ ᱵᱟᱧᱪᱟᱣ ᱞᱟᱹᱜᱤᱫ ᱵᱟᱵᱚᱛ ᱨᱮ ᱤᱥᱥᱚᱨᱟᱜ ᱫᱚ ᱟᱹᱰᱤ ᱢᱟᱨᱟᱝ ᱯᱚᱱᱛᱷᱟ ᱠᱟᱱᱟ ᱮᱦᱚᱵ ᱠᱷᱚᱱ ᱜᱮ᱾ ᱪᱟᱦᱮ ᱤᱛᱤᱦᱟᱥ ᱵᱚᱱ ᱧᱮᱞ, ᱛᱤᱱᱟᱹᱜ ᱨᱟᱡᱽ ᱨᱟᱯᱟᱡᱽ ᱠᱚ ᱛᱟᱦᱮᱸ ᱠᱟᱱ, ᱚᱠᱚᱭ ᱫᱚᱠᱚ ᱵᱟᱦᱟᱞ ᱦᱚᱪᱚᱭᱮᱱ ᱤᱥᱥᱚᱨᱟᱜ ᱢᱚᱱᱮ ᱥᱟᱱᱟ ᱠᱟᱹᱢᱤ ᱞᱮᱠᱟ, ᱟᱨ ᱟᱫᱚᱢ ᱠᱚᱫᱚ ᱤᱥᱥᱚᱨ ᱵᱤᱨᱩᱫᱷ ᱠᱚ ᱠᱟᱹᱢᱤ ᱠᱮᱫᱟ᱾ ᱮᱱ ᱨᱮᱦᱚᱸ ᱤᱥᱥᱚᱨ ᱫᱚ ᱟᱡ ᱨᱮᱱ ᱦᱚᱲ ᱠᱚ ᱵᱟᱧᱪᱟᱣ ᱞᱟᱹᱜᱤᱫ ᱯᱚᱱᱛᱷᱟ ᱫᱚᱭ ᱫᱚᱦᱚ ᱟᱠᱟᱫ ᱛᱟᱦᱮᱸᱱ᱾ ᱡᱮᱞᱮᱠᱟ ᱵᱚᱱ ᱧᱮᱞ ᱠᱮᱫ, ᱩᱱᱤ ᱠᱚᱨᱮᱥ ᱨᱟᱡᱟ ᱦᱚᱸᱭ ᱵᱮᱣᱦᱟᱨ ᱦᱚᱪᱚᱭᱮᱱᱟ᱾ ᱤᱥᱥᱚᱨ ᱨᱮᱱ ᱦᱚᱲ ᱚᱠᱚᱭ ᱫᱚ ᱪᱟᱞᱚᱱ ᱛᱮᱠᱚ ᱤᱫᱤ ᱟᱠᱟᱱ, ᱩᱱᱠᱩ ᱪᱤᱠᱟ ᱠᱚ ᱞᱟᱹᱜᱤᱫ? ᱩᱰᱩᱠ ᱟᱹᱜᱩ ᱠᱚ ᱞᱟᱹᱜᱤᱫ, ᱵᱟᱧᱪᱟᱣ ᱠᱚ ᱞᱟᱹᱜᱤᱫ᱾ ᱚᱱᱟ ᱨᱮᱭᱟᱜ ᱢᱚᱛᱞᱚᱵ ᱱᱚᱣᱟ ᱜᱮ ᱧᱮᱞᱚᱜ ᱠᱟᱱᱟ, ᱤᱥᱥᱚᱨ ᱫᱚ ᱡᱟᱣᱜᱮ ᱮᱛᱚᱦᱚᱵ ᱠᱷᱚᱱ ᱟᱡ ᱨᱮᱱ ᱦᱚᱲ ᱠᱚ ᱪᱤᱠᱟ ᱠᱚ ᱵᱟᱧᱪᱟᱣ ᱠᱚ ᱞᱟᱹᱜᱤᱫ ᱫᱚ ᱯᱚᱱᱛᱷᱟᱭ ᱫᱚᱦᱚ ᱟᱠᱟᱫᱟ᱾ ᱟᱨ ᱚᱱᱟ ᱛᱮᱵᱚᱱ ᱧᱮᱞ ᱫᱟᱲᱮᱭᱟᱜ ᱠᱟᱱᱟ, ᱩᱱᱤ ᱵᱤᱱ ᱧᱩᱛᱩᱢᱟᱱ ᱢᱤᱫᱴᱮᱱ ᱜᱩᱞᱟᱢ, ᱩᱱᱤ ᱦᱚᱛᱮ ᱛᱮᱦᱚᱸ ᱟᱡ ᱨᱮᱱ ᱦᱚᱲ ᱠᱚ ᱪᱤᱠᱟ ᱵᱟᱧᱪᱟᱣ, ᱦᱮᱸ ᱥᱮ ᱵᱟᱝ? ᱟᱨ ᱤᱱᱟᱹ ᱠᱟᱛᱮ ᱵᱚᱱ ᱧᱮᱞᱮᱫ ᱠᱟᱱ ᱟᱨᱦᱚᱸ ᱚᱱᱮ ᱟᱸᱥ ᱦᱚᱸ ᱮᱢ ᱞᱟᱦᱟᱣ ᱟᱠᱟᱱ᱾ ᱟᱫᱚ ᱱᱚᱜᱼᱚ ᱱᱚᱝᱠᱟᱱᱟᱜ ᱠᱚᱵᱚᱱ ᱪᱮᱫ ᱟᱹᱜᱩ ᱠᱮᱫ ᱛᱮᱦᱮᱧᱟᱜ ᱯᱟᱴ ᱨᱮ᱾ ᱱᱚᱰᱮ ᱢᱮᱱᱫᱟ, ᱡᱟᱦᱟᱸᱭ ᱡᱩᱫᱤ ᱵᱟᱧᱪᱟᱣ ᱮ ᱢᱮᱱᱮᱫ ᱠᱷᱟᱡ, ᱚᱸᱰᱮ ᱵᱟᱵᱟᱧᱪᱟᱣ ᱦᱚᱸ ᱡᱟᱹᱨᱩᱲᱟ᱾ ᱵᱟᱵᱟᱧᱪᱟᱣᱤᱡ ᱡᱟᱹᱨᱩᱲᱟ᱾ ᱡᱟᱦᱟᱸᱭ ᱡᱩᱫᱤ ᱵᱟᱧᱪᱟᱣ ᱮ ᱢᱮᱱᱮᱫ ᱠᱷᱟᱡ, ᱛᱚᱵᱮ ᱵᱟᱵᱟᱧᱪᱟᱣᱤᱡ ᱦᱚᱸ ᱡᱟᱹᱨᱩᱲᱟ, ᱦᱮᱸ ᱥᱮ ᱵᱟᱝ? ᱟᱨ ᱱᱚᱰᱮ ᱢᱮᱱᱮᱫ ᱠᱟᱱᱟ, ᱵᱟᱨᱭᱟ ᱜᱩᱞᱟᱢ ᱵᱟᱵᱚᱫ ᱛᱮ ᱚᱸᱰᱮ ᱵᱚᱱ ᱪᱮᱫ ᱠᱮᱫ ᱮᱦᱚᱵ ᱠᱷᱚᱡ ᱜᱮ, ᱦᱮᱸ ᱥᱮ ᱵᱟᱝ? ᱢᱤᱫᱴᱮᱡ ᱫᱚ ᱩᱱᱤ ᱠᱚᱨᱮᱥ ᱨᱟᱡᱽ, ᱩᱱᱤ ᱢᱤᱫᱴᱮᱡ ᱚᱡᱚᱜ ᱦᱚᱪᱚᱭᱮᱱ ᱵᱟᱧᱪᱟᱣ ᱞᱟᱹᱜᱤᱫ, ᱩᱱᱤ ᱜᱩᱞᱟᱢ ᱥᱮ ᱩᱱᱤ ᱪᱟᱞᱚᱱ ᱠᱚᱭ ᱩᱰᱩᱠ ᱟᱹᱜᱩ ᱠᱮᱫ ᱠᱚ᱾ ᱟᱨ ᱤᱱᱟᱹ ᱠᱟᱛᱮ ᱵᱚᱱ ᱧᱮᱞᱮᱫ ᱠᱟᱱ ᱫᱚᱥᱟᱨᱤᱡ ᱫᱚᱭ ᱢᱮᱱᱮᱫ ᱠᱟᱱᱟ ᱵᱤᱱ ᱧᱩᱛᱩᱢᱟᱱ, ᱩᱱᱤ ᱫᱚ ᱡᱤᱥᱩ ᱢᱟᱹᱥᱤ ᱜᱮ᱾ ᱮᱱᱛᱮ ᱱᱩᱭ ᱫᱚ ᱫᱩᱠ ᱮ ᱡᱚᱢ ᱠᱮᱫᱟ, ᱥᱟᱥᱮᱛ ᱮ ᱡᱚᱢ ᱠᱮᱫᱟ, ᱟᱨ ᱟᱭᱢᱟᱭ ᱞᱟᱡᱟᱣ ᱦᱚᱪᱚᱭᱮᱱᱟᱭ, ᱫᱟᱞ ᱠᱚ ᱡᱚᱢ ᱠᱮᱫᱟ, ᱟᱨ ᱢᱩᱪᱟᱹᱫ ᱟᱭᱟᱜ ᱡᱤᱣᱤ ᱦᱚᱸ ᱪᱤᱠᱟ ᱠᱮᱫᱟ? ᱟᱞᱟᱭ ᱠᱮᱫᱟᱭ᱾ ᱟᱨ ᱱᱩᱜᱼᱩ ᱱᱩᱭ ᱜᱮ ᱵᱤᱱ ᱧᱩᱛᱩᱢᱟᱱᱤᱡ ᱫᱚ, ᱢᱮᱱᱠᱷᱟᱱ ᱱᱚᱰᱮ ᱧᱩᱛᱩᱢ ᱱᱟᱣᱟ ᱱᱤᱭᱚᱢ ᱨᱮ ᱯᱩᱥᱴᱟᱹᱣ ᱩᱛᱟᱹᱨ ᱠᱟᱱᱟ, ᱩᱱᱤ ᱫᱚ ᱚᱠᱚᱭ ᱠᱟᱱᱟᱭ? ᱡᱤᱥᱩ ᱢᱟᱹᱥᱤ ᱠᱟᱱᱟᱭ᱾ ᱟᱨ ᱱᱩᱭ ᱜᱮ ᱚᱱᱮ ᱚᱠᱚᱭ ᱫᱚ ᱦᱚᱠ ᱵᱤᱪᱟᱹᱨ ᱠᱚᱦᱚᱸᱭ ᱮᱢᱟ ᱠᱚ ᱠᱟᱱ ᱟᱡ ᱨᱮᱱ ᱦᱚᱲ ᱠᱚ᱾ ᱵᱷᱟᱜᱮᱭᱟᱜ ᱜᱮ ᱩᱱᱤ ᱫᱚᱭ ᱥᱚᱫᱚᱨᱮᱫ ᱠᱟᱱ ᱟᱨ ᱵᱷᱟᱜᱮᱭᱟᱜ ᱜᱮ ᱠᱩᱥᱤᱭᱟᱜ ᱠᱟᱱ᱾ ᱢᱮᱱᱮᱫ ᱠᱟᱱᱟᱭ ᱱᱚᱰᱮ ᱮ ᱡᱤ ᱣᱟᱭᱤᱴᱟᱜ ᱯᱩᱛᱷᱤ ᱨᱮ, ᱱᱚᱰᱮ ᱜᱚᱥᱯᱮᱞ ᱣᱟᱨᱠᱟᱨ ᱯᱩᱛᱷᱤ ᱧᱩᱛᱩᱢᱟᱱ, ᱢᱮᱱᱫᱟ ᱢᱟᱱᱣᱟ ᱵᱟᱧᱪᱟᱣ ᱞᱟᱹᱜᱤᱫ ᱫᱚ ᱢᱮᱱᱮᱫ ᱠᱟᱱᱟ ᱢᱤᱫᱴᱮᱱ ᱟᱹᱠᱤᱞ ᱟᱨ ᱵᱩᱡᱽ ᱡᱟᱹᱨᱩᱲᱟ᱾ ᱡᱩᱫᱤ ᱱᱚᱣᱟ ᱫᱷᱟᱹᱨᱛᱤ ᱢᱮᱱᱟᱜ ᱵᱚᱱ ᱠᱷᱟᱡ ᱟᱨ ᱟᱵᱚ ᱢᱟᱱᱣᱟ ᱵᱟᱧᱪᱟᱣ ᱞᱟᱹᱜᱤᱫ ᱵᱚᱱ ᱠᱟᱹᱢᱤ ᱠᱷᱟᱡ, ᱢᱤᱫ ᱥᱩᱡᱽ ᱵᱩᱡᱽ, ᱟᱹᱠᱤᱞ, ᱱᱚᱣᱟ ᱠᱚᱫᱚ ᱡᱟᱹᱨᱩᱲᱟ᱾ ᱟᱨ ᱱᱚᱣᱟ ᱦᱚᱸᱭ ᱢᱮᱱᱮᱫ ᱠᱟᱱᱟ ᱵᱚᱞᱮ ᱢᱤᱫᱴᱮᱱ ᱵᱟᱵᱟᱧᱪᱟᱣᱤᱡ ᱫᱚ ᱚᱱᱟ ᱥᱟᱹᱨᱤᱭᱟᱜ ᱫᱚ ᱛᱤᱥ ᱦᱚᱸ ᱵᱟᱭ ᱫᱟᱯᱟᱞᱟ, ᱵᱟᱭ ᱛᱟᱞᱚᱢᱟ᱾ ᱵᱮᱪᱠᱚᱢ ᱚᱱᱟ ᱥᱟᱹᱨᱤᱭᱟᱜ ᱫᱚ ᱪᱤᱠᱟᱹᱭᱟ? ᱩᱱᱤ ᱫᱚᱭ ᱯᱩᱥᱴᱟᱹᱣᱟᱭ, ᱥᱚᱫᱚᱨᱟᱭ ᱟᱭᱟᱜ ᱫᱩᱞᱟᱹᱲ ᱛᱮ᱾ ᱢᱮᱱᱮᱫ ᱠᱟᱱᱟ ᱚᱸᱰᱮ ᱞᱟᱦᱟ ᱥᱮᱫ, ᱩᱱᱤ ᱫᱚ ᱡᱟᱣᱜᱮ ᱟᱭᱟᱜ ᱫᱟᱭᱟ ᱜᱮᱭ ᱩᱫᱩᱜᱟ᱾ ᱟᱭᱟᱜ ᱦᱩᱫᱤᱥ ᱥᱮ ᱢᱚᱱᱮ ᱨᱮ ᱫᱟᱭᱟ ᱜᱮ ᱛᱟᱦᱮᱱᱟ ᱛᱤᱱᱨᱮ ᱚᱱᱟ ᱥᱟᱹᱨᱤᱭᱟᱜ ᱮ ᱥᱚᱫᱚᱨ ᱠᱷᱟᱱ᱾ ᱮᱱᱛᱮ ᱩᱱᱤᱭᱟᱜ ᱠᱟᱹᱢᱤ ᱫᱚ ᱪᱮᱫ ᱠᱟᱱᱟ? ᱵᱟᱧᱪᱟᱣ ᱨᱮᱭᱟᱜ᱾ ᱟᱨ ᱱᱚᱜᱼᱚ ᱱᱚᱣᱟ ᱜᱮᱵᱚᱱ ᱧᱮᱞ ᱤᱫᱤᱭᱮᱫ ᱠᱟᱱ᱾ ᱤᱱᱟᱹ ᱠᱟᱛᱮ ᱢᱮᱱᱮᱫ ᱠᱟᱱᱟ, ᱩᱱᱤ ᱫᱚ ᱵᱟᱭ ᱵᱚᱛᱚᱨᱚᱜᱼᱟ ᱥᱟᱹᱨᱤᱭᱟᱜ ᱥᱚᱫᱚᱨ ᱞᱟᱹᱜᱤᱫ ᱫᱚ, ᱛᱤᱥ ᱦᱚᱸ ᱵᱟᱭ ᱵᱚᱛᱚᱨᱚᱜᱼᱟ᱾ ᱡᱟᱦᱟᱸ ᱛᱤᱱᱟᱹᱜ ᱦᱚᱲ ᱚᱱᱟ ᱵᱟᱠᱚ ᱠᱩᱥᱤᱭᱟᱜ, ᱚᱱᱟ ᱵᱤᱨᱩᱫᱷ ᱠᱚ ᱛᱤᱸᱜᱩᱜ, ᱮᱱ ᱨᱮᱦᱚᱸ ᱩᱱᱤ ᱫᱚ ᱪᱤᱠᱟᱹ ᱚᱱᱟ ᱥᱟᱹᱨᱤᱭᱟᱜ ᱮ ᱥᱚᱫᱚᱨᱟ᱾ ᱟᱨ ᱢᱮᱱᱮᱫ ᱠᱟᱱᱟ, ᱛᱤᱱᱨᱮ ᱥᱟᱹᱨᱤᱭᱟᱜ ᱮᱢ ᱥᱚᱫᱚᱨ ᱠᱷᱟᱡ, ᱟᱭᱢᱟ ᱫᱩᱠ ᱦᱚᱸ ᱪᱤᱠᱟ ᱦᱩᱭᱩᱜᱼᱟ? ᱚᱱᱟ ᱥᱟᱦᱟᱣ ᱦᱩᱭᱩᱜᱼᱟ᱾ ᱟᱭᱢᱟ ᱫᱩᱠ ᱦᱚᱸ ᱪᱤᱠᱟ ᱦᱩᱭᱩᱜᱼᱟ? ᱥᱟᱦᱟᱣ ᱦᱩᱭᱩᱜᱼᱟ᱾ ᱟᱨ ᱱᱚᱜᱼᱚ ᱱᱚᱣᱟ ᱠᱚᱜᱮ ᱡᱤᱥᱩ ᱢᱟᱹᱥᱤ ᱪᱤᱠᱟ ᱠᱮᱫᱟᱭ? ᱠᱟᱹᱢᱤ ᱠᱮᱫᱟᱭ᱾ ᱥᱟᱹᱨᱤᱭᱟᱜ ᱮ ᱥᱚᱫᱚᱨᱮᱫ ᱠᱟᱱᱟ, ᱟᱨ ᱦᱚᱲ ᱫᱚᱠᱚ ᱵᱤᱨᱩᱫᱷ ᱱᱟ᱾ ᱯᱷᱟᱹᱨᱤᱥᱤ ᱠᱚ, ᱥᱟᱫᱩᱥᱤ ᱠᱚ, ᱟᱭᱢᱟ ᱩᱱᱤ ᱵᱤᱨᱩᱫᱷ ᱠᱚ ᱛᱤᱸᱜᱩᱭᱮᱱᱟ᱾ ᱢᱮᱱᱠᱷᱟᱱ ᱮᱱ ᱨᱮᱦᱚᱸ ᱩᱱᱤ ᱫᱚ ᱪᱤᱠᱟ ᱠᱮᱫᱟ? ᱤᱥᱥᱚᱨ ᱵᱟᱵᱟᱣᱟᱜ ᱴᱷᱚᱱᱚᱠ ᱞᱟᱹᱜᱤᱫ ᱚᱱᱟ ᱥᱟᱹᱨᱤ ᱠᱚᱫᱚᱭ ᱥᱚᱫᱚᱨ ᱠᱮᱫᱟ᱾ ᱟᱫᱚ ᱦᱚᱸᱜᱼᱚ ᱱᱚᱣᱟ ᱜᱮ ᱚᱱᱮ ᱞᱟᱹᱭ ᱯᱩᱥᱴᱟᱹᱣ ᱢᱮᱱᱮᱫ ᱠᱟᱱ ᱛᱟᱦᱮᱸ, ᱵᱚᱞᱮ ᱡᱩᱫᱤ ᱢᱟᱱᱣᱟ ᱵᱟᱧᱪᱟᱣ ᱨᱮᱭᱟᱜ ᱠᱟᱹᱢᱤ ᱠᱷᱟᱡ ᱫᱚ ᱚᱸᱰᱮ ᱢᱤᱫᱴᱮᱡ ᱵᱩᱡᱷᱟᱹᱣ ᱥᱮ ᱢᱤᱫᱴᱮᱡ ᱟᱹᱠᱤᱞ ᱠᱚ ᱡᱟᱹᱨᱩᱲᱚᱜᱼᱟ᱾ ᱟᱨ ᱤᱱᱟᱹ ᱠᱟᱛᱮ ᱟᱭᱢᱟ ᱵᱤᱨᱳᱫᱷ ᱦᱩᱭᱩᱜ ᱨᱮᱦᱚᱸ ᱚᱱᱟ ᱥᱟᱹᱨᱤᱭᱟᱜ ᱨᱮᱜᱮ ᱛᱤᱸᱜᱩ ᱠᱟᱡᱟᱠ ᱛᱟᱦᱮᱸ ᱡᱟᱹᱨᱩᱲ ᱠᱟᱱᱟ᱾ ᱟᱫᱚ ᱦᱚᱸᱜᱼᱚ ᱱᱚᱝᱠᱟᱱᱟᱜ ᱠᱟᱛᱷᱟ ᱠᱚᱵᱚᱱ ᱪᱮᱫ ᱠᱮᱫ ᱱᱚᱣᱟ ᱦᱟᱯᱛᱟ ᱨᱮᱭᱟᱜ ᱯᱟᱴ ᱨᱮ, ᱢᱟᱱᱚᱛᱟᱱ ᱵᱚᱭᱦᱟ ᱢᱤᱥᱨᱟ ᱠᱚ ᱛᱤᱱᱟᱹᱜ ᱵᱚᱱ ᱧᱮᱞᱮᱫ ᱠᱟᱱ ᱥᱩᱨ ᱟᱨ ᱥᱟᱺᱜᱤᱧ ᱠᱷᱚᱡ, ᱟᱥᱚᱜ ᱠᱟᱱᱟ ᱵᱚᱱ ᱯᱩᱥᱴᱟᱹᱣ ᱵᱟᱲᱟᱭᱮᱱᱟ᱾ ᱮᱱ ᱨᱮᱦᱚᱸ ᱡᱩᱫᱤ ᱡᱟᱦᱟᱸᱭ ᱠᱚᱣᱟᱜ ᱚᱱᱠᱟᱱᱟᱜ ᱠᱩᱠᱞᱤ ᱥᱮ ᱵᱟᱰᱟᱭ ᱥᱟᱱᱟ ᱛᱟᱦᱮᱱ ᱠᱷᱟᱱ, ᱫᱟᱭᱟ ᱠᱟᱛᱮ ᱚᱱᱟ ᱤᱭᱩᱴᱤᱭᱩᱵᱽ ᱨᱮ ᱚᱱᱟ ᱠᱩᱠᱞᱤ ᱯᱮ ᱫᱚᱦᱚᱭ, ᱡᱮᱢᱚᱱ ᱱᱚᱛᱮ ᱠᱷᱚᱡ ᱟᱞᱮ ᱞᱮ ᱠᱩᱨᱩᱢᱩᱴᱩᱭᱟ ᱟᱯᱮ ᱠᱚ ᱨᱚᱲ ᱨᱩᱣᱟᱹᱲ ᱮᱢᱟ ᱯᱮ ᱞᱟᱹᱜᱤᱫ᱾ ᱤᱥᱥᱚᱨ ᱥᱟᱱᱟᱢ ᱠᱚ ᱜᱚᱲᱚ ᱟᱨᱮ ᱵᱚᱨ ᱟᱵᱚᱱ ᱢᱟ᱾ ᱢᱩᱪᱟᱹᱫ ᱨᱮ ᱫᱮᱞᱟ ᱵᱚᱱ ᱠᱚᱭᱟ᱾ ᱯᱷᱟᱹᱫ ᱠᱚᱨᱮᱱ ᱯᱨᱚᱵᱷᱩ ᱤᱥᱥᱚᱨ, ᱫᱟᱭᱟ ᱫᱩᱞᱟᱹᱲ ᱛᱮ ᱯᱮᱨᱮᱡ, ᱟᱢ ᱫᱚ ᱢᱟᱨᱟᱝ ᱟᱨ ᱡᱤᱣᱮᱫ ᱤᱥᱥᱚᱨ ᱠᱟᱱᱟᱢ, ᱟᱥᱟᱢ ᱵᱮᱲᱮᱢ ᱫᱩᱞᱟᱹᱲ ᱟᱠᱟᱫ ᱞᱮᱭᱟ᱾ ᱟᱞᱮ ᱠᱷᱟᱹᱭᱟᱱ ᱢᱟᱱᱣᱟ ᱠᱟᱱᱟ ᱨᱮ ᱯᱨᱚᱵᱷᱩ, ᱟᱢ ᱴᱷᱮᱱ ᱦᱤᱡᱩᱜ ᱞᱮᱠ ᱫᱚᱞᱮ ᱵᱟᱝ ᱠᱟᱱ, ᱢᱮᱱᱠᱷᱟᱱ ᱱᱚᱝᱠᱟᱱᱟᱜ ᱥᱚᱢᱚᱭ ᱟᱨ ᱟᱹᱛ ᱠᱚᱢ ᱮᱢ ᱟᱠᱟᱫ ᱞᱮ, ᱚᱱᱮ ᱟᱢᱟᱜ ᱥᱚᱥᱛᱚᱨ ᱠᱷᱚᱱ ᱞᱮ ᱪᱮᱫ ᱫᱟᱲᱮᱭᱟᱜ ᱠᱟᱱ ᱡᱮ ᱟᱢ ᱫᱚ ᱢᱟᱨᱟᱝ ᱤᱥᱥᱚᱨ ᱠᱟᱱᱟᱢ, ᱟᱢ ᱫᱚ ᱫᱩᱞᱟᱹᱲ ᱤᱥᱥᱚᱨ ᱠᱟᱱᱟᱢ, ᱟᱨ ᱟᱢᱟᱜ ᱯᱚᱱᱛᱷᱟ ᱫᱚ ᱥᱚᱨᱚᱥ ᱜᱮᱭᱟ, ᱚᱱᱮ ᱢᱤᱢᱤᱫ ᱢᱟᱱᱣᱟ ᱠᱚ ᱵᱟᱧᱪᱟᱣ ᱨᱮᱭᱟᱜ ᱯᱚᱱᱛᱷᱟ ᱜᱮ ᱟᱢ ᱫᱚ ᱢᱮᱱᱟᱜ ᱛᱟᱢ ᱟᱢᱨᱮᱱ ᱦᱚᱯᱚᱱ ᱡᱤᱥᱩ ᱢᱟᱹᱥᱤ ᱨᱮ᱾ ᱵᱟᱵᱟ ᱤᱥᱥᱚᱨ ᱫᱮ, ᱟᱞᱮ ᱫᱤᱞ ᱟᱨ ᱫᱟᱲᱮᱢ ᱮᱢᱟ ᱞᱮᱭᱟ, ᱡᱮᱢᱚᱱ ᱱᱚᱜᱼᱚ ᱱᱚᱣᱟ ᱵᱷᱟᱹᱜᱤ ᱠᱟᱛᱷᱟ ᱠᱚ ᱟᱞᱮᱨᱮᱱ ᱵᱚᱭᱦᱟ ᱢᱤᱥᱨᱟ ᱠᱚ ᱚᱠᱚᱭ ᱫᱚ ᱵᱟᱠᱚ ᱵᱟᱰᱟᱭ ᱟᱠᱟᱫ ᱩᱱᱠᱩ ᱫᱷᱟᱹᱵᱤᱡ ᱞᱮ ᱡᱟᱹᱦᱤᱨ ᱫᱟᱲᱮᱭᱟᱜ ᱡᱮ ᱟᱢ ᱫᱚ ᱢᱟᱨᱟᱝ ᱤᱥᱥᱚᱨ ᱠᱟᱱᱟᱢ ᱟᱨ ᱟᱢᱟᱜ ᱯᱚᱱᱛᱷᱟ ᱫᱚ ᱢᱟᱱᱣᱟ ᱵᱟᱧᱪᱟᱣ ᱨᱮᱭᱟᱜ ᱠᱟᱱᱟ ᱢᱮᱱᱛᱮ᱾ ᱵᱟᱵᱟ ᱤᱥᱥᱚᱨ, ᱛᱮᱦᱮᱧ ᱱᱚᱣᱟ ᱫᱤᱱ ᱨᱮ ᱥᱟᱱᱟᱢ ᱠᱚ ᱟᱢᱟᱜ ᱛᱤᱨᱮ ᱡᱤᱢᱟᱹᱜ ᱠᱟᱱᱟ, ᱚᱠᱚᱭ ᱥᱩᱨ ᱟᱨ ᱥᱟᱺᱜᱤᱧ ᱨᱮ ᱢᱮᱱᱟᱜ ᱠᱚ, ᱚᱸᱰᱮ ᱠᱚ ᱟᱸᱡᱚᱢᱮᱫ, ᱟᱢᱟᱜ ᱠᱟᱛᱷᱟ ᱠᱚ ᱪᱮᱫ ᱮᱫ, ᱩᱱᱠᱩ ᱥᱟᱶᱛᱮᱢ ᱦᱩᱭᱩᱜ ᱯᱨᱚᱵᱷᱩ, ᱢᱤᱢᱤᱫ ᱠᱚ ᱜᱚᱲᱚ ᱮᱢ ᱵᱚᱦᱚᱨ ᱠᱚᱣᱟ᱾ ᱟᱨ ᱟᱞᱮ ᱱᱚᱰᱮ ᱠᱷᱚᱱ ᱛᱤᱱᱟᱹᱜ ᱱᱚᱜᱼᱚᱭ ᱟᱢᱟᱜ ᱠᱟᱛᱷᱟ ᱞᱟᱹᱭ ᱡᱟᱹᱦᱤᱨ ᱨᱮᱭᱟᱜ ᱞᱮ ᱠᱩᱨᱩᱢᱩᱴᱩ ᱟᱠᱟᱫ ᱵᱟᱵᱟ, ᱡᱮ ᱟᱞᱮ ᱦᱚᱸᱢ ᱜᱚᱲᱚ ᱞᱮᱭᱟ, ᱡᱮᱢᱚᱱ ᱡᱟᱣᱜᱮ ᱟᱢᱟᱜ ᱠᱟᱛᱷᱟ ᱞᱮ ᱞᱟᱹᱭ ᱦᱟᱹᱴᱤᱧ ᱟᱨ ᱟᱭᱢᱟ ᱦᱚᱲ ᱟᱢᱟᱜ ᱨᱟᱡᱽ ᱨᱮ ᱵᱟᱧᱪᱟᱣ ᱨᱮᱭᱟᱜ ᱟᱹᱛ ᱠᱚ ᱧᱟᱢ ᱫᱟᱲᱮᱭᱟᱜ᱾ ᱟᱞᱮ ᱫᱚ ᱱᱤᱡᱮᱨ ᱟᱠᱮᱱ ᱢᱚᱱᱟ ᱠᱟᱱᱟᱞᱮ, ᱯᱟᱯ ᱫᱳᱥ ᱠᱚᱢ ᱤᱠᱟᱹᱭᱟ, ᱮᱱᱛᱮ ᱞᱮ ᱠᱚᱭᱮᱜ ᱠᱟᱱ ᱡᱤᱥᱩ ᱧᱩᱛᱩᱢ ᱛᱮ᱾ ᱟᱢᱮᱱ᱾ ᱟᱵᱚᱨᱮᱱ ᱯᱟᱥᱴᱚᱨ ᱟᱨ ᱢᱟᱦᱟᱥᱚᱭ ᱠᱚ ᱟᱹᱰᱤ ᱜᱩᱱ ᱢᱟᱱ ᱡᱚᱦᱟᱨ ᱤᱧ ᱮᱢᱟ ᱠᱚ ᱠᱟᱱᱟ, ᱪᱮᱫᱟᱜ ᱡᱮ ᱟᱹᱰᱤ ᱢᱚᱡᱽ ᱠᱚ ᱞᱟᱹᱭ ᱵᱩᱡᱷᱟᱹᱣ ᱟᱠᱟᱫ ᱵᱚᱱᱟ᱾ ᱟᱨ ᱟᱯᱮ ᱛᱤᱱᱟᱹᱜ ᱯᱮ ᱧᱮᱞᱮᱫ ᱠᱟᱱ, ᱟᱯᱮ ᱦᱚᱸ ᱜᱩᱱ ᱢᱟᱱ ᱡᱚᱦᱟᱨ ᱤᱧ ᱮᱢᱟ ᱯᱮ ᱠᱟᱱᱟ᱾ ᱟᱨᱦᱚᱸ ᱫᱟᱨᱟᱭ ᱥᱟᱵᱟᱫ ᱱᱚᱝᱠᱟ ᱜᱮᱵᱚᱱ ᱧᱟᱯᱟᱢᱟ᱾ ᱢᱟ ᱡᱚᱛᱚ ᱠᱚ ᱡᱚᱦᱟᱨ᱾